ᱴᱷᱤᱠ ᱜᱮᱭᱟ, ᱛᱟᱦᱚᱞᱮ ᱟᱨ ᱢᱤᱫᱴᱮᱱ ᱯᱚᱭᱮᱱᱴ ᱞᱤᱧ ᱞᱟᱹᱭᱫᱟ᱾ ᱦᱳᱭ᱾ ᱢᱟᱱᱮ ᱦᱚᱲ ᱧᱮᱞ ᱠᱚᱵᱮᱱ ᱥᱮ, ᱠᱤᱥᱢᱟᱛ ᱨᱮᱦᱚᱸ 100% ᱵᱤᱥᱥᱟᱹᱥ ᱛᱟᱦᱮᱱ ᱛᱟᱠᱚᱣᱟ᱾ ᱠᱤᱥᱢᱟᱛ ᱨᱮᱦᱚᱸ, ᱵᱚᱸᱜᱟ ᱵᱩᱨᱩ ᱨᱮᱦᱚᱸ 100% ᱵᱤᱥᱥᱟᱹᱥ᱾ ᱟᱨ ᱚᱠᱚᱭ ᱠᱚᱫᱚ ᱥᱟᱭᱮᱱᱥ ᱱᱤᱭᱮ ᱯᱷᱩᱞ ᱵᱤᱥᱥᱟᱹᱥ, ᱢᱟᱱᱮ 100%᱾ ᱛᱟᱦᱚᱞᱮ ᱚᱠᱟ ᱚᱠᱟᱴᱟᱜ ᱵᱟᱵᱟ, ᱥᱟᱭᱮᱱᱥ ᱫᱚ ᱵᱤᱥᱣᱟᱥ ᱨᱮᱱᱟᱜ ᱯᱚᱭᱮᱱᱴ ᱫᱚ ᱵᱟᱝ ᱠᱟᱱᱟ, ᱴᱷᱤᱠ ᱜᱮᱭᱟ᱾ ᱦᱮᱸ, ᱥᱟᱭᱮᱱᱥ ᱫᱚ ᱵᱟᱲᱟᱭ ᱨᱮᱱᱟᱜ ᱯᱨᱚᱥᱮᱥ ᱠᱟᱱᱟ, ᱚᱸᱰᱮ ᱫᱚ ᱯᱟᱹᱛᱭᱟᱹᱣ ᱠᱟᱛᱮ ᱫᱚ ᱵᱟᱝ᱾ ᱚᱱᱟᱛᱮ ᱥᱟᱭᱮᱱᱥ ᱫᱚ ᱟᱹᱰᱤ ᱜᱟᱱ ᱦᱚᱲ ᱠᱚ ᱞᱟᱹᱭᱮᱫ ᱛᱟᱵᱚᱱᱟ ᱡᱮ ᱥᱟᱬᱮᱥ ᱨᱮᱦᱚᱸ ᱯᱟᱹᱛᱭᱟᱹᱣ ᱢᱮᱱᱟᱜᱼᱟ ᱟᱨ ᱵᱚᱸᱜᱟ ᱵᱩᱨᱩ ᱨᱮᱦᱚᱸ ᱯᱟᱹᱛᱭᱟᱹᱣ ᱢᱮᱱᱟᱜᱼᱟ᱾ ᱵᱟᱝ, ᱥᱟᱬᱮᱥ ᱫᱚ ᱯᱟᱹᱛᱭᱟᱹᱣ ᱫᱚ ᱵᱟᱹᱱᱩᱜᱼᱟ᱾ ᱦᱮᱸ, ᱛᱚ ᱚᱱᱟ ᱜᱮᱞᱤᱧ ᱞᱟᱹᱭᱫᱟ, ᱦᱟᱯᱮ ᱞᱟᱹᱭ ᱦᱚᱪᱚ ᱞᱤᱧ ᱵᱮᱱ, ᱛᱟᱨᱯᱚᱨᱮ ᱵᱮᱱ ᱢᱮᱱᱟ᱾ ᱚᱱᱟ ᱜᱮᱞᱤᱧ ᱢᱮᱱᱫᱟ, ᱛᱟᱦᱚᱞᱮ ᱚᱠᱟᱴᱟᱜ ᱪᱮᱫ ᱞᱮᱠᱟ ᱵᱷᱟᱵᱛᱮ ᱢᱮᱱᱴᱮᱱ ᱠᱟᱛᱮ ᱪᱟᱞᱟᱣ ᱞᱮᱠᱷᱟᱱ ᱴᱷᱤᱠ ᱴᱷᱟᱠ ᱦᱩᱭᱩᱜᱼᱟ? ᱯᱩᱭᱞᱩ ᱚᱱᱟ ᱵᱟᱨᱭᱟ ᱞᱟᱹᱣᱠᱟᱹ ᱵᱚᱸᱜᱟ ᱵᱩᱨᱩ ᱟᱨ ᱚᱱᱟ ᱤᱭᱟᱹ, ᱦᱳᱭ, ᱦᱳᱭ᱾ ᱥᱟᱭᱮᱱᱥ᱾ ᱯᱩᱭᱞᱩ ᱦᱩᱭᱩᱜ ᱠᱟᱱᱟ, ᱵᱟᱱᱟᱨ ᱜᱮ ᱵᱤᱯᱨᱤᱛ ᱢᱮᱨᱩ ᱠᱟᱱᱟ, ᱫᱚᱠᱠᱷᱤᱱ ᱢᱮᱨᱩ ᱩᱛᱛᱚᱨ ᱢᱮᱨᱩ ᱞᱮᱠᱟ᱾ ᱦᱮᱸ᱾ ᱦᱳᱭ ᱥᱮ? ᱦᱮᱸ᱾ ᱵᱟᱨᱭᱟ ᱞᱟᱹᱣᱠᱟᱹ ᱞᱮᱠᱟ, ᱢᱤᱫᱴᱮᱡ ᱫᱚᱨᱭᱟ ᱨᱮ ᱵᱟᱨᱭᱟ ᱞᱟᱹᱣᱠᱟᱹ ᱨᱮ ᱵᱟᱨᱭᱟ ᱠᱟᱴᱟ ᱫᱚᱦᱚ ᱟᱠᱟᱫ ᱞᱮᱠᱟ᱾ ᱠᱷᱩᱵ ᱦᱩᱰᱤᱧ ᱢᱟᱪᱷᱟᱛᱮ ᱡᱩᱫᱤ ᱟᱢ ᱵᱩᱡᱷᱟᱹᱣ ᱦᱚᱪᱚ ᱨᱮᱱᱟᱜ ᱤᱧ ᱨᱤᱠᱟᱹᱭᱟ, ᱴᱷᱤᱠ ᱥᱮᱛᱟᱜ ᱨᱮᱱᱟᱜ 10 ᱵᱟᱡᱮ ᱨᱮᱱᱟᱜ ᱜᱷᱟᱱᱴᱤ ᱵᱟᱡᱟᱜ ᱞᱮᱠᱟ, ᱢᱤᱫᱴᱮᱱ ᱫᱚ ᱥᱠᱩᱞ ᱨᱮᱱᱟᱜ, ᱢᱤᱫᱴᱮᱱ ᱫᱚ ᱢᱚᱱᱫᱤᱨ ᱨᱮᱱᱟᱜ᱾ ᱥᱠᱩᱞ ᱨᱮᱱᱟᱜ ᱜᱷᱟᱱᱴᱤ ᱟᱸᱡᱚᱢ ᱠᱟᱛᱮ ᱥᱠᱩᱞ ᱥᱮᱫ ᱪᱟᱞᱟᱣ ᱞᱮᱱᱠᱷᱟᱱ ᱥᱮ ᱵᱤᱫᱽᱫᱟᱹᱜᱟᱲ ᱥᱮᱫ ᱪᱟᱞᱟᱣ ᱞᱮᱱᱠᱷᱟᱱ ᱪᱮᱫ ᱧᱟᱢᱚᱜᱼᱟ, ᱱᱚᱣᱟ ᱞᱟᱹᱭ ᱨᱮᱱᱟᱜ ᱞᱟᱹᱠᱛᱤ ᱵᱟᱹᱱᱩᱜ ᱛᱤᱧᱟᱹ᱾ ᱟᱨ ᱚᱱᱟ ᱚᱠᱛᱚ ᱨᱮᱜᱮ ᱟᱨᱦᱚᱸ 10 ᱵᱟᱡᱮ ᱥᱮᱱᱟᱜ ᱢᱚᱱᱫᱤᱨ ᱨᱮᱱᱟᱜ ᱜᱷᱟᱱᱴᱤ ᱦᱚᱸ ᱥᱟᱰᱮ ᱜᱮᱭᱟ᱾ ᱚᱱᱟ ᱢᱚᱱᱫᱤᱨ ᱨᱮᱱᱟᱜ ᱜᱷᱟᱱᱴᱤ ᱟᱸᱡᱚᱢ ᱠᱟᱛᱮ ᱢᱚᱱᱫᱤᱨ ᱥᱮᱫ ᱮᱢ ᱪᱟᱞᱟᱣ ᱞᱮᱱᱠᱷᱟᱱ ᱪᱮᱫ ᱮᱢ ᱧᱟᱢᱟ, ᱱᱚᱣᱟ ᱦᱚᱸ ᱟᱢ ᱴᱷᱤᱠᱟᱹ ᱫᱟᱲᱮᱭᱟᱜ ᱠᱟᱱ ᱜᱮᱭᱟ, ᱱᱚᱣᱟ ᱦᱚᱸ ᱞᱟᱹᱭ ᱨᱮᱱᱟᱜ ᱞᱟᱹᱠᱛᱤ ᱵᱟᱹᱱᱩᱜᱼᱟ᱾ ᱛᱚ ᱥᱤᱱᱟᱹᱢ ᱟᱵᱚ ᱵᱚᱸᱜᱟ ᱵᱩᱨᱩ ᱟᱨ ᱥᱟᱬᱮᱥ ᱨᱮᱱᱟᱜ ᱚᱱᱟ ᱜᱷᱟᱱᱴᱤ ᱞᱮᱠᱟ ᱵᱩᱡᱷᱟᱹᱣ ᱢᱮ᱾ ᱟᱢ ᱚᱠᱟ ᱥᱮᱫ ᱪᱟᱞᱟᱜ ᱥᱟᱱᱟᱭᱮᱫ ᱢᱮᱭᱟ? ᱵᱤᱫᱽᱫᱟᱹᱜᱟᱲ ᱨᱮᱢ ᱪᱟᱞᱟᱣ ᱞᱮᱱᱠᱷᱟᱱ ᱥᱟᱬᱮᱥ ᱨᱮᱱᱟᱜ ᱴᱮᱢᱯᱟᱨᱢᱮᱱᱴ ᱮᱢ ᱵᱟᱲᱟᱭ ᱫᱟᱲᱮᱭᱟᱜᱼᱟ᱾ ᱟᱨ ᱢᱚᱱᱫᱤᱨ ᱨᱮᱱᱟᱜ ᱜᱷᱚᱱᱴᱤ ᱟᱸᱡᱚᱢ ᱠᱟᱛᱮᱢ ᱪᱟᱞᱟᱣ ᱞᱮᱱᱠᱷᱟᱱ ᱫᱚ ᱚᱱᱟ ᱟᱸᱫᱷᱟ ᱯᱟᱹᱛᱭᱟᱹᱣ, ᱯᱟᱹᱛᱭᱟᱹᱣ, ᱢᱟᱱᱟ ᱵᱟᱨᱚᱱ, ᱢᱟᱱᱮ ᱢᱟᱱᱟᱣ ᱢᱮ, ᱵᱟᱛᱟᱣ ᱢᱮ, ᱵᱤᱞᱤᱵᱷ ᱟᱢ, ᱯᱟᱹᱛᱭᱟᱹᱣ ᱢᱮ, ᱱᱟᱥᱤᱵ, ᱦᱮᱸ, ᱥᱚᱨᱚᱜᱽ, ᱱᱚᱨᱚᱠ, ᱵᱤᱵᱷᱤᱱᱱᱚ ᱫᱷᱚᱨᱚᱱᱟᱜ LIC agent ᱠᱚᱣᱟᱜ ᱠᱚᱱᱥᱮᱯᱴ ᱤᱭᱟᱹ ᱞᱮᱠᱟ, ᱯᱚᱞᱤᱥᱤ ᱞᱮᱠᱟ ᱠᱟᱛᱷᱟ ᱠᱚᱢ ᱟᱸᱡᱚᱢ ᱧᱟᱢᱟ᱾ ᱮᱵᱟᱨ ᱟᱢ ᱟᱸᱫᱷᱟ ᱯᱟᱹᱛᱭᱟᱹᱣ ᱠᱟᱛᱮ ᱵᱟᱧᱪᱟᱜ ᱥᱟᱱᱟᱭᱮᱫ ᱢᱮᱭᱟ, ᱛᱚ ᱢᱟᱥᱴ welcome, ᱪᱟᱞᱟᱜ ᱛᱟᱵᱚᱱ ᱢᱮ᱾ ᱟᱨ ᱟᱢ ᱡᱩᱫᱤ ᱢᱮᱱᱮᱫ ᱟᱢ ᱡᱮ ᱢᱟᱹᱱᱢᱤ ᱞᱮᱠᱟ ᱢᱟᱹᱱᱢᱤ ᱵᱟᱧᱪᱟᱜ ᱞᱮᱠᱟ ᱥᱟᱱᱟᱧ ᱠᱟᱱᱟ, ᱛᱟᱦᱚᱞᱮ 10 ᱵᱟᱡᱮ ᱨᱮᱱᱟᱜ ᱡᱟᱦᱟᱸ ᱥᱠᱩᱞ ᱨᱮᱱᱟᱜ ᱥᱮ ᱵᱤᱫᱽᱫᱟᱹᱜᱟᱲ ᱨᱮᱱᱟᱜ ᱜᱷᱟᱱᱴᱤ ᱠᱟᱱᱟ, ᱚᱱᱟ ᱟᱸᱡᱚᱢ ᱠᱟᱛᱮ ᱫᱮᱞᱟ ᱚᱱᱛᱮ ᱢᱚᱦᱰᱟᱜ ᱢᱮ᱾ ᱥᱟᱹᱨᱤ ᱥᱟᱶᱛᱮ ᱵᱟᱧᱪᱟᱜ ᱢᱮ, ᱮᱲᱮᱭᱟᱜ ᱦᱚᱵᱚᱨ ᱠᱟᱛᱮ ᱫᱚ ᱵᱟᱝ, ᱥᱟᱹᱨᱤᱭᱟᱜ ᱦᱚᱵᱚᱨ ᱠᱟᱛᱮ ᱜᱩᱡᱩᱜ ᱢᱮ᱾ ᱱᱚᱣᱟ ᱰᱤᱜᱽᱨᱤ ᱫᱚ ᱵᱟᱝᱟ, ᱱᱚᱰᱮ ᱵᱟᱲᱟᱭ, ᱵᱟᱲᱟᱭ ᱱᱚᱞᱮᱡᱽ ᱥᱮ ᱵᱟᱲᱟᱭ, ᱱᱚᱣᱟ ᱟᱹᱰᱤ ᱢᱟᱨᱟᱝ ᱢᱤᱫᱴᱮᱱ ᱛᱤᱨᱯᱤᱛ ᱠᱟᱱᱟ, ᱢᱚᱱᱮ ᱨᱮᱱᱟᱜ ᱛᱤᱨᱯᱤᱛ ᱠᱟᱱᱟ, ᱡᱮ ᱤᱧ ᱵᱟᱲᱟᱭ ᱠᱮᱜᱼᱟ᱾ ᱪᱮᱫᱟᱜ ᱥᱮ ᱵᱟᱲᱟᱭ ᱨᱮᱱᱟᱜ ᱰᱤᱜᱽᱨᱤ ᱫᱚ ᱵᱟᱹᱱᱩᱜᱼᱟ, ᱱᱚᱞᱮᱡᱽ ᱨᱮᱱᱟᱜ ᱰᱤᱜᱽᱨᱤ ᱫᱚ ᱵᱟᱝ ᱧᱟᱢᱚᱜ ᱜᱮᱭᱟ, ᱦᱮᱸ ᱥᱮ? ᱯᱟᱲᱦᱟᱣ ᱨᱮᱱᱟᱜ ᱰᱤᱜᱽᱨᱤ ᱢᱮᱱᱟᱜᱼᱟ ᱪᱮ? ᱢᱮᱱᱠᱷᱟᱱ ᱥᱟᱹᱨᱤᱭᱟᱜ ᱵᱟᱲᱟᱭ ᱨᱮᱱᱟᱜ ᱫᱚ ᱰᱤᱜᱽᱨᱤ ᱵᱟᱹᱱᱩᱜ ᱟᱱᱟ᱾ ᱛᱚ ᱟᱨ ᱢᱤᱫᱴᱮᱱ ᱠᱚᱥᱪᱮᱱ ᱞᱤᱧ ᱠᱩᱞᱤᱭᱮᱫ ᱵᱮᱱᱟ᱾ ᱢᱤᱫᱴᱮᱱ ᱠᱟᱹᱦᱱᱤ ᱨᱮ ᱞᱟᱹᱭᱮᱫ ᱛᱟᱦᱮᱸᱫ ᱠᱚ ᱡᱮ ᱟᱵᱚᱨᱮᱱ ᱵᱚᱸᱜᱟ ᱵᱩᱨᱩ ᱠᱚ, ᱟᱵᱚᱨᱮᱱ ᱥᱟᱱᱛᱟᱲ ᱨᱮᱱ ᱵᱚᱸᱜᱟ ᱵᱩᱨᱩ ᱠᱚ, ᱩᱱᱠᱩ ᱵᱚᱱ ᱠᱩᱞᱤ ᱞᱮᱫ ᱠᱚᱣᱟ ᱡᱮ ᱢᱮᱱᱮᱫ ᱛᱟᱦᱮᱸᱫ ᱵᱚᱱ ᱡᱮ ᱢᱟᱱᱮ ᱟᱵᱚ ᱥᱟᱱᱛᱟᱲ ᱠᱚᱣᱟᱜ ᱫᱷᱚᱨᱚᱢ ᱫᱚ ᱚᱠᱟᱨᱮ ᱢᱮᱱᱟᱜᱼᱟ, ᱪᱮᱫ ᱨᱮ ᱢᱮᱱᱟᱜᱼᱟ? ᱩᱱ ᱥᱚᱢᱚᱭ ᱥᱟᱨ ᱠᱚ ᱛᱮᱨᱟᱝ ᱞᱮᱫᱟ᱾ ᱟᱪᱪᱷᱟ᱾ ᱥᱟᱨ ᱠᱚ ᱛᱮᱨᱟᱝ ᱞᱮᱫ ᱠᱷᱟᱱ ᱫᱚ ᱥᱟᱨᱡᱚᱢ ᱫᱟᱨᱮ ᱨᱮ ᱟᱴᱚᱠ ᱚᱠᱟ ᱥᱟᱞ ᱨᱮ ᱱᱚᱣᱟ ᱫᱚ? ᱚᱠᱟ ᱥᱟᱞ ᱨᱮᱱᱟᱜ ᱜᱷᱚᱴᱚᱱᱟ? ᱵᱟᱝ, ᱵᱟᱝ, ᱞᱟᱹᱭ ᱦᱚᱪᱚ ᱞᱤᱧ ᱢᱮ, ᱛᱟᱨᱯᱚᱨᱮ ᱵᱮᱱ ᱞᱟᱹᱭᱟ, ᱴᱷᱤᱠ ᱜᱮᱭᱟ᱾ ᱟᱪᱪᱷᱟ᱾ ᱥᱟᱨ ᱠᱚ ᱛᱮᱨᱟᱝ ᱞᱮᱫᱟ, ᱛᱚ ᱚᱱᱟ ᱥᱟᱨᱡᱚᱢ ᱫᱟᱨᱮ ᱨᱮ ᱤᱭᱟᱹ ᱞᱮᱱᱟ, ᱡᱷᱟᱹᱞᱤ ᱞᱮᱱᱟ, ᱴᱷᱤᱠ ᱜᱮᱭᱟ᱾ ᱛᱚ ᱚᱱᱟ ᱨᱮ ᱥᱟᱭᱮᱱᱥ ᱠᱚ ᱧᱮᱞ ᱠᱮᱫᱟ, ᱧᱮᱞ ᱠᱟᱛᱮ ᱠᱚ ᱞᱟᱹᱭ ᱫᱟᱠᱚ ᱡᱮ ᱱᱚᱣᱟ ᱨᱮ ᱡᱟᱦᱟᱸ ᱛᱤᱱᱟᱹᱜ ᱫᱟᱨᱮ ᱢᱮᱱᱟᱜᱼᱟ, ᱡᱷᱚᱛᱚ ᱫᱟᱨᱮ ᱠᱷᱚᱱ ᱫᱚ ᱱᱚᱣᱟ ᱫᱟᱨᱮ ᱨᱮ ᱢᱟᱱᱮ 100%, 100% ᱜᱮ ᱚᱠᱥᱤᱡᱮᱱ ᱩᱰᱩᱠᱚᱜᱼᱟ ᱱᱚᱣᱟ ᱫᱟᱨᱮ ᱠᱷᱚᱱ᱾ ᱟᱪᱪᱷᱟ᱾ ᱛᱚ ᱚᱱᱟ ᱠᱷᱟᱹᱛᱤᱨ ᱜᱮ ᱞᱟᱹᱭ ᱫᱟᱠᱚ ᱡᱮ ᱦᱮᱸ, ᱵᱚᱸᱜᱟ ᱵᱩᱨᱩ ᱫᱚ ᱢᱮᱱᱟᱜ ᱠᱚᱣᱟ ᱛᱟᱦᱚᱞᱮ᱾ ᱟᱪᱪᱷᱟ᱾ ᱥᱟᱭᱮᱱᱥ ᱠᱚᱫᱚ ᱚᱱᱟ ᱠᱚ ᱢᱚᱱᱮ ᱠᱮᱫᱟ ᱟᱨ ᱦᱚᱲ ᱫᱚ ᱚᱱᱟ ᱨᱮᱜᱮ ᱠᱚ ᱯᱟᱹᱛᱭᱟᱹᱣ ᱮᱱᱟ, ᱞᱟᱹᱭ ᱫᱟᱠᱚ ᱡᱮ ᱟᱵᱚᱣᱟᱜ ᱫᱚ ᱥᱟᱨᱡᱚᱢ ᱫᱟᱨᱮ ᱨᱮᱜᱮ ᱟᱥᱚᱞ ᱫᱷᱚᱨᱚᱢ ᱛᱟᱵᱚᱱ ᱫᱚ᱾ ᱟᱪᱪᱷᱟ, ᱟᱪᱪᱷᱟ᱾ ᱫᱷᱚᱨᱚᱢ ᱫᱟᱨᱮ ᱫᱚ ᱢᱮᱱᱟᱜ ᱛᱟᱵᱚᱱᱟ᱾ ᱟᱪᱪᱷᱟ, ᱱᱚᱣᱟ ᱫᱚ ᱡᱟᱦᱟᱱᱟᱜ ᱥᱟᱭᱮᱱᱴᱤᱯᱷᱤᱠ ᱨᱤᱥᱟᱨᱪ ᱨᱮᱱᱟᱜ ᱨᱤᱯᱳᱨᱴ ᱨᱮ ᱚᱞ ᱟᱠᱟᱱᱟ ᱥᱮ ᱫᱷᱚᱨᱚᱢ ᱯᱩᱛᱷᱤ ᱨᱮ ᱚᱞ ᱟᱠᱟᱱᱟ? ᱚᱱᱟ ᱫᱚ ᱢᱤᱫᱴᱮᱱ ᱠᱟᱹᱦᱱᱤ ᱞᱤᱧ ᱟᱸᱡᱚᱢ ᱞᱮᱫ ᱛᱟᱦᱮᱸᱫ, ᱱᱚᱝᱠᱟ᱾ ᱟᱪᱪᱷᱟ, ᱠᱟᱹᱦᱱᱤ ᱨᱮ ᱟᱸᱡᱚᱢ ᱦᱩᱭ ᱞᱮᱱᱟ᱾ ᱦᱳᱭ, ᱛᱚ ᱚᱱᱟ ᱫᱚ ᱠᱟᱹᱦᱱᱤ ᱠᱟᱱᱟ᱾ ᱥᱟᱨᱡᱚᱢ ᱫᱟᱨᱮ 15 ᱜᱚᱴᱟᱝ, ᱯᱩᱨᱟᱹ ᱫᱷᱟᱹᱨᱛᱤ ᱨᱮᱱᱟᱜ 15 ᱜᱚᱴᱟᱝ ᱡᱟᱦᱟᱸ ᱚᱠᱥᱤᱡᱮᱱ ᱯᱨᱚᱰᱩᱥ ᱮᱫᱟᱭ, ᱦᱮᱸ ᱥᱮ? ᱦᱮᱸ᱾ 15 ᱱᱟᱢᱵᱟᱨ ᱨᱮᱦᱚᱸ ᱵᱟᱹᱱᱩᱜ ᱟᱱᱟᱝ᱾ ᱦᱮᱸ᱾ ᱯᱟᱥᱮᱡ ᱪᱚ 20 ᱱᱚᱢᱵᱚᱨ ᱨᱮᱦᱚᱸ ᱵᱟᱹᱱᱩᱜᱼᱟ, ᱡᱩᱫᱤ ᱞᱤᱥᱴ ᱜᱟᱱᱚᱜᱼᱟ ᱯᱩᱨᱟᱹ ᱫᱷᱟᱹᱨᱛᱤ ᱡᱟᱠᱟᱛ ᱨᱮᱱᱟᱜ ᱫᱟᱨᱮ᱾ ᱡᱟᱦᱟᱸ ᱢᱟᱥᱴ ᱵᱟᱹᱧ ᱛᱚᱞ ᱟᱠᱟᱫᱼᱟ, ᱢᱟᱥᱴ ᱚᱠᱥᱤᱡᱮᱱ ᱯᱨᱚᱰᱩᱥ ᱴᱨᱤ ᱡᱩᱫᱤ ᱵᱚ ᱞᱟᱹᱭᱟ, ᱦᱮᱸ ᱪᱮ? ᱛᱚ ᱥᱟᱨᱡᱚᱢ ᱫᱟᱨᱮ ᱚᱠᱟ ᱨᱮᱦᱚᱸ ᱵᱟᱹᱱᱩᱜᱼᱟ᱾ ᱤᱧ ᱢᱮᱱᱫᱟ 1 ᱱᱚᱢᱵᱚᱨ ᱨᱮ ᱵᱟᱝ ᱛᱟᱦᱮᱱᱟ, 2 ᱱᱚᱢᱵᱚᱨ ᱨᱮ ᱛᱟᱦᱮᱸ ᱞᱟᱹᱠᱛᱤ ᱠᱟᱱᱟ, 10 ᱱᱚᱢᱵᱚᱨ ᱨᱮ, 15 ᱱᱚᱢᱵᱚᱨ ᱨᱮ, 20 ᱱᱚᱢᱵᱚᱨ ᱨᱮᱫᱚ ᱛᱟᱦᱮᱸ ᱞᱟᱹᱠᱛᱤ ᱠᱟᱱᱟ᱾ ᱡᱮ ᱡᱟᱹᱥᱛᱤ ᱠᱷᱚᱱ ᱡᱟᱹᱥᱛᱤ ᱥᱟᱨᱡᱚᱢ ᱫᱟᱨᱮ ᱨᱮᱜᱮ ᱱᱚᱣᱟᱭ ᱚᱠᱥᱤᱡᱮᱱᱮ ᱧᱟᱢᱚᱜᱼᱟ ᱢᱮᱱᱛᱮ ᱫᱟᱨᱮ᱾ ᱤᱱᱟᱹᱜ ᱪᱮᱫ ᱮᱢ ᱢᱮᱱᱟ, ᱢᱟᱱᱮ ᱱᱤᱱᱟᱹᱜ ᱛᱤᱱᱟᱹᱜ ᱟᱸᱫᱷᱟ ᱯᱟᱹᱛᱭᱟᱹᱣ ᱨᱮ ᱦᱚᱲ ᱵᱚ ᱛᱟᱦᱮᱸ ᱞᱮᱱᱠᱷᱟᱱ ᱱᱚᱣᱟ ᱠᱟᱛᱷᱟ ᱵᱚ ᱞᱟᱹᱭ ᱫᱟᱲᱮᱭᱟᱜᱼᱟ ᱡᱮ ᱜᱚᱴᱟ ᱫᱷᱟᱹᱨᱛᱤ ᱨᱮᱱᱟᱜ ᱡᱚᱛᱚ ᱠᱷᱚᱱ ᱢᱟᱨᱟᱝ ᱚᱠᱥᱤᱡᱮᱱ ᱮᱢᱚᱜ ᱫᱟᱨᱮ ᱫᱚ ᱦᱩᱭᱩᱜ ᱠᱟᱱᱟ ᱥᱟᱨᱡᱚᱢ ᱫᱟᱨᱮ᱾ ᱚᱠᱟ ᱨᱮᱱᱟᱜ ᱨᱤᱥᱟᱨᱪ ᱯᱮᱯᱟᱨ ᱨᱮ ᱢᱮᱱᱟᱜᱼᱟ ᱱᱚᱣᱟ? ᱴᱷᱤᱠ ᱜᱮᱭᱟ, ᱴᱷᱤᱠ ᱜᱮᱭᱟ, ᱛᱟᱦᱞᱮ᱾ ᱠᱟᱹᱴᱤᱡ ᱨᱤᱥᱟᱨᱪ ᱠᱟᱛᱮ, ᱵᱟᱭ, ᱤᱧ ᱢᱮᱱᱫᱟ ᱡᱟᱦᱟᱸᱭ ᱠᱚ ᱱᱚᱣᱟ ᱚᱱᱠᱟᱱᱟᱜ ᱠᱟᱹᱦᱱᱤ ᱠᱚ ᱞᱟᱹᱭᱮᱫᱼᱟ ᱥᱮ ᱠᱚ ᱞᱟᱹᱭ ᱦᱚᱪᱚ, ᱡᱟᱦᱟᱸ ᱨᱮᱜᱮᱢ ᱧᱮᱞ ᱠᱟᱜᱼᱟ, ᱩᱱᱠᱩ ᱪᱮᱫ ᱞᱮᱠᱟ ᱠᱟᱛᱮ ᱱᱚᱣᱟ ᱠᱟᱛᱷᱟ ᱠᱚ ᱨᱚᱲ ᱫᱟᱲᱮᱭᱟᱜᱼᱟ? ᱟᱡ ᱴᱷᱮᱱ ᱨᱤᱥᱟᱨᱪ ᱯᱮᱯᱟᱨ ᱢᱮᱱᱟᱜᱼᱟ, ᱨᱤᱯᱳᱨᱴ ᱯᱮᱯᱟᱨ ᱢᱮᱱᱟᱜᱼᱟ? ᱵᱟᱹᱱᱩᱜ ᱟᱱᱟ᱾ ᱛᱚ ᱟᱹᱛᱷᱟᱹᱲᱤ ᱡᱟᱦᱟᱱᱟᱜ ᱜᱮ ᱨᱚᱲ ᱞᱮᱠᱷᱟᱱ ᱜᱮ ᱦᱩᱭᱱᱟ᱾ ᱚᱱᱟ ᱫᱚ ᱯᱷᱮᱠᱟᱢ ᱯᱷᱮᱠ ᱜᱟᱞᱢᱟᱨᱟᱣ ᱠᱟᱱᱟ᱾ ᱟᱸᱡᱚᱢ ᱛᱮ ᱛᱤᱱᱟᱹᱜ ᱢᱚᱡᱽ ᱵᱩᱡᱷᱟᱹᱜ ᱠᱟᱱᱟ, ᱞᱟᱹᱭ ᱢᱮᱥᱮ᱾ ᱟᱥᱚᱞ ᱵᱮᱯᱟᱨ ᱚᱱᱟ ᱫᱚ ᱵᱟᱝ ᱠᱟᱱᱟ᱾ ᱟᱥᱚᱞ ᱵᱮᱯᱟᱨ ᱫᱚ ᱱᱚᱣᱟ ᱠᱟᱱᱟ ᱡᱮ ᱚᱱᱟ ᱫᱟᱨᱮ ᱨᱮ ᱡᱟᱦᱟᱸ ᱡᱮᱲ ᱢᱮᱱᱟᱜᱼᱟ, ᱚᱱᱟ ᱡᱮᱲ ᱫᱚ ᱫᱷᱩᱣᱟᱹ ᱞᱮᱠᱟ ᱛᱮᱠᱚ, ᱢᱟᱱᱮ ᱫᱷᱩᱯ ᱫᱷᱩᱲᱟᱹ ᱞᱮᱠᱟ ᱠᱚ ᱵᱮᱵᱚᱦᱟᱨᱟ, ᱦᱮᱸ ᱥᱮ? ᱡᱟᱦᱟᱸ ᱠᱷᱟᱹᱛᱤᱨ ᱚᱱᱟ ᱫᱚ ᱵᱚᱸᱜᱟ ᱫᱟᱨᱮ᱾ ᱚᱱᱟ ᱫᱚ ᱞᱟᱦᱟ ᱠᱷᱚᱱ ᱜᱮ ᱠᱚᱱᱥᱮᱯᱴ ᱨᱮᱰᱤ ᱢᱮᱱᱟᱜᱼᱟ᱾ ᱚᱠᱥᱤᱡᱮᱱ ᱧᱟᱢᱚᱜᱼᱟ, ᱱᱚᱣᱟ ᱫᱚ ᱥᱟᱭᱮᱱᱥ ᱨᱮᱱᱟᱜ ᱚᱱᱟ ᱴᱷᱟᱯᱯᱟ ᱞᱟᱜᱟᱣ ᱠᱟᱛᱮ ᱵᱟᱝ, ᱟᱠᱚᱣᱟᱜ ᱫᱷᱚᱨᱚᱢ ᱨᱮᱦᱚᱸ ᱥᱟᱬᱮᱥ ᱨᱮ ᱵᱷᱚᱨᱯᱩᱨ ᱢᱮᱱᱟᱜᱼᱟ, ᱦᱮᱸ ᱥᱮ? ᱱᱚᱜᱼᱚᱭ ᱱᱚᱣᱟ ᱠᱚ ᱡᱟᱦᱮᱨ ᱦᱚᱪᱚᱭᱟ, ᱚᱱᱟ ᱠᱚ ᱥᱚᱫᱚᱨ ᱦᱚᱪᱚᱭᱟ᱾ ᱠᱟᱛᱷᱟ ᱫᱚ ᱱᱚᱣᱟ ᱠᱟᱱᱟ, ᱮᱴᱟᱜ ᱠᱟᱛᱷᱟ ᱫᱚ ᱪᱮᱫ ᱜᱮ ᱵᱟᱝ ᱠᱟᱱᱟ᱾ ᱟᱨ ᱵᱟᱹᱵᱩ, ᱟᱯᱮᱭᱟᱜ, ᱟᱵᱚ ᱠᱚᱣᱟᱜ ᱫᱷᱚᱨᱚᱢ ᱨᱮ ᱱᱤᱱᱟᱹᱜ ᱡᱩᱫᱤ ᱫᱷᱚᱨᱚᱢ ᱯᱩᱛᱷᱤ ᱨᱮ ᱱᱤᱱᱟᱹᱜ ᱥᱟᱬᱮᱥ ᱢᱮᱱᱟᱜᱼᱟ, ᱮᱱᱠᱷᱟᱱ ᱥᱟᱭᱮᱱᱥ ᱯᱩᱛᱷᱤ ᱫᱚᱵᱚ ᱚᱪᱚᱜᱟ, ᱫᱷᱚᱨᱚᱢ ᱯᱩᱛᱷᱤ ᱵᱚ ᱯᱟᱲᱦᱟᱣ ᱨᱮᱱᱟᱜ ᱵᱚ ᱤᱭᱟᱹᱭᱟᱵᱚ, ᱟᱱᱫᱳᱞᱚᱱ ᱟᱵᱚ᱾ ᱵᱮᱫ ᱨᱮ ᱵᱤᱜᱽᱜᱟᱱ ᱢᱮᱱᱟᱜᱼᱟ, ᱦᱮᱸ ᱥᱮ? ᱟᱵᱚᱣᱟᱜ ᱥᱟᱬᱮᱥ, ᱟᱵᱚᱣᱟᱜ ᱫᱷᱚᱨᱚᱢ ᱯᱩᱛᱷᱤ ᱨᱮᱦᱚᱸ ᱪᱮᱫ ᱥᱟᱬᱮᱥ ᱢᱮᱱᱟᱜᱼᱟ? ᱛᱚ ᱮᱠ ᱠᱟᱡᱽ ᱢᱮᱵᱚᱱ, ᱡᱟᱦᱟᱸ ᱛᱤᱱᱟᱹᱜ ᱥᱟᱬᱮᱥ ᱯᱩᱛᱷᱤ ᱠᱚ ᱢᱮᱱᱟᱜᱼᱟ, ᱱᱚᱣᱟ ᱚᱪᱚᱜ ᱠᱟᱛᱮ, ᱦᱮᱸ, ᱟᱵᱚᱣᱟᱜ ᱯᱩᱛᱷᱤ ᱵᱚ ᱚᱸᱰᱮ ᱵᱚ ᱞᱟᱹᱜᱩ ᱦᱚᱪᱚᱭᱟ᱾ ᱵᱮᱫ ᱨᱮ ᱵᱤᱜᱽᱜᱟᱱ ᱢᱮᱱᱟᱜᱼᱟ ᱛᱚ, ᱵᱟᱲᱟᱭ ᱜᱮᱭᱟᱢ, ᱟᱸᱡᱚᱢ ᱵᱟᱲᱟ ᱠᱟᱜᱼᱟᱢ, ᱵᱮᱫᱮ ᱵᱤᱜᱽᱜᱟᱱ ᱟᱪᱷᱮ᱾ ᱚᱸᱰᱮ ᱡᱮ ᱢᱤᱫ ᱯᱚᱭᱮᱱᱴ ᱦᱚᱸ ᱵᱤᱜᱽᱜᱟᱱ ᱛᱟᱦᱮᱸ ᱠᱚᱜᱼᱟ, ᱛᱟᱦᱞᱮ ᱚᱱᱟ ᱪᱮᱫᱟᱜ ᱵᱟᱠᱚ ᱯᱟᱲᱦᱟᱣᱮᱫ ᱠᱚᱣᱟ? ᱯᱟᱲᱦᱟᱣ ᱦᱚᱪᱚ ᱞᱟᱹᱠᱛᱤ ᱠᱟᱱᱟ᱾ ᱴᱷᱤᱠ ᱜᱮᱭᱟ᱾ ᱛᱚ, ᱢᱤᱫᱴᱮᱱ ᱯᱚᱭᱮᱱᱴ ᱞᱤᱧ ᱠᱩᱞᱤᱭᱮᱫ ᱵᱮᱱᱟ᱾ ᱟᱵᱮᱱ ᱫᱤᱥᱚᱢ ᱨᱮᱱ ᱥᱟᱱᱟᱢ ᱥᱟᱱᱛᱟᱲ ᱢᱟᱹᱱᱢᱤ ᱡᱩᱢᱤᱫ ᱨᱮᱱᱟᱜ ᱡᱟᱦᱟᱱᱟᱜ ᱩᱭᱦᱟᱹᱨ ᱚᱱᱠᱟ ᱞᱮᱠᱟᱱᱟᱜ, ᱪᱤᱠᱟ ᱠᱟᱛᱮ ᱵᱮᱱ ᱡᱩᱢᱤᱫ ᱠᱚᱣᱟ ᱢᱟᱱᱮ? ᱦᱮᱸ, ᱟᱨ ᱢᱤᱫ ᱫᱷᱟᱣ ᱤᱭᱟᱹᱭ ᱢᱮ᱾ ᱢᱮᱱᱫᱟᱞᱤᱧ ᱡᱮ ᱫᱤᱥᱚᱢ ᱨᱮᱱ ᱥᱟᱱᱟᱢ ᱥᱟᱱᱛᱟᱲ ᱢᱟᱹᱱᱢᱤ ᱵᱚᱱ ᱪᱤᱠᱟᱹ ᱛᱮᱵᱚᱱ ᱡᱩᱢᱤᱫᱚᱜᱼᱟ, ᱚᱱᱟ ᱨᱮᱱᱟᱜ ᱪᱮᱫ ᱪᱤᱱᱛᱟᱹ ᱵᱷᱟᱵᱽᱱᱟ ᱠᱚ ᱢᱮᱱᱟᱜ ᱛᱟᱵᱮᱱᱟ? ᱢᱤᱫᱴᱮᱱ ᱜᱮ ᱢᱮᱱᱟᱜᱼᱟ, ᱦᱮᱸ᱾ ᱥᱮᱪᱮᱫ ᱡᱚᱛᱚ ᱠᱷᱚᱱ ᱢᱟᱨᱟᱝ ᱠᱟᱛᱷᱟ ᱠᱟᱱᱟ᱾ ᱥᱮᱪᱮᱫ ᱵᱮᱜᱚᱨ ᱵᱟᱵᱚ ᱦᱩᱫᱤᱥ ᱫᱟᱲᱮᱭᱟᱜᱼᱟ, ᱵᱟᱵᱚ ᱪᱮᱸᱜᱷᱟ ᱫᱟᱲᱮᱭᱟᱜᱼᱟ, ᱵᱟᱵᱚ ᱪᱮᱴᱷᱟ ᱫᱟᱲᱮᱭᱟᱜᱼᱟ᱾ ᱟᱨ ᱚᱱᱟ ᱵᱟᱵᱚ ᱚᱞᱚᱜ ᱯᱟᱲᱦᱟᱜ ᱜᱮᱭᱟᱱ ᱵᱟᱝ ᱛᱟᱦᱮᱸ ᱞᱮᱱᱠᱷᱟᱱ ᱟᱵᱚ ᱞᱟᱹᱠᱛᱤ ᱜᱮ ᱵᱟᱵᱚ ᱵᱩᱡᱷᱟᱹᱣᱟ ᱡᱩᱢᱤᱫᱚᱜ ᱨᱮᱱᱟᱜ᱾ ᱟᱨ ᱵᱟᱵᱚ ᱡᱩᱢᱤᱫ ᱞᱮᱱᱠᱷᱟᱱ ᱢᱟ ᱵᱩᱡᱷᱟᱹᱣ ᱫᱟᱲᱮᱭᱟᱜ ᱠᱟᱱᱟ ᱪᱮᱫ ᱦᱩᱭ ᱫᱟᱲᱮᱭᱟᱜᱼᱟ᱾ ᱟᱥᱚᱞ ᱦᱩᱭᱩᱜ ᱠᱟᱱᱟ ᱟᱵᱚ ᱦᱚᱲᱢᱚ ᱨᱮ ᱟᱡᱟᱨ ᱢᱮᱱᱟᱜᱼᱟ, ᱱᱚᱣᱟ ᱜᱮ ᱵᱟᱵᱚ ᱴᱷᱤᱠᱟᱹᱭᱟ᱾ ᱚᱱᱟᱛᱮ ᱟᱡᱟᱨ ᱨᱮᱱᱟᱜ ᱡᱟᱦᱟᱸ ᱴᱨᱤᱴᱢᱮᱱᱴ ᱡᱟᱦᱟᱸ ᱦᱩᱭᱩᱜ ᱞᱟᱹᱠᱛᱤ ᱠᱟᱱᱟ, ᱚᱱᱟ ᱵᱟᱵᱚ ᱴᱨᱤᱴᱢᱮᱱᱴ ᱦᱚᱪᱚᱭᱮᱫᱼᱟ᱾ ᱪᱮᱫᱟᱜ ᱥᱮ ᱟᱵᱚ ᱢᱟ ᱴᱷᱤᱠᱟᱹ ᱜᱮ ᱵᱟᱵᱚ ᱴᱷᱤᱠᱟᱹᱭᱮᱫᱼᱟ ᱯᱨᱚᱵᱞᱮᱢ ᱚᱠᱟᱨᱮ ᱢᱮᱱᱟᱜᱼᱟ, ᱮᱴᱠᱮᱴᱚᱬᱮ ᱚᱠᱟᱨᱮ ᱢᱮᱱᱟᱜᱼᱟ᱾ ᱮᱱᱠᱷᱟᱱ ᱟᱵᱚᱨᱮᱱ ᱦᱚᱲ ᱵᱟᱧᱪᱟᱜ ᱨᱮᱱᱟᱜ ᱰᱟᱦᱟᱨ ᱧᱟᱢ ᱟᱵᱚ ᱚᱠᱟᱨᱮ? ᱯᱳᱭᱞᱳ ᱦᱩᱭᱩᱜ ᱠᱟᱱᱟ ᱟᱵᱚ ᱢᱟ ᱚᱜᱽᱜᱟᱱ, ᱢᱟᱱᱮ ᱚᱜᱽᱜᱟᱱ ᱞᱮᱠᱟ ᱢᱮᱱᱟᱜ ᱵᱚᱱᱟ, ᱥᱚᱪᱮᱛᱚᱱ ᱫᱚ ᱵᱟᱹᱱᱩᱜ ᱵᱚᱱᱟ ᱥᱮ᱾ ᱟᱨ ᱚᱪᱮᱛᱚᱱ ᱡᱤᱱᱤᱥ ᱫᱚ ᱡᱟᱦᱟᱱᱟᱜ ᱵᱟᱭ ᱰᱮᱵᱷᱞᱚᱯ ᱫᱟᱲᱮᱭᱟᱜᱼᱟ᱾ ᱚᱪᱮᱛᱚᱱ ᱡᱤᱱᱤᱥ ᱛᱮᱫᱚ ᱵᱟᱝ ᱦᱩᱭᱩᱜᱼᱟ, ᱥᱚᱪᱮᱛᱚᱱ ᱦᱩᱭᱩᱜᱼᱟ᱾ ᱥᱚᱪᱮᱛᱚᱱ ᱫᱚ ᱦᱤᱡᱩᱜᱼᱟ ᱚᱠᱟ ᱠᱷᱚᱱᱟᱜ? ᱦᱤᱡᱩᱜᱼᱟ ᱥᱮᱪᱮᱫ ᱠᱷᱚᱱᱟᱜ᱾ ᱥᱮᱪᱮᱫ ᱠᱷᱚᱱ ᱜᱮ ᱥᱚᱪᱮᱛᱚᱱ ᱦᱤᱡᱩᱜᱼᱟ, ᱪᱮᱸᱜᱷᱟᱜ ᱦᱤᱡᱩᱜᱼᱟ, ᱪᱮᱴᱷᱟᱜ ᱦᱤᱡᱩᱜᱼᱟ᱾ ᱟᱨ ᱚᱱᱟ ᱦᱮᱡ ᱞᱮᱱᱠᱷᱟᱱ ᱜᱮ, ᱦᱮᱸ, ᱚᱱᱟ ᱦᱮᱡ ᱞᱮᱱᱠᱷᱟᱱ ᱜᱮ ᱠᱩᱠᱞᱤ ᱨᱟᱠᱟᱵᱼᱟ᱾ ᱟᱨ ᱠᱩᱠᱞᱤ ᱫᱚᱦᱚ ᱞᱮᱠᱷᱟᱱ ᱜᱮ ᱥᱟᱹᱨᱤᱭᱟᱜ ᱵᱟᱲᱟᱭᱚᱜᱼᱟ᱾ ᱟᱨ ᱥᱟᱹᱨᱤᱭᱟᱜ ᱵᱟᱲᱟᱭ ᱞᱮᱠᱷᱟᱱ ᱜᱮ ᱟᱢ ᱡᱤᱭᱚᱱ ᱨᱮ ᱟᱯᱱᱟᱨ ᱠᱟᱛᱮ, ᱦᱮᱸ, ᱥᱚᱡᱷᱮ ᱰᱟᱦᱟᱨ ᱛᱮᱢ ᱪᱟᱞᱟᱣ ᱫᱟᱲᱮᱭᱟᱜᱼᱟ, ᱛᱟᱲᱟᱢ ᱫᱟᱲᱮᱭᱟᱜᱼᱟ᱾ ᱚᱱᱟ ᱵᱮᱜᱚᱨ ᱨᱟᱥᱛᱟ ᱫᱚ ᱵᱟᱹᱱᱩᱜᱼᱟ᱾ ᱵᱟᱹᱱᱩᱜ ᱟᱱᱟ᱾ ᱟᱢ ᱵᱚᱸᱜᱟ ᱵᱩᱨᱩ ᱫᱚ, ᱟᱢ ᱵᱩᱡᱽ ᱢᱮ, ᱥᱟᱭᱮᱱᱥ ᱠᱷᱚᱱ ᱦᱚᱸ ᱵᱚᱸᱜᱟ ᱵᱩᱨᱩ ᱥᱮᱫᱟᱭ ᱠᱷᱚᱱ ᱡᱩᱫᱤ ᱵᱚ ᱞᱟᱹᱭᱮᱫ ᱠᱷᱟᱱ, ᱥᱮᱫᱟᱭ ᱠᱷᱚᱱ ᱛᱟᱦᱮᱸ ᱞᱮᱱᱟ, ᱛᱚ ᱪᱮᱫ ᱦᱩᱭ ᱠᱟᱱᱟ? ᱟᱢ ᱵᱩᱡᱷᱟᱹᱣ ᱢᱮ, ᱟᱵᱚ ᱫᱤᱥᱚᱢ ᱛᱟᱵᱚᱱ ᱜᱩᱞᱟᱹᱢ ᱛᱟᱦᱮᱸ ᱞᱮᱱᱟ ᱤᱝᱨᱮᱡᱽ ᱴᱷᱮᱱ 200 ᱥᱟᱞ, ᱚᱱᱟ ᱦᱚᱸ ᱵᱚᱸᱜᱟ ᱵᱩᱨᱩ ᱠᱚ ᱵᱟᱠᱚ, ᱩᱱ ᱨᱮᱦᱚᱸ ᱵᱟᱠᱚ ᱦᱮᱡ ᱞᱮᱱᱟ᱾ ᱦᱚᱸ, ᱴᱷᱤᱠ ᱜᱮᱭᱟ᱾ ᱟᱵᱚ ᱢᱟᱨᱟᱝ ᱵᱩᱨᱩ ᱵᱚᱱ ᱨᱮᱡ ᱦᱚᱪᱚᱜ ᱠᱟᱱᱟ, ᱛᱚ ᱵᱚᱸᱜᱟ ᱵᱩᱨᱩ ᱚᱠᱟᱭᱮᱱᱟ ᱠᱚ? ᱞᱩᱜᱩ ᱵᱩᱨᱩ ᱵᱚᱱ ᱨᱮᱡ ᱦᱚᱪᱚᱜ ᱠᱟᱱᱟ, ᱚᱠᱟᱭᱮᱱᱟ ᱠᱚ? ᱚᱡᱳᱫᱽᱫᱷᱟ ᱵᱩᱨᱩ ᱵᱚᱱ ᱨᱮᱡ ᱦᱚᱪᱚᱜ ᱠᱟᱱᱟ, ᱚᱠᱟᱭᱮᱱᱟ ᱠᱚ? ᱛᱮᱦᱮᱧ ᱫᱮᱣᱪᱟ ᱯᱟᱪᱟᱢᱤ ᱵᱚᱱ ᱨᱮᱡ ᱦᱚᱪᱚᱜ ᱠᱟᱱᱟ, ᱚᱠᱟᱭᱮᱱᱟ ᱠᱚ? ᱛᱮᱦᱮᱧ ᱦᱟᱸᱥᱫᱟ ᱵᱤᱨ ᱵᱚᱱ ᱨᱮᱡ ᱦᱚᱪᱚᱜ ᱠᱟᱱᱟ, ᱚᱠᱟᱭᱮᱱᱟ ᱠᱚ? ᱚᱱᱟ ᱢᱟ ᱟᱹᱰᱤ ᱫᱤᱱ ᱠᱷᱚᱱ ᱢᱮᱱᱟᱜ ᱵᱚᱱᱟ ᱥᱮ᱾ ᱩᱱᱠᱩ ᱵᱚᱸᱜᱟ ᱵᱩᱨᱩ ᱨᱮ, ᱵᱚᱸᱜᱟ ᱵᱩᱨᱩ ᱢᱟ ᱵᱟᱵᱚ ᱰᱷᱤᱞᱟᱹᱣ ᱟᱠᱟᱫ ᱠᱚᱜᱮᱭᱟ᱾ ᱮᱱᱠᱷᱟᱱ ᱡᱟᱦᱟᱸᱭ ᱵᱟᱵᱚ ᱰᱷᱤᱞᱟᱹᱣᱮᱫ ᱠᱚᱣᱟ, ᱩᱱᱠᱩ ᱫᱚ ᱟᱵᱚ ᱞᱟᱹᱜᱤᱫ ᱪᱮᱫ ᱠᱚ ᱪᱤᱠᱟᱹᱭᱮᱫᱼᱟ? ᱪᱮᱫ ᱠᱚ ᱪᱤᱠᱟᱹᱭᱮᱫᱼᱟ? ᱡᱟᱦᱟᱸᱭ ᱫᱤᱥ ᱦᱩᱫᱤᱥ ᱦᱚᱸᱠᱚ ᱮᱢᱟ ᱵᱚᱱᱟ ᱛᱚ᱾ ᱟᱪᱪᱷᱟ, ᱩᱱᱤ ᱵᱚᱸᱜᱟ ᱵᱩᱨᱩ ᱫᱚ ᱵᱟᱭ ᱪᱤᱠᱟᱹ ᱟᱢᱟ, ᱚᱱᱟ ᱦᱚᱸᱠᱚ ᱦᱚᱲ ᱠᱚ ᱞᱟᱹᱭᱟ᱾ ᱟᱨᱮ ᱵᱟᱭ ᱪᱤᱠᱟᱹ ᱟᱢᱟ, ᱜᱮᱭᱟᱱ ᱛᱚᱭ ᱮᱢ ᱫᱟᱲᱮᱭᱟᱢᱟ, ᱫᱤᱥ ᱦᱩᱫᱤᱥ ᱛᱚᱭ ᱮᱢ ᱫᱟᱲᱮᱭᱟᱢᱟ᱾ ᱟᱢ ᱚᱠᱟᱴᱟᱜ ᱟᱛᱳ ᱨᱮ ᱢᱮᱱᱟᱜ ᱵᱚᱸᱜᱟ ᱵᱩᱨᱩ ᱵᱟᱝ ᱦᱩᱭᱩᱜ ᱜᱮᱭᱟ? ᱤᱧ ᱞᱟᱹᱭ ᱢᱮ ᱢᱟ, ᱢᱤᱫᱴᱮᱱ ᱜᱟᱱ ᱟᱛᱳ ᱞᱟᱹᱭ ᱢᱮ, ᱱᱚᱰᱮ ᱵᱚᱸᱜᱟ ᱵᱩᱨᱩ ᱵᱟᱝ ᱦᱩᱭᱩᱜ ᱜᱮᱭᱟ᱾ ᱯᱟᱨᱥᱚᱱᱟᱞ ᱫᱚ ᱵᱟᱹᱜᱤ ᱦᱟᱛᱟᱲᱟᱢ᱾ ᱦᱮᱸ᱾ ᱜᱚᱴᱟ ᱜᱮ ᱦᱩᱭᱩᱜ ᱠᱟᱱᱟ ᱦᱩᱭ ᱫᱚ᱾ ᱛᱟᱦᱚᱞᱮ, ᱟᱨ ᱫᱤᱱᱟᱹᱢ ᱫᱤᱱ ᱦᱩᱭᱩᱜ ᱠᱟᱱᱟ᱾ ᱚᱱᱟ ᱦᱩᱭᱩᱜ ᱠᱟᱱᱟ ᱠᱟᱛᱷᱟ ᱫᱚ᱾ ᱚᱱᱠᱟ ᱵᱮᱯᱟᱨ ᱛᱚ᱾ ᱟᱢ ᱴᱷᱮᱱ ᱠᱚᱥᱪᱮᱱ, ᱢᱩᱪᱟᱹᱫ ᱨᱮᱱᱟᱜ ᱠᱚᱥᱪᱮᱱ ᱛᱟᱦᱮᱱ ᱠᱟᱱᱟ᱾ ᱴᱷᱤᱠ ᱜᱮᱭᱟ᱾ ᱪᱮᱫ ᱞᱮᱠᱟ ᱵᱚᱱ ᱥᱮ ᱪᱮᱫ ᱞᱮᱠᱟ ᱵᱷᱟᱵᱽ ᱛᱮ ᱪᱤᱠᱟᱹ ᱞᱮᱠᱷᱟᱱ ᱥᱟᱱᱟᱢ ᱥᱟᱱᱛᱟᱲ ᱵᱚᱱ ᱡᱩᱢᱤᱫ ᱫᱟᱲᱮᱭᱟᱜᱼᱟ? ᱱᱚᱣᱟ ᱦᱤᱸᱥᱟᱹ ᱥᱩᱭᱟᱹ ᱪᱟᱵᱟᱭ ᱢᱟᱵᱚᱱ, ᱟᱸᱫᱷᱟ ᱯᱟᱹᱛᱭᱟᱹᱣ ᱠᱷᱚᱱ ᱥᱟᱦᱟᱜ ᱢᱟᱵᱚᱱ᱾ ᱦᱮᱸ᱾ ᱴᱷᱤᱠ ᱟᱪᱷᱮ, ᱱᱚᱣᱟ ᱠᱟᱞᱯᱚᱱᱤᱠ ᱵᱚᱸᱜᱟ ᱵᱩᱨᱩ ᱥᱟᱦᱟ ᱠᱟᱛᱮ ᱡᱚᱛᱷᱟᱛ ᱥᱮᱫ ᱵᱚ ᱦᱤᱡᱩᱜ ᱢᱟᱵᱚᱱ᱾ ᱴᱷᱤᱠ ᱟᱪᱷᱮ, ᱛᱤᱱ ᱵᱷᱳᱨ ᱱᱚᱣᱟ ᱡᱟᱦᱟᱸ ᱟᱸᱫᱷᱟ ᱯᱟᱹᱛᱭᱟᱹᱣ ᱠᱟᱱᱟ, ᱡᱟᱦᱟᱸ ᱵᱚᱸᱜᱟ ᱵᱩᱨᱩ ᱯᱟᱹᱛᱭᱟᱹᱣ ᱠᱟᱱᱟ, ᱡᱟᱦᱟᱸ ᱨᱮ ᱛᱷᱟᱹᱞᱤ ᱢᱮᱱᱟᱢᱟ, ᱡᱷᱟᱹᱞᱤ ᱢᱮᱱᱟᱢᱟ, ᱱᱚᱣᱟ ᱠᱚ ᱨᱟᱹᱯᱩᱫ ᱠᱟᱛᱮ ᱦᱤᱡᱩᱜ ᱦᱩᱭᱩᱜ᱾ ᱠᱩᱠᱞᱤ ᱠᱟᱛᱮ ᱥᱟᱹᱨᱤᱭᱟᱜ ᱟᱯᱱᱟᱨ ᱠᱟᱛᱮ ᱟᱢ ᱢᱚᱰᱤᱯᱷᱟᱭ ᱦᱩᱭᱩᱜ ᱛᱟᱢᱟ᱾ ᱡᱟᱦᱟᱸ ᱛᱤᱱ ᱜᱷᱟᱹᱲᱤᱡ ᱟᱢ ᱵᱟᱢ ᱨᱤᱯᱷᱚᱨᱢᱮᱜᱼᱟ ᱥᱮ ᱵᱟᱢ ᱟᱹᱨᱩ ᱯᱷᱮᱨᱟᱣᱮᱜᱼᱟ, ᱛᱚ ᱩᱱ ᱜᱷᱟᱹᱲᱤᱡ ᱫᱚ ᱡᱩᱢᱤᱫ ᱨᱮᱱᱟᱜ ᱢᱟ ᱠᱳᱱᱳ ᱠᱚᱥᱪᱮᱱ ᱜᱮ ᱵᱟᱹᱱᱩᱜᱼᱟ᱾ ᱦᱤᱸᱥᱟᱹ ᱥᱩᱭᱟᱹ, ᱱᱚᱣᱟ ᱠᱷᱟᱹᱛᱤᱨ ᱜᱮ ᱥᱮ ᱦᱤᱸᱥᱟᱹ ᱥᱩᱭᱟᱹ᱾ ᱦᱤᱸᱥᱟᱹ ᱥᱩᱭᱟᱹ ᱫᱚ ᱵᱮᱱᱟᱣ ᱟᱠᱟᱱᱟ ᱱᱚᱣᱟ ᱟᱸᱫᱷᱟ ᱯᱟᱹᱛᱭᱟᱹᱣ ᱠᱷᱟᱹᱛᱤᱨ ᱛᱮᱜᱮ, ᱵᱟᱝ ᱵᱟᱲᱟᱭ ᱠᱷᱟᱹᱛᱤᱨ ᱛᱮᱜᱮ, ᱚᱜᱽᱜᱮᱭᱟᱱ ᱠᱷᱟᱹᱛᱤᱨ ᱛᱮᱜᱮ᱾ ᱦᱮᱸ, ᱳᱭ ᱦᱟᱺᱰᱤ ᱧᱩ ᱵᱩᱞ ᱠᱷᱟᱹᱛᱤᱨ ᱛᱮᱜᱮ᱾ ᱱᱚᱣᱟ ᱠᱚᱨᱮᱱᱟᱜ ᱡᱟᱲ ᱠᱟᱱᱟ, ᱢᱤᱫᱴᱮᱱ ᱯᱚᱭᱮᱱᱴ ᱠᱟᱱᱟ, ᱟᱹᱰᱤ ᱜᱟᱱ ᱯᱚᱭᱮᱱᱴ ᱢᱮᱱᱟᱜᱼᱟ ᱵᱟᱝ ᱡᱩᱢᱤᱫᱚᱜ ᱨᱮᱱᱟᱜ᱾ ᱛᱚ ᱱᱚᱣᱟ ᱠᱚ ᱛᱤᱱ ᱜᱷᱟᱹᱲᱤᱡ ᱵᱟᱵᱚ ᱤᱭᱟᱹᱭᱟ, ᱩᱱ ᱜᱷᱟᱹᱲᱤᱡ ᱫᱚ ᱟᱵᱚ ᱡᱩᱢᱤᱫ ᱵᱚ ᱞᱟᱹᱭᱟ, ᱠᱷᱟᱹᱞᱤ ᱵᱚ ᱞᱟᱹᱭᱮᱜᱼᱟ, ᱦᱮᱸ ᱥᱮ? ᱢᱮᱱᱠᱷᱟᱱ ᱚᱠᱚᱭᱴᱟᱜ ᱡᱩᱢᱤᱫ, ᱪᱮᱫ ᱞᱮᱠᱟ ᱡᱩᱢᱤᱫ, ᱪᱮᱫ ᱞᱮᱠᱟᱱᱟᱜ ᱡᱩᱢᱤᱫ ᱵᱚ ᱞᱟᱹᱭ ᱦᱚᱪᱚᱭᱮᱜᱼᱟ? ᱵᱤᱪᱟᱹᱨ ᱫᱷᱟᱨᱟ ᱨᱮᱱᱟᱜ ᱡᱩᱢᱤᱫ ᱢᱮᱱᱟᱜ ᱛᱟᱵᱚᱱᱟ? ᱦᱩᱫᱤᱥᱚᱜ ᱨᱮᱱᱟᱜ ᱡᱩᱢᱤᱫ, ᱦᱩᱫᱤᱥ ᱨᱮᱱᱟᱜ ᱡᱩᱢᱤᱫ ᱢᱮᱱᱟᱜ ᱛᱟᱵᱚᱱᱟ? ᱛᱤᱱ ᱜᱷᱟᱹᱲᱤᱡ ᱵᱤᱪᱟᱹᱨ ᱟᱨ ᱦᱩᱫᱤᱥ ᱨᱮᱱᱟᱜ, ᱵᱤᱪᱟᱹᱨ ᱨᱮᱱᱟᱜ ᱡᱩᱢᱤᱫ ᱵᱟᱝ ᱦᱤᱡᱩᱜᱼᱟ, ᱯᱷᱤᱡᱤᱠᱮᱞ ᱡᱩᱢᱤᱫ ᱫᱚ ᱡᱟᱹᱥᱛᱤ ᱫᱤᱱ ᱵᱟᱝ ᱛᱟᱦᱮᱱᱟ᱾ ᱚᱱᱟ ᱞᱟᱹᱜᱤᱫ ᱟᱢ ᱢᱤᱫᱴᱮᱱ ᱟᱭᱰᱤᱭᱳᱞᱚᱡᱤ, ᱢᱤᱫᱴᱮᱱ ᱟᱫᱚᱨᱥᱚᱜᱚᱛᱚ ᱵᱷᱟᱵᱮ ᱟᱢ ᱵᱤᱪᱟᱹᱨ ᱫᱷᱟᱨᱟ ᱟᱛᱮᱫ ᱢᱤᱫᱴᱮᱱ ᱦᱩᱫᱤᱥ ᱛᱟᱞᱟᱛᱮ ᱡᱩᱢᱤᱫ ᱞᱟᱜᱟᱣ ᱟᱢᱟ᱾ ᱫᱷᱚᱨᱚᱢ ᱛᱮᱫᱚ ᱡᱩᱢᱤᱫ ᱵᱟᱝ ᱦᱩᱭ ᱟᱠᱟᱱᱟ, ᱵᱟᱝ ᱦᱩᱭᱩᱜᱼᱟ᱾ ᱪᱮᱫᱟᱜ ᱥᱮ ᱫᱷᱚᱨᱚᱢ ᱜᱮ ᱚᱱᱟ ᱮᱴᱠᱮᱴᱚᱬᱮ ᱥᱤᱨᱡᱟᱹᱣ ᱟᱠᱟᱫᱼᱟ, ᱡᱟᱦᱟᱸ ᱫᱚ ᱦᱤᱸᱥᱟᱹ ᱥᱩᱭᱟᱹ᱾ ᱛᱮᱦᱮᱧ ᱫᱚ ᱟᱢ ᱚᱠᱚᱭ ᱚᱠᱚᱭ ᱵᱚ ᱛᱟᱯᱟᱢ ᱠᱟᱱᱟ? ᱟᱵᱚ ᱟᱵᱚ ᱜᱮ᱾ ᱟᱨ ᱱᱚᱣᱟ ᱨᱮᱱᱟᱜ ᱱᱟᱜᱟᱢ ᱢᱮᱱᱟᱜᱼᱟ, ᱫᱷᱚᱨᱚᱢ ᱠᱷᱟᱹᱛᱤᱨ ᱛᱮ ᱛᱩᱯᱩᱜ ᱛᱟᱯᱟᱢ ᱨᱮᱱᱟᱜ, ᱦᱤᱸᱥᱟᱹ ᱥᱩᱭᱟᱹ ᱨᱮᱱᱟᱜ ᱢᱮᱱᱟᱜᱼᱟ᱾ ᱴᱷᱟᱢ ᱴᱷᱟᱢ ᱫᱚ ᱵᱟᱹᱱᱩᱜᱼᱟ ᱥᱮ᱾ ᱟᱸᱫᱷᱟ ᱯᱟᱹᱛᱭᱟᱹᱣ ᱨᱮᱱᱟᱜ ᱫᱚ ᱴᱷᱟᱢ ᱴᱷᱟᱢ ᱵᱟᱝ ᱛᱟᱦᱮᱱᱟ ᱛᱤᱥ ᱦᱚᱸ᱾ ᱠᱟᱛᱷᱟ ᱫᱚ ᱱᱚᱣᱟ ᱠᱟᱱᱟ᱾ ᱛᱚ ᱟᱵᱚ ᱱᱚᱣᱟ ᱠᱚ ᱠᱷᱚᱡ ᱛᱤᱱ ᱵᱷᱳᱨ ᱵᱟᱵᱚ ᱩᱰᱩᱠ ᱦᱮᱡ ᱫᱟᱲᱮᱭᱟᱜᱼᱟ, ᱩᱱ ᱵᱷᱳᱨ ᱱᱚᱣᱟ ᱠᱚ ᱜᱟᱞᱢᱟᱨᱟᱣ ᱜᱮ ᱦᱩᱭᱩᱜᱼᱟ, ᱠᱩᱠᱢᱩ ᱞᱮᱠᱟᱱ ᱠᱟᱛᱷᱟ ᱜᱮ ᱦᱩᱭᱩᱜᱼᱟ᱾ ᱥᱟᱹᱨᱤᱭᱟᱜ ᱫᱚ ᱵᱟᱝ ᱦᱩᱭᱩᱜᱼᱟ᱾ ᱥᱟᱹᱨᱤᱭᱟᱜ ᱞᱟᱹᱜᱤᱫ ᱛᱮ ᱟᱢ ᱱᱚᱣᱟ ᱠᱚ ᱟᱯᱱᱟᱨ ᱞᱟᱜᱟᱣ ᱟᱵᱚᱱᱟ᱾ ᱟᱸᱫᱷᱟ ᱯᱟᱹᱛᱭᱟᱹᱣ ᱥᱟᱦᱟ ᱞᱟᱜᱟᱣ ᱟᱵᱚᱱᱟ, ᱥᱟᱹᱨᱤᱭᱟᱜ ᱟᱯᱱᱟᱨ ᱞᱟᱜᱟᱣ ᱟᱵᱚᱱᱟ, ᱥᱮᱪᱮᱫ ᱦᱟᱢᱮᱴ ᱞᱟᱜᱟᱣ ᱟᱵᱚᱱᱟ, ᱚᱜᱽᱜᱟᱱ ᱥᱟᱦᱟ ᱞᱟᱜᱟᱣ ᱟᱵᱚᱱᱟ, ᱠᱩᱠᱞᱤ ᱞᱟᱜᱟᱣ ᱟᱵᱚᱱᱟ, ᱛᱮᱞᱟ ᱵᱟᱲᱟᱭ ᱞᱟᱜᱟᱣ ᱟᱵᱚᱱᱟ᱾ ᱦᱟᱺᱰᱤ ᱱᱟᱥᱟ ᱱᱚᱣᱟ ᱠᱚ ᱵᱟᱹᱜᱤ ᱦᱩᱭᱩᱜ ᱛᱟᱵᱚᱱᱟ, ᱮᱱᱠᱷᱟᱱ ᱜᱮ ᱟᱵᱚᱣᱟᱜ ᱦᱟᱛᱟᱝ ᱡᱟᱦᱟᱸ ᱢᱮᱱᱟᱜᱼᱟ, ᱱᱚᱣᱟ ᱩᱭᱦᱟᱹᱨ ᱫᱟᱲᱮ, ᱟᱢᱟᱜ ᱦᱚᱲᱢᱚ, ᱟᱢᱟᱜ ᱱᱟᱨᱵᱷ ᱥᱤᱥᱴᱮᱢ, ᱟᱢᱟᱜ ᱵᱨᱮᱱ, ᱡᱚᱛᱚᱣᱟᱜ ᱜᱮᱛᱚ ᱵᱩᱞ ᱟᱨ ᱵᱩᱞ ᱨᱮ ᱢᱮᱱᱟᱜᱼᱟ᱾ ᱪᱟᱦᱮ ᱚᱱᱟ ᱫᱚ ᱦᱩᱭᱩᱜ ᱠᱟᱱᱟ ᱢᱤᱥ ᱠᱚᱱᱥᱮᱯᱴ ᱨᱮᱢ ᱵᱩᱞ ᱟᱠᱟᱱ, ᱞᱟᱹᱭ ᱫᱚ ᱟᱸᱫᱷᱟ ᱯᱟᱹᱛᱭᱟᱹᱣ ᱠᱚᱱᱥᱮᱯᱴ ᱨᱮᱢ ᱵᱩᱞ ᱟᱠᱟᱱ, ᱪᱟᱦᱮ ᱟᱢ ᱦᱟᱺᱰᱤ ᱨᱮᱢ ᱵᱩᱞ ᱟᱠᱟᱱ, ᱟᱢᱟᱜ ᱦᱟᱛᱟᱝ ᱵᱩᱞ ᱟᱨ ᱵᱩᱞ ᱨᱮ ᱢᱮᱱᱟᱜᱼᱟ᱾ ᱱᱩᱭ ᱯᱷᱨᱤ ᱛᱷᱤᱝᱠᱤᱝ ᱨᱮ ᱟᱹᱜᱩᱭ ᱢᱮ᱾ ᱟᱢᱟᱜ ᱦᱟᱛᱟᱝ ᱛᱤᱱ ᱜᱷᱟᱹᱲᱤᱡ ᱯᱷᱨᱤ ᱛᱷᱤᱝᱠᱤᱝ ᱨᱮ ᱵᱟᱭ ᱦᱤᱡᱩᱜᱼᱟ, ᱢᱟᱱᱮ ᱯᱷᱨᱤ ᱛᱷᱤᱝᱠᱤᱝ ᱵᱟᱭ ᱦᱤᱡᱩᱜᱼᱟ, ᱯᱷᱩᱨᱜᱟᱹᱞ ᱞᱮᱠᱟᱛᱮ ᱵᱟᱭ ᱩᱭᱦᱟᱹᱨ ᱫᱟᱲᱮᱭᱟᱜᱼᱟ, ᱩᱱ ᱜᱷᱟᱹᱲᱤᱡ ᱫᱚ ᱟᱢ ᱫᱚ ᱱᱚᱣᱟ ᱡᱩᱢᱤᱫ, ᱵᱟᱧᱪᱟᱜ, ᱯᱷᱩᱨᱜᱟᱹᱞ, ᱱᱚᱣᱟ ᱠᱚᱫᱚ ᱠᱷᱟᱹᱞᱤ ᱧᱩᱢ ᱥᱩᱢᱩᱝ ᱜᱮ, ᱯᱷᱤᱞᱢ ᱞᱮᱠᱟ ᱟᱸᱡᱚᱢ ᱨᱮ ᱟᱹᱰᱤ ᱵᱮᱥ ᱵᱩᱡᱷᱟᱹᱜᱼᱟ, ᱵᱟᱥᱛᱚᱵ ᱨᱮᱫᱚ ᱵᱟᱝ ᱦᱩᱭᱩᱜᱼᱟ᱾ ᱟᱵᱚᱣᱟᱜ ᱵᱨᱮᱱ ᱮᱝᱜᱮᱡᱽ ᱜᱮᱭᱟ, ᱜᱤᱭᱟᱨ ᱨᱮ ᱯᱷᱟᱸᱥᱟᱣ ᱢᱮ, ᱱᱤᱭᱩᱴᱨᱟᱞ ᱨᱮ ᱦᱤᱡᱩᱜ ᱢᱟᱲᱟᱝ ᱦᱩᱭᱩᱜᱼᱟ᱾ ᱟᱵᱚ ᱫᱚ ᱚᱞᱨᱮᱰᱤ ᱯᱷᱤᱠᱥ ᱩᱛᱟᱹᱨ ᱠᱟᱜ ᱵᱚ, ᱟᱵᱚ ᱫᱚ ᱵᱚᱸᱜᱟ ᱦᱚᱯᱚᱱ ᱠᱟᱱᱟ ᱵᱚ, ᱟᱵᱚ ᱟᱲᱟᱝ ᱵᱚᱸᱜᱟ ᱟᱲᱟᱝ ᱠᱟᱱᱟ, ᱯᱷᱤᱠᱥ ᱜᱮᱭᱟ᱾ ᱴᱷᱤᱠ᱾ ᱜᱤᱭᱟᱨ ᱨᱮ ᱟᱴᱠᱟᱣ ᱢᱮᱱᱟᱜᱼᱟ᱾ ᱟᱢ ᱵᱩᱡᱷᱟᱹᱣ ᱢᱮᱥᱮ, ᱤᱧ ᱫᱚ ᱢᱟᱹᱱᱢᱤ ᱦᱚᱯᱚᱱ ᱠᱟᱹᱱᱟᱹᱧ, ᱵᱟᱥ, ᱱᱤᱭᱩᱴᱨᱟᱞ ᱨᱮ ᱦᱤᱡᱩᱜ ᱢᱮ᱾ ᱤᱧ ᱫᱚ ᱚᱠᱟ ᱫᱷᱚᱨᱚᱢ, ᱚᱠᱟ ᱟᱭᱰᱤᱭᱳᱞᱚᱡᱤ ᱨᱮ ᱵᱟᱹᱱᱩᱧᱟ᱾ ᱢᱤᱰᱮᱞ ᱨᱮ ᱢᱤᱱᱟᱹᱧᱟ, ᱚᱠᱟᱴᱟᱜ ᱨᱮᱜᱮ ᱵᱟᱝ᱾ ᱫᱤᱥᱚᱢ ᱨᱮ ᱚᱠᱟᱴᱟᱜ ᱫᱷᱚᱨᱚᱢ ᱨᱮᱦᱚᱸ ᱵᱟᱹᱱᱩᱧᱟ, ᱚᱠᱟᱴᱟᱜ ᱫᱷᱚᱨᱚᱢ ᱨᱮᱱᱟᱜ ᱟᱭᱰᱤᱭᱳᱞᱚᱡᱤ ᱨᱮ ᱵᱟᱹᱱᱩᱧᱟ᱾ ᱤᱧ ᱢᱟᱹᱱᱢᱤ ᱦᱚᱯᱚᱱ ᱠᱟᱹᱱᱟᱹᱧ ᱟᱨ ᱢᱤᱫᱴᱮᱡ ᱱᱮᱪᱟᱨᱟᱞᱤ ᱢᱤᱫᱴᱮᱡ ᱢᱟᱹᱱᱢᱤ ᱢᱟᱱᱣᱟ ᱠᱟᱹᱱᱟᱹᱧ, ᱵᱟᱥ᱾ ᱚᱱᱟ ᱡᱟᱭᱜᱟ ᱠᱷᱚᱱ ᱛᱤᱸᱜᱩ ᱠᱟᱛᱮ ᱩᱭᱦᱟᱹᱨ ᱢᱮ᱾ ᱟᱞᱮ ᱨᱮᱥᱱᱟᱞ ᱠᱚᱫᱚ ᱥᱮ ᱤᱧ ᱡᱟᱦᱟᱸ ᱞᱮᱠᱟ ᱨᱮᱥᱱᱟᱞ ᱫᱤᱥ ᱦᱩᱫᱤᱥ ᱨᱮ ᱢᱤᱱᱟᱹᱧᱟ, ᱚᱱᱟ ᱫᱚ ᱡᱟᱦᱟᱸ ᱠᱷᱚᱱ ᱫᱚ ᱤᱧ ᱫᱚ ᱵᱟᱹᱧ ᱧᱟᱢ ᱟᱠᱟᱫᱼᱟ᱾ ᱴᱷᱤᱠ ᱜᱮᱭᱟ, ᱛᱟᱦᱚᱞᱮ ᱠᱤᱪᱷᱩ ᱠᱚᱢᱮᱱᱴ ᱨᱮᱱᱟᱜ ᱠᱚᱥᱪᱮᱱ ᱞᱤᱧ ᱠᱩᱞᱤᱭᱮᱫ ᱵᱤᱱᱟ, ᱴᱷᱤᱠ ᱜᱮᱭᱟ? ᱮᱠᱟᱞ, ᱮᱠᱟᱞ, ᱮᱠᱟᱞ᱾ ᱱᱩᱠᱩ ᱡᱟᱦᱟᱸᱭ ᱛᱩᱲᱩᱠ ᱠᱚ ᱢᱚᱥᱡᱤᱫ ᱠᱚ, ᱡᱮᱢᱚᱱ ᱫᱤᱠᱩ ᱠᱚ ᱪᱷᱟᱹᱛᱤᱠ ᱠᱚ ᱩᱱᱠᱩ ᱡᱮᱢᱚᱱ ᱢᱚᱱᱫᱤᱨ ᱠᱚ ᱵᱮᱱᱟᱣ ᱮᱫᱟ, ᱟᱹᱰᱤ ᱠᱤᱪᱷᱩ ᱚᱱᱠᱟᱱᱟᱜ ᱠᱚ ᱵᱮᱱᱟᱣ ᱮᱫᱟ, ᱚᱱᱟᱨᱮ ᱦᱟᱡᱟᱨ ᱦᱟᱡᱟᱨ ᱴᱟᱠᱟ ᱠᱚ ᱠᱷᱚᱨᱪᱟᱭᱮᱫᱟ, ᱦᱮᱸ ᱥᱮ ᱵᱟᱝ? ᱛᱟᱦᱚᱞᱮ ᱩᱱᱠᱩ ᱪᱮᱫ ᱠᱷᱟᱹᱛᱤᱨ ᱠᱚ ᱠᱷᱚᱨᱪᱟᱭᱮᱫᱟ ᱛᱟᱦᱚᱞᱮ? ᱵᱟᱥ, ᱟᱫᱷᱤᱯᱚᱛᱛᱚ᱾ ᱦᱮᱸ? ᱵᱤᱡᱽᱱᱮᱥ ᱨᱮᱱᱟᱜ ᱟᱫᱷᱤᱯᱚᱛᱛᱚ᱾ ᱦᱮᱸ᱾ ᱩᱱᱠᱩ ᱫᱚ ᱟᱞᱞᱟ ᱢᱮᱱᱟᱭᱟ ᱥᱮ ᱵᱷᱚᱜᱚᱵᱟᱱ ᱢᱮᱱᱟᱭ ᱠᱷᱟᱹᱛᱤᱨ ᱛᱮᱫᱚ ᱵᱟᱠᱚ ᱠᱷᱚᱨᱪᱟᱭᱮᱫᱟ᱾ ᱩᱱᱠᱩ ᱠᱚ ᱵᱟᱲᱟᱭᱟ ᱚᱱᱟ ᱧᱩᱛᱩᱢ ᱛᱮ ᱚᱸᱰᱮ ᱠᱷᱚᱱ ᱵᱤᱡᱽᱱᱮᱥ ᱜᱟᱱᱚᱜᱼᱟ᱾ ᱤᱧ ᱡᱩᱫᱤ ᱚᱸᱰᱮ 10,000 ᱴᱟᱠᱟᱧ ᱠᱷᱚᱨᱪᱟᱭᱟ, ᱛᱚ ᱚᱸᱰᱮ ᱠᱷᱚᱱ ᱤᱧ 50,000 ᱴᱟᱠᱟᱧ ᱧᱟᱢᱟ᱾ ᱡᱩᱫᱤ ᱚᱸᱰᱮ ᱩᱱᱤ 1 ᱠᱳᱴᱤ ᱴᱟᱠᱟ ᱠᱷᱚᱨᱪᱟᱭᱟ, ᱛᱚ ᱚᱸᱰᱮ 5 ᱠᱳᱴᱤ ᱴᱟᱠᱟᱭ ᱧᱟᱢᱟᱭ᱾ ᱛᱟᱦᱚᱞᱮ ᱪᱮᱫ ᱦᱩᱭᱱᱟ? ᱦᱚᱲ ᱱᱚᱛᱮ ᱜᱩᱞᱟᱹᱢ ᱦᱚᱸ ᱜᱟᱱᱮᱱᱟ, ᱟᱨ ᱩᱱᱠᱩ ᱜᱩᱞᱟᱹᱢ ᱦᱚᱲ ᱴᱷᱮᱡ ᱠᱷᱚᱱ ᱯᱚᱭᱥᱟ ᱦᱚᱸ ᱧᱟᱢᱮᱱᱟ᱾ ᱯᱤᱠᱮ ᱨᱮᱢ ᱧᱮᱞ ᱮᱫᱟ ᱥᱮ, ᱚᱸᱰᱮ ᱢᱚᱴᱟᱢᱩᱴᱤ 10 ᱴᱟᱠᱟ ᱜᱟᱱ ᱠᱷᱩᱪᱨᱟᱹ ᱪᱟᱯᱟᱫ ᱠᱮᱫᱟᱭ, ᱟᱨ ᱚᱸᱰᱮ ᱛᱤᱱᱟᱹᱜ ᱜᱟᱱ ᱱᱳᱴ ᱯᱚᱭᱥᱟ ᱮᱢᱚᱜ ᱠᱚ ᱫᱷᱩᱨᱟᱹᱣ ᱮᱱᱟ᱾ ᱩᱱᱤ ᱫᱚ ᱱᱳᱴ ᱫᱚ ᱵᱟᱭ ᱪᱟᱯᱟᱫ ᱟᱠᱟᱫ ᱛᱟᱦᱮᱸᱫ, ᱫᱚᱦᱚ ᱟᱠᱟᱫ ᱛᱟᱦᱮᱸᱫ᱾ ᱯᱤᱠᱮ ᱨᱮ ᱡᱟᱦᱟᱸ ᱩᱫᱩᱜ ᱟᱠᱟᱱᱟ, ᱯᱤᱠᱮ ᱯᱷᱤᱞᱢ ᱟᱢᱮᱨ ᱠᱷᱟᱱᱟᱜ ᱧᱮᱞ ᱠᱟᱜ ᱜᱮᱭᱟᱢ ᱥᱮ? ᱚᱠᱟ ᱪᱮᱫ ᱵᱳᱭ? ᱯᱤᱠᱮ, ᱦᱮᱸ᱾ ᱯᱤᱠᱮ, ᱦᱳᱭ, ᱦᱳᱭ᱾ ᱚᱸᱰᱮ ᱨᱮ ᱡᱟᱦᱟᱸ ᱧᱮᱞ ᱢᱮ, ᱚᱸᱰᱮ ᱥᱤᱸᱫᱩᱨᱮ ᱜᱷᱟᱥᱲᱟᱣ ᱟᱫᱟ ᱥᱮ ᱫᱷᱤᱨᱤ ᱟᱹᱜᱩ ᱠᱟᱛᱮ ᱫᱚᱦᱚ ᱠᱮᱫᱟᱭ᱾ ᱦᱮᱸ, ᱦᱮᱸ, ᱦᱮᱸ᱾ ᱟᱨ ᱚᱸᱰᱮ ᱠᱤᱪᱷᱩ ᱠᱷᱩᱪᱨᱟᱹ ᱯᱚᱭᱥᱟ ᱟᱨᱮᱡ ᱠᱟᱫᱟ, ᱫᱚᱦᱚ ᱠᱟᱫᱟᱭ᱾ ᱦᱮᱸ᱾ ᱤᱱᱟᱹ ᱛᱟᱭᱚᱢ ᱪᱮᱫ ᱠᱷᱩᱪᱨᱟᱹ ᱮᱢᱚᱜ ᱠᱚ ᱫᱷᱩᱨᱟᱹᱣ ᱮᱱᱟ ᱥᱮ ᱱᱳᱴ ᱮᱢᱚᱜ ᱠᱚ ᱫᱷᱩᱨᱟᱹᱣ ᱮᱱᱟ? ᱦᱚᱲ ᱱᱳᱴ ᱮᱢᱚᱜ ᱱᱳᱴ ᱠᱚ ᱮᱢᱚᱜ ᱠᱟᱱᱟ, ᱦᱮᱸ᱾ ᱚᱱᱟᱜᱮ᱾ ᱛᱚ ᱚᱱᱟ ᱠᱷᱟᱹᱛᱤᱨ ᱚᱸᱰᱮ ᱩᱱᱟᱹᱜ ᱴᱟᱠᱟ ᱠᱷᱚᱨᱪᱟ ᱠᱟᱛᱮ ᱚᱸᱰᱮ ᱢᱚᱱᱫᱤᱨ ᱠᱚ ᱵᱮᱱᱟᱣ ᱟᱠᱟᱫᱼᱟ, ᱛᱟᱠᱤ ᱚᱱᱟ ᱴᱟᱠᱟ ᱠᱷᱚᱨᱪᱟ ᱠᱟᱛᱮᱱ, ᱟᱨ ᱚᱱᱟ ᱴᱟᱠᱟ ᱫᱚ ᱵᱟᱝ ᱠᱟᱱᱟ, ᱚᱱᱟ ᱴᱟᱠᱟ ᱫᱚ ᱵᱞᱮᱠ ᱢᱟᱱᱤ ᱨᱮᱱᱟᱜ ᱴᱟᱠᱟ ᱠᱟᱱᱟ᱾ ᱚᱸᱰᱮ ᱩᱫᱩᱜ ᱞᱮᱠᱷᱟᱱ ᱡᱮ ᱤᱧ ᱫᱚ ᱡᱟᱦᱟᱱᱟᱜ ᱴᱨᱟᱥᱴ ᱨᱮ ᱡᱟᱦᱟᱱᱟᱜ ᱢᱚᱱᱫᱤᱨ ᱤᱧ ᱠᱷᱚᱨᱪᱟ ᱟᱠᱟᱫᱼᱟ, ᱛᱚ ᱟᱢᱟᱜ ᱦᱳᱭ ᱮᱱ ᱛᱟᱢ ᱜᱮ, ᱚᱱᱟ ᱫᱚᱢ ᱵᱮᱵᱚᱦᱟᱨ ᱫᱟᱲᱮᱭᱟᱜᱼᱟ ᱵᱟᱫᱽ ᱨᱮ᱾ ᱚᱱᱟ ᱴᱟᱠᱟ ᱛᱮ, ᱟᱵᱚ ᱠᱚᱣᱟᱜ ᱜᱮ ᱞᱩᱴᱟᱹᱣ ᱴᱟᱠᱟ ᱛᱮᱜᱮ ᱚᱱᱟ ᱵᱮᱱᱟᱜ ᱠᱟᱱᱟ, ᱵᱮᱱᱟᱣ ᱟᱠᱟᱱᱟ ᱥᱮ ᱠᱚ ᱵᱮᱱᱟᱣ ᱟᱠᱟᱫᱟ᱾ ᱥᱟᱹᱨᱤᱜᱮ ᱵᱚᱸᱜᱟ ᱢᱮᱱᱟᱜ ᱠᱚᱣᱟ ᱭᱟ, ᱵᱟᱝᱠᱷᱟᱱ ᱱᱩᱱᱟᱹᱜ ᱴᱟᱠᱟ ᱪᱮᱫᱟᱜ ᱠᱚ ᱠᱷᱚᱨᱪᱟᱭᱟ? ᱟᱢ ᱵᱩᱡᱷᱟᱹᱣ ᱢᱮ ᱠᱚᱢ ᱥᱮ ᱠᱚᱢ, ᱵᱩᱡᱷᱟᱹᱣ ᱨᱮᱱᱟᱜ ᱨᱤᱠᱟᱹᱭ ᱛᱟᱵᱚᱱ ᱯᱮ᱾ ᱵᱤᱡᱽᱱᱮᱥ ᱠᱟᱱᱟ, ᱦᱚᱲᱟᱜ ᱵᱨᱮᱱ ᱣᱟᱥ ᱞᱟᱹᱜᱤᱫ ᱟᱹᱰᱤ ᱢᱟᱨᱟᱝ ᱢᱤᱫᱴᱮᱱ ᱚᱸᱰᱮ ᱢᱮᱥᱤᱱ ᱠᱚ ᱵᱟᱹᱭᱥᱟᱹᱣ ᱮᱫᱟ᱾ ᱢᱚᱱᱫᱤᱨ ᱫᱚ ᱢᱮᱥᱤᱱ ᱠᱟᱱᱟ᱾ ᱢᱚᱱ, ᱢᱚᱱᱫᱤᱨ ᱵᱨᱮᱱ ᱣᱟᱥ ᱨᱮᱱᱟᱜ ᱢᱮᱥᱤᱱ ᱠᱟᱱᱟ ᱢᱚᱱᱫᱤᱨ ᱫᱚ᱾ ᱟᱢ ᱚᱱᱟ ᱧᱮᱞᱛᱮ ᱟᱢᱮᱢ ᱢᱚᱱᱮᱭᱮᱫᱟ, ᱟᱨᱮ, ᱚᱸᱰᱮ 500 ᱠᱳᱴᱤ ᱴᱟᱠᱟ ᱠᱚ ᱠᱷᱚᱨᱪᱟ ᱟᱠᱟᱫ, ᱠᱚᱢ ᱫᱚ ᱵᱟᱝ ᱠᱟᱱᱟ᱾ ᱵᱤᱱᱟᱹ ᱵᱚᱸᱜᱟ ᱢᱮᱱᱟᱭ ᱛᱮᱜᱮ, ᱧᱮᱞ ᱟᱠᱟᱫᱮᱭᱟ ᱠᱚ ᱡᱟᱦᱟᱸᱭ ᱜᱮ᱾ ᱛᱚ ᱱᱚᱣᱟ ᱫᱚ ᱥᱩᱢᱩᱝ ᱟᱨ ᱥᱩᱢᱩᱝ ᱵᱤᱡᱽᱱᱮᱥ ᱨᱮᱱᱟᱜ ᱢᱤᱫ ᱯᱞᱟᱱᱤᱝ ᱠᱟᱱᱟ᱾ ᱴᱷᱤᱠ ᱜᱮᱭᱟ, ᱛᱟᱦᱚᱞᱮ ᱟᱨ ᱢᱤᱫᱴᱮᱱ ᱠᱚᱥᱪᱮᱱ ᱠᱚ ᱫᱚᱦᱚ ᱟᱠᱟᱫ ᱛᱟᱦᱮᱸᱫ, ᱚᱱᱟ ᱠᱩᱞᱤ᱾ ᱞᱟᱹᱭ ᱫᱟᱠᱚ, ᱫᱷᱚᱨᱢᱚ ᱦᱚᱪᱪᱷᱮ ᱥᱚᱠᱛᱤᱨ ᱯᱩᱡᱟᱨᱤ, ᱥᱮᱴᱟ ᱦᱚᱪᱪᱷᱮ ᱯᱚᱡᱤᱴᱤᱵᱷ ᱯᱷᱳᱨᱥ ᱟᱨ ᱱᱮᱜᱮᱴᱤᱵᱷ ᱯᱷᱳᱨᱥ᱾ রান্নাঘরে চা করার জন্য জল, দুধ, চিনি, গ্যাস আর গ্যাস ওভেন আর চা পাতা, সসপ্যান সবই আছে। কিন্তু দাদা, টি মেকার না থাকলে চা কি করে হবে? ᱟᱹᱰᱤ ᱱᱟᱯᱟᱭ, ᱟᱹᱰᱤ ᱱᱟᱯᱟᱭ᱾ তো চা হবে না। হ্যাঁ, কেউ তো আছে। সেখানে থাকতে হবে। থাকতে হবে। ᱦᱮᱸ᱾ ᱤᱧᱟᱹᱜ ᱢᱚᱱᱮ ᱦᱩᱭᱩᱜ ᱠᱟᱱᱟ ᱥᱚᱛᱭᱮᱨ ᱥᱚᱱᱫᱷᱟᱱᱮ ᱪᱮᱱᱮᱞ ᱨᱮᱱᱟᱜ ᱢᱤᱫᱴᱮᱱ ᱠᱚᱢᱮᱱᱴ ᱠᱟᱱᱟ ᱱᱚᱣᱟ ᱫᱚ᱾ ᱚᱱᱟ ᱥᱴᱨᱤᱢ ᱨᱮ ᱤᱧ ᱛᱟᱦᱮᱸ ᱞᱮᱱᱟᱹᱧ, ᱵᱮᱠ ᱥᱴᱮᱡᱽ ᱨᱮᱧ ᱛᱟᱦᱮᱸ ᱞᱮᱱᱟ, ᱪᱮᱫᱟᱜ ᱥᱮ ᱟᱹᱰᱤ ᱜᱟᱱ ᱦᱚᱲ ᱠᱚ ᱛᱟᱦᱮᱸ ᱞᱮᱱᱟ, ᱵᱚᱞᱚ ᱵᱟᱝ ᱜᱟᱱ ᱞᱮᱱᱟ᱾ ᱵᱟᱝᱞᱟᱫᱮᱥ ᱨᱮᱱᱟᱜ ᱢᱤᱫᱴᱮᱱ ᱥᱴᱨᱤᱢ ᱠᱟᱱᱟ ᱚᱱᱟ ᱫᱚ, ᱴᱷᱤᱠ ᱟᱪᱷᱮ᱾ ᱟᱨ ᱚᱸᱰᱮ ᱱᱚᱣᱟ ᱠᱚᱥᱪᱮᱱ ᱤᱧ ᱯᱟᱲᱦᱟᱣ ᱞᱮᱜᱼᱟ, ᱱᱚᱣᱟ ᱠᱚᱥᱪᱮᱱ ᱠᱚᱢᱮᱱᱴ ᱤᱧ ᱯᱟᱲᱦᱟᱣ ᱞᱮᱜᱼᱟ᱾ ᱟᱪᱪᱷᱟ, ᱡᱟᱦᱟᱸᱭ ᱛᱚ ᱡᱟᱦᱟᱸᱭ ᱢᱮᱱᱟᱭ, ᱵᱟᱝᱠᱷᱟᱱ ᱚᱸᱰᱮ ᱪᱟ ᱪᱮᱫᱟᱜ ᱦᱩᱭᱩᱜ ᱠᱟᱱᱟ? ᱟᱢ ᱢᱤᱫᱴᱮᱡ ᱡᱤᱱᱤᱥ ᱵᱩᱡᱷᱟᱹᱣ ᱛᱟᱵᱚᱱ ᱢᱮ, ᱡᱮ ᱡᱟᱦᱟᱸᱭ ᱵᱟᱝ ᱡᱟᱦᱟᱸᱭ ᱛᱚ ᱚᱸᱰᱮ ᱪᱮᱫᱟᱜ ᱵᱟᱠᱚ ᱢᱮᱱᱥᱚᱱ ᱮᱫᱟ? ᱚᱸᱰᱮ ᱢᱮᱱᱥᱚᱱ ᱫᱚᱨᱠᱟᱨ ᱛᱚ᱾ ᱤᱧ ᱢᱮᱱᱫᱟ ᱪᱟ, ᱩᱱᱤ ᱡᱟᱦᱟᱸ ᱯᱷᱚᱨ ᱮᱠᱡᱟᱢᱯᱚᱞ ᱮᱢ ᱠᱟᱜ, ᱡᱟᱦᱟᱸ ᱟᱨᱜᱩᱢᱮᱱᱴ ᱮ ᱮᱢ ᱮᱫᱟᱭ, ᱦᱮᱸ, ᱚᱱᱟ ᱟᱨᱜᱩᱢᱮᱱᱴ ᱨᱮ ᱪᱮᱫ ᱞᱟᱹᱭᱚᱜᱚᱜ ᱠᱟᱱᱟ? ᱢᱩᱞᱵᱷᱩᱛ ᱠᱟᱛᱷᱟ ᱪᱮᱫ ᱠᱟᱱᱟ? ᱡᱮ ᱱᱚᱣᱟ ᱫᱷᱟᱹᱨᱛᱤ ᱯᱩᱨᱤ ᱪᱟᱞᱟᱣ ᱨᱮ ᱡᱟᱦᱟᱸᱭ ᱛᱚ ᱡᱟᱦᱟᱸᱭ ᱚᱫᱨᱤᱥᱥᱚ ᱥᱚᱠᱛᱤ ᱢᱮᱱᱟᱭᱟ, ᱦᱮᱸ, ᱡᱟᱦᱟᱸ ᱚᱱᱟ ᱱᱮᱜᱮᱴᱤᱵᱷ ᱟᱨ ᱯᱚᱡᱤᱴᱤᱵᱷ ᱡᱟᱦᱟᱸᱢ ᱢᱮᱱᱮᱜᱼᱟ, ᱦᱮᱸ ᱥᱮ? ᱱᱮᱜᱮᱴᱤᱵᱷ ᱯᱚᱡᱤᱴᱤᱵᱷ ᱚᱱᱟ ᱢᱟ ᱩᱱᱤ ᱜᱮ ᱵᱷᱚᱜᱚᱵᱟᱱᱮᱢ ᱢᱮᱛᱟᱭ ᱠᱟᱱᱟ ᱠᱤ? ᱡᱩᱫᱤ ᱩᱱᱤ ᱜᱮ ᱵᱷᱚᱜᱚᱵᱟᱱᱮᱢ ᱢᱮᱛᱟᱭ ᱠᱟᱱᱟ, ᱛᱟᱦᱚᱞᱮ ᱚᱱᱟ ᱵᱟᱝ ᱠᱟᱱᱟ᱾ ᱩᱱᱤ ᱵᱷᱚᱜᱚᱵᱟᱱ ᱵᱟᱝ ᱠᱟᱱᱟᱭ᱾ ᱟᱢ ᱡᱟᱦᱟᱸ ᱵᱷᱚᱜᱚᱵᱟᱱ ᱥᱮ ᱚᱸᱰᱮ ᱡᱟᱦᱟᱸᱭ ᱵᱷᱚᱜᱚᱵᱟᱱ ᱨᱮᱱᱟᱜ ᱜᱟᱞᱢᱟᱨᱟᱣ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱚᱞᱚᱠᱤᱠ ᱵᱷᱚᱜᱚᱵᱟᱱ ᱨᱮᱱᱟᱜ, ᱚᱞᱚᱠᱤᱠ᱾ ᱚᱞᱚᱠᱤᱠ ᱢᱟᱱᱮ ᱫᱚ ᱪᱮᱫ ᱠᱟᱱᱟ? ᱟᱱᱱᱮᱪᱟᱨᱟᱞ, ᱥᱩᱯᱟᱨ ᱯᱟᱣᱟᱨ᱾ ᱱᱮᱪᱟᱨᱟᱞ ᱵᱟᱝ ᱠᱟᱱᱟ, ᱟᱱᱱᱮᱪᱟᱨᱟᱞ ᱠᱟᱱᱟ᱾ ᱛᱚ ᱚᱱᱟ ᱫᱚ ᱪᱮᱫ ᱠᱟᱱᱟ? ᱚᱱᱟ ᱫᱚ ᱱᱚᱣᱟ ᱠᱟᱱᱟ, ᱦᱮᱸ? ᱚᱱᱟ ᱫᱚ ᱱᱚᱣᱟ ᱠᱟᱱᱟ ᱡᱮ ᱡᱟᱦᱟᱸ ᱜᱨᱮᱵᱷᱤᱴᱤ ᱯᱷᱳᱨᱥ ᱢᱮᱱᱟᱜᱼᱟ, ᱱᱚᱣᱟ ᱠᱷᱚᱱ ᱟᱡ ᱟᱡ ᱛᱮᱜᱮ ᱚᱱᱛᱮ ᱵᱚ ᱪᱟᱞᱟᱣ ᱫᱟᱲᱮᱭᱟᱜᱼᱟ᱾ ᱟᱫᱚ ᱚᱱᱟ ᱦᱩᱭᱩᱜ ᱠᱟᱱᱟ ᱠᱟᱛᱷᱟ ᱫᱚ᱾ ᱟᱫᱚ ᱛᱚ ᱚᱱᱟ ᱦᱩᱭᱩᱜ ᱠᱟᱱᱟ ᱟᱱᱱᱮᱪᱟᱨᱟᱞᱤ᱾ ᱡᱟᱦᱟᱸ ᱱᱮᱪᱟᱨᱟᱞ ᱵᱤᱨᱩᱫᱽ ᱨᱮ᱾ ᱩᱱᱤ ᱡᱟᱦᱟᱸᱭ ᱞᱟᱹᱭ ᱦᱚᱪᱚᱭᱮᱫᱟᱭ, ᱚᱱᱟ ᱨᱮᱱᱟᱜ ᱛᱟᱛᱯᱚᱨᱡᱚ ᱫᱚ ᱱᱚᱣᱟ ᱠᱟᱱᱟ, ᱚᱱᱟ ᱫᱚ ᱴᱷᱟᱢ ᱴᱷᱟᱢ ᱱᱚᱣᱟᱧ ᱞᱟᱹᱭᱟ, ᱡᱮᱭᱥᱮ ᱢᱤᱫᱴᱮᱱ ᱦᱚᱲ ᱫᱟᱜ ᱪᱮᱛᱟᱱ ᱛᱮ ᱛᱟᱲᱟᱢ ᱯᱟᱨᱚᱢᱮᱱᱟᱭ, ᱱᱚᱣᱟ ᱫᱚ ᱟᱱᱱᱮᱪᱟᱨᱟᱞ ᱠᱟᱱᱟ᱾ ᱢᱤᱫᱴᱮᱱ ᱦᱚᱲ ᱛᱤᱸᱜᱩ ᱛᱤᱸᱜᱩ ᱫᱷᱟᱲᱟᱢ ᱦᱟᱱᱛᱮ ᱪᱮᱛᱟᱱ ᱥᱮᱫ ᱮ ᱨᱟᱠᱟᱵ ᱜᱚᱫ ᱮᱱᱟᱭ, ᱚᱴᱟᱝ ᱮᱱᱟᱭ, ᱟᱨ ᱯᱷᱤᱨ ᱦᱟᱸᱰᱮ ᱞᱮᱱᱰᱤᱝ ᱠᱮᱜᱼᱟᱭ᱾ ᱵᱮᱜᱚᱨ ᱡᱟᱦᱟᱱᱟᱜ ᱱᱮᱪᱟᱨᱟᱞ ᱡᱟᱦᱟᱱᱟᱜ ᱵᱮᱵᱚᱦᱟᱨ ᱵᱮᱜᱚᱨ᱾ ᱛᱚ ᱱᱚᱣᱟ ᱟᱱᱱᱮᱪᱟᱨᱟᱞ ᱯᱨᱚᱥᱮᱥ ᱠᱟᱱᱟ᱾ ᱱᱤᱛᱚᱜ ᱤᱧ ᱢᱚᱱᱮᱭᱮᱫᱟ ᱟᱢ ᱴᱷᱮᱱ ᱱᱤᱛᱚᱜ ᱪᱟᱞᱟᱣ ᱠᱟᱛᱮ ᱟᱢ ᱯᱟᱥᱮ ᱨᱮ, ᱟᱢ ᱥᱟᱭᱤᱰ ᱨᱮ ᱪᱟᱞᱟᱣ ᱠᱟᱛᱮ ᱤᱧ ᱫᱩᱲᱩᱵ ᱫᱟᱲᱮᱭᱟᱜᱼᱟ, ᱯᱟᱱᱛᱮ ᱫᱟᱲᱮᱭᱟᱜᱼᱟ, ᱫᱩᱲᱩᱵ ᱯᱟᱱᱛᱮ ᱫᱟᱲᱮᱭᱟᱜᱼᱟ᱾ ᱟᱱᱱᱮᱪᱟᱨᱟᱞ ᱯᱨᱚᱥᱮᱥ ᱠᱟᱱᱟ᱾ ᱥᱮᱠᱮᱱᱰ ᱨᱮ᱾ ᱛᱚ ᱱᱮᱜᱮᱴᱤᱵᱷ ᱯᱚᱡᱤᱴᱤᱵᱷ ᱡᱟᱦᱟᱸ ᱩᱱᱠᱩ ᱠᱚ ᱞᱟᱹᱭ ᱦᱚᱪᱚᱭᱮᱫᱼᱟ, ᱱᱚᱣᱟ ᱫᱚᱭ ᱞᱟᱹᱭᱟᱢ ᱠᱟᱱᱟ, ᱫᱚ ᱥᱩᱰᱩ ᱥᱟᱭᱮᱱᱥ ᱢᱮᱱᱛᱮᱢ ᱟᱸᱡᱚᱢ ᱵᱟᱲᱟ ᱟᱠᱟᱫ ᱡᱟᱦᱟᱱᱟᱜ? ᱥᱤᱰᱩᱞ ᱥᱟᱭᱮᱱᱥ? ᱦᱮᱸ, ᱥᱩᱰᱩ ᱥᱟᱭᱮᱱᱥ᱾ ᱵᱟᱝ᱾ ᱵᱟᱝ ᱟᱸᱡᱚᱢ ᱵᱟᱲᱟ ᱟᱠᱟᱱᱟ᱾ ᱟᱪᱪᱷᱟ, ᱡᱟᱭᱦᱳᱠ, ᱚᱱᱟ ᱫᱚ ᱵᱟᱫ ᱨᱮᱱᱟᱜ ᱢᱮᱴᱟᱨ ᱠᱟᱱᱟ, ᱤᱧ ᱞᱟᱹᱭ ᱟᱢᱟ ᱦᱟᱸᱜ ᱚᱱᱟ ᱵᱟᱫ ᱨᱮ᱾ ᱚᱱᱠᱟᱱᱟᱜ ᱠᱟᱛᱷᱟ ᱠᱟᱱᱟ, ᱛᱩᱠᱠᱟ, ᱤᱛᱛᱤᱯᱷᱟᱠ᱾ ᱛᱚ ᱚᱱᱟ ᱠᱚ ᱵᱮᱵᱚᱦᱟᱨᱟ ᱱᱩᱠᱩ ᱫᱷᱟᱨᱢᱤᱠ ᱦᱚᱲ᱾ ᱟᱨ ᱡᱮᱢᱚᱱ ᱦᱩᱭᱩᱜ ᱠᱟᱱᱟ ᱡᱳᱛᱤᱥᱟᱥᱛᱨᱚ ᱟᱨ ᱡᱳᱛᱤᱵᱤᱫᱽᱫᱟ, ᱡᱳᱛᱤᱵᱤᱜᱽᱜᱟᱱ, ᱵᱟᱱᱟᱨ ᱵᱷᱮᱜᱟᱨ ᱵᱷᱮᱜᱟᱨ ᱡᱤᱱᱤᱥ ᱠᱟᱱᱟ᱾ ᱟᱵᱚᱨᱮᱱ ᱦᱚᱲ ᱡᱳᱛᱤᱥᱟᱥᱛᱨᱚ ᱟᱨ ᱡᱳᱛᱤᱵᱤᱜᱽᱜᱟᱱ ᱢᱤᱫ ᱜᱮᱠᱚ ᱢᱚᱱᱮᱭ ᱛᱟᱵᱚᱱᱟ᱾ ᱱᱚᱣᱟ ᱱᱚᱰᱮ ᱯᱨᱚᱵᱞᱮᱢ᱾ ᱟᱨ ᱚᱱᱟ ᱨᱮᱱᱟᱜ ᱨᱤᱡᱮᱱ ᱜᱮ ᱠᱟᱱᱟ ᱱᱚᱜᱼᱚᱭ ᱡᱟᱦᱟᱸ ᱱᱚᱰᱮ ᱨᱚᱲ ᱦᱚᱪᱚ ᱟᱠᱟᱫ, ᱡᱮ ᱪᱤᱱᱤ ᱢᱮᱱᱟᱜᱼᱟ, ᱫᱟᱜ ᱢᱮᱱᱟᱜᱼᱟ, ᱥᱮᱸᱜᱮᱞ ᱢᱮᱱᱟᱜᱼᱟ, ᱠᱮᱴᱞᱤ ᱢᱮᱱᱟᱜᱼᱟ, ᱚᱸᱰᱮ ᱡᱟᱦᱟᱸᱭ ᱛᱚ ᱵᱟᱝ ᱡᱟᱦᱟᱸᱭ ᱦᱩᱭᱩᱜᱼᱟ, ᱩᱱᱤ ᱚᱸᱰᱮ ᱤᱥᱤᱱ ᱫᱟᱲᱮᱭᱟᱜᱼᱟᱭ᱾ ᱛᱚ ᱡᱟᱦᱟᱸᱭ ᱵᱟᱝ ᱡᱟᱦᱟᱸᱭ ᱢᱮᱱᱟᱭᱟ, ᱦᱳ ᱛᱟᱦᱚᱞᱮ ᱩᱱᱤ ᱛᱚ ᱡᱟᱦᱟᱸᱭ ᱛᱟᱦᱮᱱᱟ, ᱨᱟᱢ ᱥᱟᱢ ᱡᱟᱹᱫᱩ ᱢᱟᱹᱫᱩ ᱡᱟᱦᱟᱸᱭ ᱛᱚ ᱛᱟᱦᱮᱱᱟᱭ᱾ ᱛᱚ ᱩᱱᱤ ᱧᱮᱞᱚᱜᱚᱜᱼᱟᱭ᱾ ᱟᱨ ᱟᱢ ᱫᱚᱢ ᱢᱮᱱᱫᱟ ᱩᱱᱤ ᱚᱸᱰᱮ ᱪᱟᱭ ᱫᱟᱭ, ᱢᱟᱱᱮ ᱨᱟᱢ ᱥᱟᱢ ᱡᱟᱹᱫᱩ ᱢᱟᱹᱫᱩ ᱡᱟᱦᱟᱸᱭ ᱢᱮᱱᱟᱭ, ᱢᱮᱱᱠᱷᱟᱱ ᱵᱟᱭ ᱧᱮᱞᱚᱜᱚᱜᱼᱟ, ᱚᱠᱚᱭ ᱴᱷᱮᱱ ᱦᱚᱸ ᱵᱟᱭ ᱥᱚᱫᱚᱨᱚᱜᱼᱟ᱾ ᱛᱟᱦᱚᱞᱮ ᱚᱱᱟ ᱠᱚᱢᱮᱱᱴ ᱠᱷᱚᱱ ᱪᱮᱫ ᱱᱚᱣᱟ ᱯᱨᱩᱵᱷᱚᱜ ᱠᱟᱱᱟ ᱡᱮ ᱪᱟᱸᱫᱳ ᱵᱚᱸᱜᱟ ᱢᱮᱱᱟᱭ, ᱟᱞᱞᱟ ᱢᱮᱱᱟᱭ? ᱚᱸᱰᱮ ᱥᱚᱛᱭᱚᱨ ᱥᱚᱱᱫᱷᱟᱱ ᱨᱮ ᱚᱱᱟᱢ ᱧᱮᱞ ᱛᱟᱵᱚᱱᱟ, ᱟᱹᱰᱤ ᱵᱮᱥ ᱪᱮᱱᱮᱞ ᱠᱟᱱᱟ, ᱨᱮᱥᱱᱟᱞ ᱠᱚᱣᱟᱜ ᱪᱮᱱᱮᱞ ᱠᱟᱱᱟ᱾ ᱚᱸᱰᱮ ᱮᱛᱚ ᱛᱟᱜᱲᱟ ᱛᱟᱜᱲᱟ ᱚᱸᱰᱮ ᱰᱤᱵᱮᱴ ᱦᱩᱭᱩᱜᱼᱟ ᱪᱮ, ᱡᱩᱠᱛᱤ ᱥᱟᱞᱟᱜ᱾ ᱦᱮᱸ, ᱛᱚ ᱟᱹᱰᱤ ᱜᱟᱱ ᱚᱱᱠᱟ ᱪᱮᱱᱮᱞ᱾ ᱛᱚ ᱟᱨ ᱢᱤᱫᱴᱮᱱ ᱠᱚᱥᱪᱮᱱ ᱠᱚ ᱫᱚᱦᱚ ᱞᱟᱜᱼᱟ᱾ ᱢᱮᱱ ᱫᱟᱠᱚ ᱡᱮ ᱡᱤᱣᱤ ᱫᱚ ᱪᱮᱫ ᱠᱟᱱᱟ? ᱡᱤᱣᱤ ᱫᱚ ᱪᱮᱫ ᱠᱟᱱᱟ? ᱢᱤᱫᱴᱮᱡ ᱱᱚᱣᱟ ᱢᱟᱱᱮ ᱥᱚᱨᱴ ᱛᱮ ᱢᱮᱱ ᱠᱟᱛᱮᱱ ᱱᱟᱯᱟᱭᱚᱜᱼᱟ ᱥᱮ ᱠᱟᱹᱴᱤᱡ ᱰᱤᱥᱠᱟᱥ ᱠᱟᱛᱮ ᱜᱮ ᱢᱮᱱ ᱵᱮᱱ᱾ ᱦᱳᱭ, ᱦᱳᱭ, ᱟᱫᱚ ᱮᱱᱛᱮ ᱨᱮᱦᱚᱸ ᱟᱫᱚ ᱵᱩᱡᱽ ᱞᱮᱠᱷᱟᱱ ᱜᱮ ᱵᱷᱟᱜᱮ᱾ ᱯᱩᱭᱞᱩ ᱵᱩᱡᱷᱟᱹᱣ ᱦᱩᱭᱩᱜ ᱛᱟᱵᱚᱱᱟ ᱟᱵᱚᱣᱟᱜ ᱦᱚᱲᱢᱚ ᱨᱮ ᱡᱟᱦᱟᱸ ᱟᱵᱚ ᱵᱚ ᱢᱚᱱᱮᱭᱟ ᱡᱤᱣᱤ, ᱡᱤᱣᱤ ᱫᱚ ᱪᱮᱫ ᱜᱮ ᱵᱟᱝ ᱠᱟᱱᱟ, ᱡᱤᱣᱤ ᱫᱚ ᱥᱩᱢᱩᱝ ᱟᱨ ᱥᱩᱢᱩᱝ ᱢᱤᱫ ᱮᱱᱟᱨᱡᱤ ᱠᱟᱱᱟ᱾ ᱱᱚᱣᱟ ᱫᱚ ᱡᱟᱦᱟᱱᱟᱜ ᱢᱮᱱᱩᱯᱷᱮᱠᱪᱟᱨ ᱫᱚ ᱵᱟᱝ ᱠᱟᱱᱟ᱾ ᱡᱟᱦᱟᱸ ᱞᱮᱠᱟ ᱢᱳᱵᱟᱭᱤᱞ ᱱᱤᱛᱚᱜ ᱪᱟᱹᱞᱩ ᱢᱮᱱᱟᱜᱼᱟ, ᱱᱚᱣᱟ ᱨᱮᱱᱟᱜ ᱢᱟᱫᱟᱨ ᱵᱳᱨᱰ ᱢᱮᱱᱟᱜᱼᱟ, ᱱᱚᱣᱟ ᱨᱮᱱᱟᱜ ᱡᱟᱦᱟᱸ ᱠᱚᱞᱠᱚᱵᱡᱟ ᱠᱚ ᱢᱮᱱᱟᱜᱼᱟ, ᱱᱚᱣᱟ ᱱᱤᱭᱩᱨᱳ ᱥᱤᱥᱴᱮᱢ ᱞᱮᱠᱟ ᱵᱩᱡᱷᱟᱹᱣ ᱠᱟᱢ, ᱱᱟᱨᱵᱷ ᱠᱟᱱᱟ, ᱦᱮᱸ, ᱱᱟᱨᱵᱷ ᱱᱤᱭᱩᱨᱳ ᱥᱤᱥᱴᱮᱢ ᱠᱚ, ᱠᱚᱞᱠᱚᱵᱡᱟ ᱠᱚ, ᱯᱟᱨᱴᱥ ᱠᱚ, ᱟᱨ ᱱᱚᱣᱟ ᱨᱮᱱᱟᱜ ᱡᱟᱦᱟᱸ ᱵᱨᱮᱱ ᱠᱟᱱᱟ, ᱚᱱᱟ ᱫᱚ ᱢᱟᱫᱟᱨ ᱵᱳᱨᱰ ᱠᱟᱱᱟ᱾ ᱱᱚᱣᱟ ᱵᱟᱹᱲᱤᱡ ᱨᱮ ᱡᱟᱦᱟᱱᱟᱜ ᱵᱟ ᱡᱟᱦᱟᱱᱟᱜ ᱤᱯᱷᱮᱠᱴ ᱦᱩᱭᱩᱜᱼᱟ, ᱛᱚᱵᱮ ᱜᱮ ᱱᱚᱣᱟ ᱵᱟᱹᱲᱤᱡᱚᱜᱼᱟ, ᱱᱚᱣᱟ ᱢᱳᱵᱟᱭᱤᱞ ᱵᱟᱹᱲᱤᱡᱚᱜᱼᱟ᱾ ᱚᱱᱟ ᱵᱮᱜᱚᱨ ᱟᱨ ᱪᱮᱫ ᱜᱮ ᱵᱟᱝ ᱠᱟᱱᱟ᱾ ᱛᱚ ᱟᱵᱚᱣᱟᱜ ᱡᱤᱣᱤ ᱦᱚᱸ ᱚᱱᱠᱟᱱᱟᱜ ᱡᱤᱱᱤᱥ ᱠᱟᱱᱟ, ᱡᱟᱦᱟᱸ ᱫᱚ ᱚᱱᱟ ᱟᱭᱟᱜ ᱮᱠᱴᱤᱵᱷᱤᱴᱤ, ᱟᱭᱟᱜ ᱪᱚᱞᱚᱱ ᱜᱚᱢᱚᱱ, ᱦᱮᱸ ᱥᱮ, ᱱᱚᱣᱟ ᱡᱟᱦᱟᱸ ᱯᱨᱚᱠᱟᱥᱚᱜ ᱠᱟᱱᱟ ᱥᱮ ᱚᱱᱟ ᱨᱮᱱᱟᱜ ᱡᱟᱦᱟᱸ ᱵᱩᱡᱽ, ᱚᱱᱟ ᱜᱮ ᱡᱤᱣᱤ ᱠᱟᱱᱟ᱾ ᱡᱟᱦᱟᱸ ᱡᱤᱱᱤᱥ ᱨᱮᱱᱟᱜ ᱪᱚᱞᱚᱱ ᱜᱚᱢᱚᱱ ᱢᱮᱱᱟᱜᱼᱟ, ᱦᱮᱸ, ᱵᱚᱝᱥᱚ ᱵᱤᱥᱛᱟᱨ ᱢᱮᱱᱟᱜᱼᱟ᱾ ᱛᱚ ᱡᱟᱦᱟᱸᱭ ᱦᱚᱲᱟᱜ ᱪᱚᱞᱚᱱ ᱜᱚᱢᱚᱱ ᱵᱚᱝᱥᱚ ᱵᱤᱥᱛᱟᱨ ᱛᱟᱦᱮᱱᱟ, ᱛᱚ ᱱᱩᱭᱟᱜ ᱦᱚᱸ ᱚᱱᱟ ᱵᱚᱰᱤ ᱥᱤᱥᱴᱮᱢ ᱨᱮ ᱚᱱᱟ ᱡᱟᱦᱟᱸᱧ ᱞᱟᱹᱭ ᱠᱮᱜᱼᱟ, ᱮᱱᱟᱨᱡᱤ, ᱚᱱᱟᱨᱮ ᱯᱨᱳᱴᱤᱱ, ᱟᱹᱰᱤᱜᱟᱱ ᱯᱚᱫᱟᱨᱛᱷᱚ ᱨᱮᱱᱟᱜ ᱩᱯᱟᱫᱟᱱ, ᱚᱱᱟ ᱠᱚ ᱛᱟᱦᱮᱱᱟ᱾ ᱟᱨ ᱡᱚᱛᱚ ᱢᱮᱥᱟ ᱠᱟᱛᱮᱱ ᱟᱭᱟᱜ ᱡᱟᱦᱟᱸ ᱮᱠᱴᱤᱵᱷᱤᱴᱤ ᱠᱟᱱᱟ, ᱱᱚᱣᱟ ᱢᱤᱫᱴᱮᱱ ᱡᱤᱣᱤ ᱵᱚᱱ ᱧᱩᱛᱩᱢ ᱟᱠᱟᱫᱼᱟ᱾ ᱡᱤᱣᱤ ᱥᱮ ᱞᱟᱭᱤᱯᱷ ᱮᱴᱟᱜ ᱵᱷᱮᱜᱟᱨᱟᱜ ᱡᱤᱱᱤᱥ ᱫᱚ ᱵᱟᱝ ᱠᱟᱱᱟ, ᱡᱟᱦᱟᱱᱟᱜ ᱢᱚᱴᱨᱟ ᱞᱮᱠᱟᱱᱟᱜ ᱫᱚ ᱵᱟᱝ ᱠᱟᱱᱟ, ᱡᱟᱦᱟᱱᱟᱜ ᱢᱮᱱᱩᱯᱷᱮᱠᱪᱟᱨᱟᱜ ᱫᱚ ᱵᱟᱝ ᱠᱟᱱᱟ᱾ ᱱᱚᱣᱟ ᱠᱚ ᱦᱚᱲᱢᱚ ᱨᱮ ᱡᱟᱦᱟᱸᱴᱟᱜ ᱜᱮ ᱢᱤᱫᱴᱮᱱ ᱮᱯᱷᱮᱠᱴᱚᱜᱼᱟ, ᱦᱮᱸ ᱥᱮ, ᱦᱚᱲ ᱜᱚᱡ ᱮᱱᱟᱭ᱾ ᱯᱩᱭᱞᱩ ᱟᱡᱟᱨᱚᱜᱼᱟᱭ, ᱟᱡᱟᱨ ᱥᱟᱶᱛᱮ ᱵᱟᱝ, ᱡᱟᱜᱮ ᱥᱤᱥᱴᱮᱢ ᱨᱮ ᱢᱮᱱᱟᱜᱼᱟ, ᱤᱢᱤᱭᱩᱱᱤᱴᱤ ᱯᱟᱣᱟᱨ ᱠᱚ ᱢᱮᱱᱟᱜᱼᱟ, ᱟᱵᱚ ᱦᱚᱲᱢᱚ ᱨᱮ ᱮᱱᱴᱤᱵᱚᱰᱤ, ᱤᱢᱤᱭᱩᱱᱤᱴᱤ ᱯᱟᱣᱟᱨ ᱠᱚ ᱢᱮᱱᱟᱜᱼᱟ, ᱵᱟᱥ ᱚᱱᱟ ᱦᱚᱨᱢᱚᱱ ᱠᱚ ᱠᱟᱹᱴᱤᱡ ᱠᱚ ᱠᱩᱨᱩᱢᱩᱴᱩᱭᱟ᱾ ᱟᱵᱚᱨᱮᱱ ᱡᱟᱦᱟᱸᱭ ᱮᱱᱴᱤᱵᱷᱟᱭᱨᱟᱥ ᱠᱚ ᱢᱮᱱᱟᱜᱼᱟ, ᱱᱩᱠᱩ ᱠᱚ ᱠᱩᱨᱩᱢᱩᱴᱩᱭᱟ, ᱱᱩᱠᱩ ᱜᱚᱡ ᱮᱱᱟ, ᱵᱟᱥ᱾ ᱤᱱᱟᱹ ᱛᱟᱭᱚᱢ ᱟᱵᱚᱣᱟᱜ ᱱᱤᱭᱩᱨᱳ ᱥᱤᱥᱴᱮᱢ ᱟᱜᱷᱟᱛᱚᱜᱼᱟ᱾ ᱱᱤᱭᱩᱨᱳ ᱥᱤᱥᱴᱮᱢ ᱰᱮᱢᱮᱡᱽ ᱞᱮᱱᱠᱷᱟᱱ ᱜᱮ ᱯᱷᱤᱨ ᱟᱵᱚᱣᱟᱜ ᱯᱟᱨᱴᱥ ᱟᱜᱷᱟᱛᱚᱜᱼᱟ, ᱯᱟᱨᱴ ᱠᱚ ᱟᱜᱷᱟᱛᱚᱜᱼᱟ᱾ ᱟᱨ ᱯᱷᱤᱨ ᱚᱱᱟ ᱟᱜᱷᱟᱛ ᱞᱮᱱᱠᱷᱟᱱ ᱡᱟᱦᱟᱸ ᱢᱮᱱ ᱡᱤᱱᱤᱥ ᱠᱟᱱᱟ ᱢᱟᱫᱟᱨᱵᱳᱨᱰ, ᱞᱟᱹᱭ ᱫᱚ ᱦᱟᱛᱟᱝ, ᱵᱟᱥ ᱚᱱᱟ ᱟᱜᱷᱟᱛᱚᱜᱼᱟ᱾ ᱟᱨ ᱥᱟᱰᱮᱱᱞᱤ ᱟᱵᱚᱣᱟᱜ ᱵᱨᱮᱱ ᱰᱮᱛᱷ ᱦᱩᱭᱩᱜᱼᱟ᱾ ᱵᱨᱮᱱ ᱰᱮᱛᱷ ᱞᱮᱱᱠᱷᱟᱱ ᱜᱮ ᱟᱵᱚᱣᱟᱜ ᱱᱟᱨᱵᱷᱟᱥ ᱥᱤᱥᱴᱮᱢ ᱨᱮ ᱡᱟᱜᱮ ᱛᱟᱦᱮᱸ ᱞᱮᱱᱟ, ᱱᱤᱭᱩᱨᱳ ᱥᱤᱥᱴᱮᱢ ᱨᱮ ᱡᱟᱜᱮ ᱛᱟᱦᱮᱸ ᱞᱮᱱᱟ, ᱡᱚᱛᱚ ᱥᱴᱚᱯ᱾ ᱵᱟᱥ ᱜᱚᱡ᱾ ᱵᱟᱝ ᱫᱚ ᱡᱤᱣᱤ ᱩᱰᱩᱠ ᱞᱮᱱᱟ, ᱵᱟᱝ ᱫᱚ ᱡᱤᱣᱤ ᱵᱚᱞᱚ ᱞᱮᱱᱟ, ᱵᱟᱝ ᱫᱚ ᱟᱛᱢᱟ ᱛᱟᱦᱮᱸ ᱞᱮᱱᱟ, ᱵᱟᱝ ᱫᱚ ᱟᱛᱢᱟ ᱩᱰᱩᱠ ᱞᱮᱱᱟ, ᱪᱮᱫ ᱦᱚᱸ ᱠᱚᱥᱪᱮᱱ ᱵᱟᱹᱱᱩᱜᱼᱟ᱾ ᱯᱷᱳᱱ ᱞᱮᱠᱟ᱾ ᱛᱚ ᱢᱩᱞᱵᱷᱩᱛ ᱞᱮᱠᱟ ᱛᱮᱫᱚ ᱞᱟᱹᱭ ᱜᱟᱱᱚᱜᱼᱟ, ᱱᱚᱣᱟ ᱜᱮ ᱡᱤᱣᱤ᱾ ᱪᱮᱫ ᱤᱭᱟᱹᱛᱮ? ᱪᱮᱫ ᱤᱭᱟᱹᱛᱮ ᱵᱟᱹᱞᱤᱧ ᱵᱩᱡᱽ ᱫᱟᱲᱮᱭᱟᱫᱟ᱾ ᱟᱵᱚ ᱡᱟᱦᱟᱸ ᱥᱚᱨᱤᱨ ᱨᱮᱱᱟᱜ ᱡᱟᱦᱟᱸ ᱮᱠᱴᱤᱵᱷᱤᱴᱤ ᱠᱟᱱᱟ᱾ ᱦᱮᱸ, ᱦᱮᱸ᱾ ᱦᱳᱭ, ᱡᱟᱦᱟᱸ ᱞᱮᱠᱟ ᱢᱳᱵᱟᱭᱤᱞ ᱨᱮᱫᱚ ᱟᱵᱚᱣᱟᱜ ᱢᱟᱫᱟᱨᱵᱳᱨᱰ ᱢᱮᱱᱟᱜᱼᱟ ᱱᱟ? ᱦᱮᱸ᱾ ᱠᱚᱞᱠᱚᱵᱽᱡᱟ ᱠᱚᱫᱚ ᱦᱩᱭᱩᱜ ᱠᱟᱱᱟ ᱱᱤᱭᱩᱨᱳ ᱥᱤᱥᱴᱮᱢ, ᱱᱟᱨᱵᱷ ᱠᱚ ᱞᱮᱠᱷᱟᱭ ᱢᱮ᱾ ᱦᱮᱸ᱾ ᱡᱟᱦᱟᱸ ᱞᱮᱠᱟ ᱚᱱᱟ ᱢᱳᱵᱟᱭᱤᱞ, ᱚᱱᱟ ᱠᱚ ᱢᱩᱫᱽᱨᱮ ᱡᱟᱦᱟᱸᱴᱟᱜ ᱢᱤᱫᱴᱮᱡ ᱮᱯᱷᱮᱠᱴ ᱞᱮᱱᱠᱷᱟᱱ ᱡᱮᱢᱚᱱ ᱟᱵᱚᱣᱟᱜ ᱱᱤᱭᱩᱨᱳ ᱥᱤᱥᱴᱮᱢ ᱰᱮᱢᱮᱡᱽ ᱫᱟᱲᱮᱭᱟᱜᱼᱟ, ᱵᱟᱝᱠᱷᱟᱱ ᱢᱟᱫᱟᱨ ᱵᱳᱨᱰ ᱰᱮᱢᱮᱡᱽ ᱫᱟᱲᱮᱭᱟᱜᱼᱟ᱾ ᱦᱮᱸ᱾ ᱥᱟᱰᱮᱱᱞᱤ ᱚᱯᱷ ᱮᱱᱟ, ᱛᱚ ᱥᱮᱱᱟᱢ ᱟᱵᱚ ᱦᱚᱲᱢᱚ ᱨᱮᱦᱚᱸ ᱚᱱᱮ ᱚᱱᱠᱟ ᱜᱮ᱾ ᱟᱵᱚᱣᱟᱜ ᱦᱚᱸ ᱡᱟᱦᱟᱸ ᱵᱨᱮᱱ ᱢᱮᱱᱟᱜᱼᱟ, ᱱᱚᱣᱟ ᱫᱚ ᱢᱟᱫᱟᱨ ᱵᱳᱨᱰ ᱵᱩᱡᱷᱟᱹᱣ ᱠᱟᱜ ᱟᱢ, ᱟᱵᱚᱣᱟᱜ ᱡᱟᱦᱟᱸ ᱱᱤᱭᱩᱨᱳ ᱥᱤᱥᱴᱮᱢ ᱢᱮᱱᱟᱜ ᱟᱠᱟᱫᱼᱟ, ᱦᱮᱸ, ᱱᱚᱣᱟ ᱫᱚ ᱟᱢ ᱱᱚᱣᱟ ᱯᱷᱳᱱ ᱞᱮᱠᱟ, ᱠᱚᱢᱯᱤᱭᱩᱴᱟᱨ ᱞᱮᱠᱟ ᱠᱚᱞᱠᱟᱵᱽᱡᱟ ᱥᱮ ᱯᱟᱨᱴ ᱠᱚ ᱵᱩᱡᱷᱟᱹᱣ ᱠᱟᱜ ᱟᱢ᱾ ᱱᱚᱣᱟ ᱯᱷᱮᱞ ᱞᱮᱱᱠᱷᱟᱱ ᱵᱟᱥ ᱱᱤᱭᱩᱨᱳ ᱥᱤᱥᱴᱮᱢ ᱮᱯᱷᱮᱠᱴᱚᱜᱼᱟ, ᱵᱨᱮᱱ ᱮᱯᱷᱮᱠᱴᱚᱜᱼᱟ, ᱟᱨ ᱥᱟᱰᱮᱱᱞᱤ ᱵᱨᱮᱱ ᱰᱮᱛᱷ ᱯᱨᱚᱥᱮᱥ ᱨᱮ ᱪᱟᱞᱟᱜᱼᱟ, ᱪᱟᱵᱟᱭᱮᱱᱟ᱾ ᱵᱟᱝ ᱫᱚ ᱡᱤᱣᱤ ᱩᱰᱩᱠ ᱞᱮᱱᱟ, ᱵᱟᱝ ᱫᱚ ᱡᱤᱣᱤ ᱵᱚᱞᱚ ᱞᱮᱱᱟ, ᱵᱟᱝ ᱫᱚ ᱟᱛᱢᱟ ᱠᱷᱚᱞ ᱞᱮᱱᱟ, ᱵᱟᱝ ᱫᱚ ᱟᱛᱢᱟ ᱵᱚᱞᱚ ᱞᱮᱱᱟ, ᱪᱮᱫ ᱜᱮ ᱵᱟᱝ᱾ ᱛᱚ ᱴᱷᱤᱠ ᱜᱮᱭᱟ ᱛᱟᱦᱚᱞᱮ ᱜᱚᱢᱠᱮ, ᱛᱮᱦᱮᱧ ᱫᱚ ᱱᱤᱱᱟᱹᱜ ᱫᱷᱟᱹᱵᱤᱡ ᱜᱮ, ᱟᱫᱚ ᱴᱟᱭᱤᱢ ᱦᱚᱸ ᱟᱹᱰᱤ ᱜᱷᱟᱹᱲᱤᱡ ᱦᱩᱭᱱᱟ᱾ ᱦᱮᱸ᱾ ᱛᱟᱨᱯᱚᱨ ᱢᱩᱪᱟᱹᱫ ᱨᱮ ᱢᱤᱫᱴᱮᱱ ᱟᱹᱰᱤ ᱥᱚᱨᱴ, ᱟᱹᱰᱤ ᱥᱚᱨᱴᱠᱟᱴ ᱞᱟᱝ ᱜᱟᱞᱢᱟᱨᱟᱣ ᱠᱮᱫᱟ, ᱟᱹᱰᱤ ᱥᱚᱨᱴᱠᱟᱴ᱾ ᱰᱤᱥᱠᱟᱥ ᱫᱚ ᱵᱮᱥᱤ ᱵᱟᱝ ᱦᱩᱭ ᱠᱟᱱᱟ ᱛᱚ᱾ ᱦᱮᱸ, ᱛᱚ ᱢᱩᱪᱟᱹᱫ ᱨᱮ ᱢᱤᱫᱴᱮᱱ, ᱢᱩᱪᱟᱹᱫ ᱨᱮ ᱢᱤᱫᱴᱮᱱ ᱞᱤᱧ ᱢᱮᱱ ᱞᱮᱜᱮ᱾ ᱡᱟᱦᱟᱸᱭ ᱱᱩᱠᱩ ᱫᱷᱟᱨᱢᱤᱠ ᱦᱚᱲ ᱠᱚ, ᱦᱮᱸ ᱥᱮ ᱵᱟᱝ, ᱡᱟᱦᱟᱸᱭ ᱫᱷᱚᱨᱚᱢ ᱱᱤᱭᱮ ᱠᱚ ᱯᱟᱹᱛᱭᱟᱹᱜᱼᱟ, ᱩᱱᱠᱩ ᱨᱮᱜᱮ 100% ᱠᱚ ᱯᱟᱹᱛᱭᱟᱹᱜᱼᱟ, ᱠᱤᱥᱢᱟᱛ ᱨᱮᱜᱮ ᱠᱚ 100% ᱠᱚ ᱯᱟᱹᱛᱭᱟᱹᱜᱼᱟ, ᱩᱱᱠᱩ ᱱᱤᱭᱮ ᱪᱮᱫ ᱵᱮᱱ ᱞᱟᱹᱭᱟ ᱢᱩᱪᱟᱹᱫ ᱨᱮ? ᱚᱱᱟᱨᱮ ᱢᱟᱥᱛᱤ ᱢᱮᱱᱟᱜ ᱠᱚᱣᱟ, ᱢᱟᱡᱟ ᱢᱮᱱᱟᱜ ᱠᱚᱣᱟ, ᱟᱡ ᱵᱟᱭ ᱵᱩᱡᱽ ᱫᱟᱲᱮᱭᱟᱜ ᱠᱟᱱᱟ ᱡᱮ ᱟᱡ ᱛᱤᱱᱟᱹᱜ ᱯᱟᱨᱥᱮᱱᱴ ᱛᱟᱦᱮᱸ ᱞᱮᱠᱷᱟᱱ ᱴᱷᱤᱠᱚᱜᱼᱟ ᱚᱱᱟᱨᱮ? ᱢᱟᱱᱮ ᱩᱱᱠᱩᱣᱟᱜ ᱵᱟᱝ ᱪᱟᱵᱟᱜ ᱛᱟᱠᱚᱣᱟ ᱛᱚ, ᱢᱮᱱ ᱠᱟᱛᱮ ᱫᱚ ᱵᱟᱝ ᱪᱟᱵᱟᱜ ᱛᱟᱠᱚᱣᱟ ᱛᱚ, ᱡᱮ ᱵᱟᱝ ᱪᱟᱵᱟᱜ, ᱵᱟᱝ ᱪᱟᱵᱟᱜ, ᱵᱟᱝ ᱪᱟᱵᱟᱜ ᱛᱟᱠᱚᱣᱟ, ᱠᱤᱱᱛᱩ ᱵᱟᱝ ᱪᱟᱵᱟᱜ, ᱚᱱᱟ ᱨᱮᱱᱟᱜ ᱯᱨᱚᱥᱮᱥ ᱠᱟᱱᱟ, ᱚᱱᱟ ᱨᱮᱱᱟᱜ ᱯᱨᱚᱥᱮᱥ ᱠᱟᱱᱟ᱾ ᱦᱮᱸ, ᱤᱧ ᱢᱮᱱᱫᱟ ᱯᱟᱨᱥᱮᱱᱴ, ᱵᱤᱥᱮᱥ ᱫᱚ ᱯᱟᱨᱥᱮᱱᱴ ᱫᱚ ᱵᱟᱝ, ᱟᱢ ᱫᱚ ᱟᱢᱟᱜ ᱡᱟᱦᱟᱸ ᱯᱨᱚᱥᱮᱥ ᱨᱮ ᱢᱮᱱᱟᱢᱟ, ᱚᱱᱟ ᱯᱨᱚᱥᱮᱥ ᱫᱚ ᱟᱢ ᱵᱟᱲᱟᱭ ᱨᱮ ᱞᱟᱜᱟᱣ ᱢᱮ᱾ ᱦᱮᱸ᱾ ᱯᱟᱹᱛᱭᱟᱹᱣ ᱨᱮᱱᱟᱜ ᱡᱟᱦᱟᱸ ᱯᱟᱨᱥᱮᱱᱴᱮᱡᱽ ᱠᱟᱱᱟ, ᱚᱱᱟ ᱠᱚᱢᱚᱜᱼᱟ᱾ ᱦᱮᱸ᱾ ᱩᱱᱠᱩ ᱟᱹᱰᱤ ᱢᱟᱥᱛᱤ ᱨᱮ ᱢᱮᱱᱟᱜ ᱟᱠᱟᱫ ᱠᱚᱣᱟ, ᱯᱟᱹᱛᱭᱟᱹᱣ ᱨᱮ ᱟᱹᱰᱤ ᱢᱟᱡᱟ ᱠᱚ ᱵᱩᱡᱷᱟᱹᱜᱼᱟ᱾ ᱠᱟᱞᱯᱚᱱᱤᱠ ᱡᱤᱱᱤᱥ ᱫᱚ ᱟᱹᱰᱤ ᱢᱟᱡᱟ ᱵᱩᱡᱷᱟᱹᱜ ᱜᱮᱭᱟ᱾ ᱦᱮᱸ᱾ ᱠᱩᱠᱢᱩ ᱠᱚᱨᱮ ᱦᱚᱸ ᱧᱮᱞ ᱢᱮᱥᱮ, ᱚᱴᱟᱝᱚᱜ ᱟᱢ, ᱵᱩᱨᱩ ᱠᱷᱚᱱᱮᱢ ᱧᱩᱨᱩᱜ ᱠᱟᱱᱟ, ᱦᱟᱱᱮ ᱵᱤᱞᱰᱤᱝ ᱠᱷᱚᱱᱮᱢ ᱫᱚᱱ ᱜᱚᱜ ᱠᱟᱱᱟ, ᱛᱤᱱᱟᱹᱜ ᱢᱚᱡᱽ ᱵᱩᱡᱷᱟᱹᱜᱼᱟ ᱠᱩᱠᱢᱩ ᱡᱚᱠᱷᱮᱡ᱾ ᱦᱮᱸ᱾ ᱦᱮᱸ, ᱛᱚ ᱚᱱᱮ ᱚᱱᱠᱟ ᱜᱮ ᱟᱹᱰᱤ ᱠᱩᱠᱢᱩ ᱫᱚ ᱟᱹᱰᱤ ᱟᱹᱰᱤ ᱵᱮᱥ ᱵᱩᱡᱷᱟᱹᱜᱼᱟ, ᱟᱹᱰᱤ ᱢᱚᱡᱟ ᱵᱩᱡᱷᱟᱹᱜᱼᱟ᱾ ᱛᱚ ᱚᱱᱮ ᱚᱱᱠᱟ ᱠᱩᱠᱢᱩ ᱨᱮ ᱢᱮᱱᱟᱜ ᱠᱚᱣᱟ᱾ ᱯᱟᱹᱛᱭᱟᱹᱣ ᱢᱟᱱᱮ ᱜᱮᱛᱚ ᱠᱩᱠᱢᱩ ᱠᱟᱛᱷᱟ ᱠᱟᱱᱟ᱾ ᱛᱚ ᱯᱟᱹᱛᱭᱟᱹᱣ ᱨᱮ ᱢᱮᱱᱟᱜ ᱠᱚᱣᱟ, ᱩᱱᱠᱩ ᱢᱟᱥᱛᱤ ᱠᱚ ᱵᱩᱡᱷᱟᱹᱣ ᱫᱟ, ᱩᱱᱠᱩ ᱵᱟᱭ ᱵᱩᱡᱷᱟᱹᱣ ᱫᱟ ᱟᱭᱟᱜ ᱡᱤᱱᱫᱮᱜᱤ, ᱟᱭᱟᱜ ᱞᱟᱭᱤᱯᱷ, ᱟᱭᱟᱜ ᱡᱤᱱᱫᱮᱜᱤ ᱢᱟ ᱟᱡ ᱵᱟᱹᱲᱤᱡᱮᱫ ᱜᱮᱭᱟᱭ, ᱦᱮᱸ ᱥᱮ? ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ ᱡᱮ ᱟᱡᱨᱮᱱ ᱜᱤᱫᱟᱹᱨ ᱯᱤᱫᱟᱹᱨ ᱠᱚᱦᱚᱸ ᱚᱱᱟ ᱰᱟᱦᱟᱨ ᱨᱮ ᱤᱫᱤ ᱠᱟᱛᱮ ᱩᱱᱠᱩ ᱦᱚᱸ ᱩᱱᱠᱩᱣᱟᱜ ᱞᱟᱭᱤᱯᱷ ᱮ ᱵᱟᱹᱲᱤᱡ ᱦᱚᱴᱚ ᱠᱟᱜ ᱠᱟᱱᱟ᱾ ᱪᱮᱫᱟᱜ ᱥᱮ ᱩᱱᱤ ᱠᱩᱠᱞᱤ ᱦᱤᱲᱤᱧ ᱟᱠᱟᱫᱼᱟᱭ, ᱩᱱᱤ ᱛᱩᱞᱟᱹ ᱡᱚᱠᱷᱟ ᱦᱤᱲᱤᱧ ᱟᱠᱟᱫᱼᱟᱭ, ᱥᱟᱹᱨᱤᱭᱟᱜ ᱵᱟᱲᱟᱭ ᱨᱤᱠᱟᱹ ᱵᱟᱹᱱᱩᱜ ᱛᱟᱭᱟ᱾ ᱦᱮᱸ, ᱢᱟᱱᱮ ᱴᱷᱤᱠ ᱚᱞᱚᱥ ᱦᱚᱲ ᱠᱟᱱᱟ ᱠᱚ᱾ ᱡᱟᱦᱟᱸᱭᱟᱜ ᱠᱩᱠᱞᱤ ᱢᱚᱱᱮ ᱨᱮ ᱵᱟᱝ ᱦᱤᱡᱩᱜ, ᱩᱱᱤ ᱫᱚ ᱚᱞᱚᱥ ᱦᱚᱲ ᱵᱮᱜᱚᱨ ᱫᱚ ᱪᱮᱫ ᱮᱢ ᱢᱮᱛᱟᱭᱟ? ᱟᱭᱟᱜ ᱦᱟᱛᱟᱝ ᱪᱤᱠᱟᱹᱭ ᱪᱚ, ᱯᱟᱪᱮ ᱜᱚᱡ ᱠᱟᱛᱮ ᱟᱪᱟᱨ ᱠᱚ ᱵᱮᱱᱟᱣ ᱪᱮᱫ ᱪᱚ᱾ ᱚᱱᱟ ᱩᱭᱦᱟᱹᱨ ᱛᱮ ᱦᱟᱛᱟᱝ ᱵᱟᱭ ᱠᱷᱚᱨᱪᱟᱭᱟ, ᱵᱟᱭ ᱩᱭᱦᱟᱹᱨ ᱞᱟᱹᱜᱤᱫᱚᱜᱼᱟ᱾ ᱯᱟᱥᱮᱡ ᱦᱟᱛᱟᱝ ᱨᱮᱱᱟᱜ ᱟᱪᱟᱨ ᱠᱚ ᱵᱮᱱᱟᱣᱮᱫ ᱠᱟᱱ ᱜᱮ ᱫᱷᱟᱨᱢᱤᱠ ᱦᱚᱲ, ᱟᱯᱱᱟᱨ ᱢᱟ ᱵᱟᱲᱟᱭ ᱵᱟᱹᱱᱩᱜ ᱟᱱᱟ᱾ ᱩᱱᱠᱩ ᱯᱟᱥᱮᱡ ᱚᱱᱟ ᱠᱷᱟᱹᱛᱤᱨ ᱜᱮ ᱵᱟᱠᱚ ᱠᱷᱚᱨᱪᱟᱭᱮᱫᱼᱟ ᱦᱟᱛᱟᱝ, ᱠᱩᱠᱞᱤ ᱵᱟᱠᱚ ᱨᱟᱠᱟᱵᱮᱫᱼᱟ᱾ ᱦᱩᱭ ᱫᱟᱲᱮᱭᱟᱜᱼᱟ᱾ ᱯᱟᱥᱮᱡ ᱟᱠᱚᱣᱟᱜ ᱯᱞᱟᱱᱤᱝ, ᱦᱟᱛᱟᱝ ᱠᱚᱫᱚ ᱡᱟᱦᱟᱸ ᱛᱤᱱᱟᱹᱜ ᱦᱟᱛᱟᱝ ᱢᱮᱱᱟᱜᱼᱟ, ᱱᱚᱣᱟ ᱫᱚ ᱟᱪᱟᱨ ᱵᱚ ᱵᱮᱱᱟᱣᱟ ᱜᱚᱡ ᱠᱟᱛᱮ᱾ ᱱᱟᱯᱟᱭ ᱠᱟᱛᱷᱟ, ᱵᱮᱱᱟᱣ ᱛᱟᱵᱚᱱ ᱯᱮ᱾ ᱚᱱᱟᱜᱮ ᱫᱷᱚᱨᱢᱚ ᱨᱮ ᱥᱮ ᱫᱷᱟᱨᱢᱤᱠ ᱨᱮ ᱥᱮ ᱫᱷᱚᱨᱚᱢ ᱨᱮ ᱵᱮᱥᱤ ᱵᱟᱝ ᱯᱟᱹᱛᱭᱟᱹᱣ ᱠᱟᱛᱮ, ᱢᱟᱱᱮ ᱱᱤᱡᱮᱨᱟᱜ ᱤᱭᱟᱹ ᱨᱮ ᱯᱟᱹᱛᱭᱟᱹᱣ ᱦᱩᱭᱩᱜᱼᱟ, ᱢᱟᱱᱮ ᱥᱮᱬᱟᱭ ᱦᱩᱭᱩᱜᱼᱟ᱾ ᱦᱮᱸ, ᱥᱮᱬᱟᱭ ᱢᱟᱱᱮ ᱥᱮᱬᱟᱭ ᱦᱩᱭᱩᱜᱼᱟ᱾ ᱠᱩᱠᱞᱤᱜ ᱢᱮᱥᱮ, ᱟᱢ ᱜᱮ ᱠᱩᱠᱞᱤᱜ ᱢᱮᱥᱮ᱾ ᱦᱮᱸ᱾ ᱟᱢ ᱫᱚ ᱚᱠᱟ ᱛᱮᱦᱚᱸ ᱪᱟᱞᱟᱜ ᱵᱟᱝ ᱦᱩᱭᱩᱜ ᱛᱟᱢᱟ᱾ ᱱᱚᱣᱟ ᱞᱟᱹᱜᱤᱫ ᱯᱟᱲᱦᱟᱜ, ᱢᱟᱨᱟᱝ ᱢᱟᱨᱟᱝ ᱯᱟᱲᱦᱟᱜ ᱵᱟᱝ ᱞᱟᱜᱟᱣ ᱟᱢᱟ᱾ ᱟᱢ ᱟᱢᱟᱜ ᱟᱹᱛᱩ ᱨᱮᱜᱮ ᱛᱟᱦᱮᱸ ᱠᱟᱛᱮ ᱟᱢ ᱠᱩᱠᱞᱤᱜ ᱢᱮᱥᱮ᱾ ᱟᱢ ᱴᱷᱮᱱ ᱜᱮ ᱫᱩᱲᱩᱵ ᱠᱟᱛᱮ ᱟᱢ ᱠᱩᱠᱞᱤᱜ ᱢᱮᱥᱮ᱾ ᱟᱢᱨᱮᱱ ᱡᱟᱦᱟᱸᱭ ᱦᱚᱲ ᱜᱟᱛᱮ ᱠᱚᱲᱟ ᱢᱮᱱᱟᱜ, ᱱᱩᱠᱩ ᱴᱷᱮᱱ ᱠᱩᱠᱞᱤ ᱫᱚᱦᱚᱭ ᱢᱮᱥᱮ᱾ ᱟᱢ ᱱᱚᱣᱟ ᱟᱯᱮ ᱨᱤᱠᱟᱹᱭ ᱯᱮᱥᱮ ᱡᱚᱛᱚ ᱠᱚᱲᱟ ᱠᱚ ᱢᱮᱥᱟ ᱠᱟᱛᱮ, ᱭᱟ ᱵᱚᱸᱜᱟ ᱵᱚ ᱧᱮᱞᱮᱭᱟ ᱥᱮ ᱢᱤᱫ ᱫᱤᱱ ᱚᱠᱟᱨᱮ ᱢᱮᱱᱟᱭ ᱠᱟᱫᱮᱭᱟ᱾ ᱨᱤᱠᱟᱹᱭ ᱢᱟ ᱵᱚ ᱥᱮ᱾ ᱭᱟ ᱰᱟᱹᱱ ᱠᱚ ᱢᱮᱛᱟ ᱠᱚ ᱠᱟᱱᱟ, ᱰᱟᱹᱱ ᱪᱮᱫ ᱞᱮᱠᱟᱱ ᱠᱚ? ᱫᱮᱞᱟ ᱥᱮ ᱧᱮᱞ ᱠᱚᱣᱟ ᱵᱚ ᱰᱟᱹᱱ᱾ ᱪᱮᱫ ᱞᱮᱠᱟᱱ ᱠᱟᱱᱟ ᱠᱚ ᱰᱟᱹᱱ? ᱟᱢ ᱠᱷᱩᱫ ᱚᱱᱟᱢ ᱵᱟᱲᱟᱭ ᱫᱟᱲᱮᱭᱟᱜᱼᱟ᱾ ᱥᱚᱥᱟᱱ ᱨᱮᱠᱚ ᱢᱮᱱᱟ ᱟᱛᱢᱟ ᱩᱰᱩᱠᱚᱜᱼᱟ ᱠᱚ, ᱦᱮᱸ ᱥᱮ? ᱥᱮ ᱫᱮᱞᱟ ᱥᱮ ᱚᱸᱰᱮ ᱜᱮᱵᱚ ᱪᱟᱞᱟᱜᱼᱟ ᱟᱵᱚ ᱠᱚᱲᱟ ᱠᱚ᱾ ᱟᱫᱚ ᱱᱤᱡᱮ ᱫᱚ ᱟᱹᱞᱤᱧ ᱫᱚ ᱵᱟᱹᱞᱤᱧ ᱧᱮᱞ ᱟᱠᱟᱫ ᱠᱚ ᱨᱮᱦᱚᱸ, ᱟᱫᱚ ᱚᱱᱠᱟᱱ ᱦᱚᱲ ᱫᱚ ᱢᱮᱱᱟᱜ ᱠᱚᱣᱟ ᱟᱞᱮ ᱚᱲᱟᱜ ᱦᱚᱲ ᱨᱮᱦᱚᱸ᱾ ᱟᱪᱪᱷᱟ, ᱟᱪᱪᱷᱟ᱾ ᱯᱟᱹᱦᱤᱞ ᱫᱚᱠᱚ ᱞᱟᱹᱭᱟ ᱛᱟᱠᱚ ᱛᱚ, ᱩᱰᱩᱠᱚᱜ ᱠᱟᱱ ᱛᱟᱦᱮᱸᱫ ᱠᱚ᱾ ᱟᱫᱚ ᱚᱱᱠᱟᱱ ᱦᱚᱲ ᱫᱚ ᱢᱮᱱᱟᱜ ᱫᱚ ᱢᱮᱱᱟᱜ ᱠᱚᱣᱟ, ᱵᱟᱝ ᱫᱚ ᱵᱟᱝ᱾ ᱱᱚᱜᱼᱚᱭ ᱡᱮ ᱟᱢ ᱡᱩᱫᱤᱧ ᱢᱮᱱ ᱠᱮᱢᱟ, ᱟᱢ ᱠᱩᱠᱞᱤ ᱫᱚᱦᱚ ᱵᱟᱢ ᱧᱟᱢᱟ᱾ ᱦᱮᱸ᱾ ᱠᱳᱱᱳ ᱵᱚᱭᱦᱟ, ᱟᱢ ᱠᱩᱠᱞᱤ ᱫᱚᱦᱚ ᱵᱟᱢ ᱧᱟᱢᱟ, ᱤᱧ ᱪᱮᱫ ᱤᱧ ᱞᱟᱹᱭᱫᱟ ᱟᱢ ᱢᱟᱱᱟᱣ ᱵᱟᱛᱟᱣ ᱢᱮ᱾ ᱦᱮᱸ᱾ ᱜᱟᱞᱢᱟᱨᱟᱣ ᱦᱩᱭ ᱠᱚᱜ ᱛᱟᱞᱟᱝᱟ ᱱᱤᱱ ᱜᱷᱟᱹᱲᱤᱡ? ᱵᱟ᱾ ᱤᱧ ᱫᱚ ᱟᱢ ᱠᱩᱠᱞᱤ ᱜᱮ ᱵᱟᱹᱧ ᱫᱚᱦᱚ ᱦᱚᱪᱚᱣᱟᱢ ᱠᱮᱭᱟ, ᱟᱢ ᱪᱮᱫ ᱮᱢ ᱪᱤᱠᱟᱹ ᱠᱮᱭᱟ? ᱦᱮᱸ ᱛᱚ᱾ ᱥᱩᱨ ᱥᱩᱯᱩᱨ ᱢᱟ ᱵᱟᱹᱱᱩᱜ ᱞᱟᱝᱟ ᱡᱮ ᱵᱚᱨᱚ ᱡᱟᱦᱟᱱᱟᱜ ᱮᱢ ᱠᱩᱞᱤᱧᱟ ᱢᱮᱱᱛᱮ᱾ ᱤᱧ ᱡᱩᱫᱤᱧ ᱢᱮᱱᱟ ᱟᱢᱟᱜ ᱠᱩᱠᱞᱤ ᱨᱮᱱᱟᱜ ᱛᱮᱞᱟ ᱵᱟᱹᱧ ᱮᱢᱟ, ᱢᱟ ᱪᱮᱫ ᱮᱢ ᱪᱤᱠᱟᱹᱭᱟ? ᱛᱚ ᱜᱟᱞᱢᱟᱨᱟᱣ ᱱᱤᱱ ᱜᱷᱟᱹᱲᱤᱡ ᱦᱩᱭ ᱠᱚᱜᱼᱟ ᱠᱤ? ᱵᱟᱝ ᱦᱩᱭ ᱠᱚᱜᱼᱟ᱾ ᱟᱢ ᱠᱩᱠᱞᱤ ᱠᱮᱭᱟᱢ, ᱤᱧ ᱛᱮᱞᱟ ᱵᱟᱹᱧ ᱮᱢ ᱠᱚᱜᱼᱟ᱾ ᱛᱚ ᱟᱢ ᱛᱤᱱ ᱜᱷᱟᱹᱲᱤᱡ ᱮᱢ ᱜᱟᱞᱢᱟᱨᱟᱣ ᱫᱟᱲᱮ ᱠᱮᱭᱟ? ᱫᱚᱦᱚ ᱠᱮᱭᱟᱢ᱾ ᱟᱢ ᱫᱷᱟᱨᱢᱤᱠ ᱦᱚᱲ ᱠᱩᱞᱤ ᱠᱚᱢ ᱥᱮ, ᱱᱚᱣᱟ ᱠᱚᱨᱮᱱᱟᱜ ᱠᱩᱠᱞᱤ, ᱡᱟᱦᱟᱸ ᱠᱩᱠᱞᱤ ᱤᱧ ᱴᱷᱮᱱ ᱮᱢ ᱫᱚᱦᱚ ᱠᱮᱜᱼᱟ, ᱚᱱᱟ ᱠᱩᱠᱞᱤ ᱟᱢ ᱫᱷᱟᱨᱢᱤᱠ ᱦᱚᱲ ᱠᱩᱞᱤ ᱞᱟᱜᱟᱭᱮᱢ᱾ ᱟᱪᱪᱷᱟ, ᱫᱮᱠᱷᱤ ᱩᱱᱤ ᱛᱤᱱ ᱜᱷᱟᱹᱲᱤᱡ, ᱦᱮᱸ, ᱛᱤᱱ ᱜᱷᱟᱹᱲᱤᱡ ᱟᱢᱟᱜ ᱠᱩᱠᱞᱤ ᱨᱮᱱᱟᱜ ᱛᱮᱞᱟᱭ ᱮᱢ ᱫᱟᱲᱮᱭᱟᱜ ᱠᱟᱱᱟ᱾ ᱤᱧ ᱢᱟ ᱵᱟᱝ ᱨᱮᱦᱚᱸ ᱯᱟᱥᱮ ᱟᱫᱷᱟ ᱜᱷᱚᱱᱴᱟ ᱜᱟᱱ ᱫᱚᱧ ᱮᱢ ᱠᱮᱫ ᱛᱟᱞᱟᱝᱟ᱾ ᱦᱮᱸ᱾ ᱟᱢ ᱫᱷᱟᱨᱢᱤᱠ ᱦᱚᱲ ᱴᱷᱮᱱ ᱴᱨᱟᱭ ᱞᱟᱜᱟᱭ ᱢᱮ᱾ ᱚᱱᱠᱟᱱ ᱠᱚ ᱦᱚᱲ ᱠᱚ ᱵᱟᱹᱞᱤᱧ ᱧᱟᱢ ᱟᱠᱟᱫ ᱠᱚᱣᱟ ᱛᱚ᱾ ᱵᱟᱵᱟ ᱦᱚᱸ ᱢᱮᱱᱟᱭ ᱜᱮᱭᱟ, ᱚᱱᱟ ᱫᱷᱟᱨᱢᱤᱠ ᱨᱮ ᱩᱱᱟᱹᱜ ᱵᱟᱭ ᱯᱟᱹᱛᱭᱟᱹᱜ ᱜᱮᱭᱟ ᱩᱱᱤ ᱦᱚᱸ᱾ ᱵᱟᱵᱟ ᱦᱚᱸ᱾ ᱟᱨ ᱚᱱᱠᱟᱱ ᱠᱚ ᱦᱚᱲ ᱫᱚ ᱟᱹᱣᱨᱤ ᱞᱤᱧ ᱧᱟᱢ ᱠᱚᱣᱟ ᱛᱚ ᱦᱟᱸᱜ᱾ ᱛᱟᱦᱚᱞᱮ ᱵᱟᱵᱟ ᱵᱟᱭ ᱯᱟᱹᱛᱭᱟᱹᱜ ᱜᱮᱭᱟ, ᱩᱱᱤ ᱵᱟᱲᱟᱭ ᱠᱟᱜᱼᱟᱭ, ᱵᱟᱵᱟᱭ ᱵᱟᱲᱟᱭ ᱟᱠᱟᱫ, ᱡᱟᱦᱟᱸ ᱛᱤᱱᱟᱹᱜ ᱜᱮ ᱵᱟᱲᱟᱭ ᱠᱟᱜ, ᱵᱟᱲᱟᱭ ᱟᱠᱟᱫ ᱡᱮ ᱱᱚᱣᱟ ᱠᱚᱫᱚ ᱵᱟᱠᱣᱟᱥ ᱜᱮᱭᱟ, ᱪᱮᱫ ᱜᱮ ᱵᱟᱝ ᱠᱟᱱᱟ, ᱥᱟᱹᱨᱤᱭᱟᱜ ᱱᱚᱣᱟ ᱫᱚ ᱪᱮᱫ ᱜᱮ ᱵᱟᱝ ᱠᱟᱱᱟ᱾ ᱵᱟᱝ ᱫᱚ ᱰᱟᱹᱱ ᱢᱮᱱᱟᱜ ᱠᱚ, ᱵᱟᱝ ᱫᱚ ᱵᱚᱸᱜᱟ ᱢᱮᱱᱟᱜ ᱠᱚ, ᱵᱟᱝ ᱫᱚ ᱵᱚᱸᱜᱟ ᱡᱟᱦᱟᱸ ᱞᱮᱠᱟ ᱫᱟᱲᱮᱭᱟᱢ, ᱦᱮᱸ ᱥᱮ? ᱟᱫᱚ ᱱᱚᱣᱟ ᱵᱚᱸᱜᱟᱣᱟᱜ ᱪᱮᱫ ᱦᱚᱸ ᱫᱟᱲᱮ ᱵᱟᱹᱱᱩᱜᱼᱟ᱾ ᱵᱟᱵᱟ ᱫᱚ ᱱᱚᱣᱟ ᱫᱚ ᱯᱟᱹᱛᱭᱟᱹᱜ ᱡᱮ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱩᱱᱠᱩ ᱫᱚ ᱢᱮᱱᱟᱜ ᱠᱚᱣᱟ, ᱠᱤᱱᱛᱩ ᱫᱤᱠᱩ ᱨᱮᱱ ᱵᱚᱸᱜᱟ ᱵᱩᱨᱩ ᱩᱱᱠᱩ ᱫᱚ ᱵᱤᱡᱽᱱᱮᱥ ᱞᱮᱠᱟ, ᱢᱟᱱᱮ ᱚᱱᱮ ᱚᱱᱠᱟ, ᱚᱱᱠᱟ ᱯᱟᱹᱛᱭᱟᱹᱜ ᱟᱭ᱾ ᱟᱫᱚ ᱱᱚᱜᱼᱚᱭ ᱱᱚᱣᱟ ᱠᱚ ᱠᱩᱠᱞᱤ ᱫᱚ ᱞᱟᱹᱠᱛᱤ ᱠᱟᱱᱟ᱾ ᱟᱵᱚᱨᱮᱱ ᱡᱩᱣᱟᱹᱱ ᱠᱚ ᱠᱩᱠᱞᱤ ᱛᱟᱵᱚᱱ ᱯᱮ, ᱱᱚᱣᱟ ᱠᱚ ᱥᱟᱵ ᱨᱟᱠᱟᱵ ᱛᱟᱵᱚᱱ ᱯᱮ᱾ ᱟᱢ ᱡᱟᱦᱟᱸ ᱠᱚ ᱤᱧᱮᱢ ᱠᱩᱞᱤ ᱠᱤᱫᱤᱧᱟ, ᱟᱢ ᱱᱚᱣᱟ ᱠᱚ ᱠᱩᱠᱞᱤ ᱜᱮ ᱟᱢ ᱫᱷᱟᱨᱢᱤᱠ ᱠᱚ ᱴᱷᱮᱱ ᱫᱚᱦᱚᱭ ᱢᱮ, ᱡᱟᱦᱟᱸᱭ ᱠᱚ ᱠᱟᱹᱴᱤᱡ ᱨᱚᱲ ᱫᱟᱲᱮᱭᱟᱜᱼᱟ ᱠᱚ ᱚᱱᱠᱟᱱ ᱠᱚ ᱴᱷᱮᱱ᱾ ᱧᱮᱞ ᱢᱮ ᱪᱮᱫ ᱛᱮᱞᱟᱭ ᱮᱢᱟᱢ ᱠᱟᱱᱟ᱾ ᱟᱨ ᱵᱟᱱᱟᱨ ᱜᱟᱞᱢᱟᱨᱟᱣ ᱢᱤᱫ ᱴᱷᱮᱱ ᱠᱟᱛᱮ ᱟᱢ ᱚᱱᱟ ᱟᱸᱡᱚᱢ ᱢᱮ ᱢᱚᱸᱡᱽ ᱛᱮ᱾ ᱥᱮᱢ ᱠᱩᱠᱞᱤ ᱜᱮ ᱫᱚᱦᱚᱭ ᱢᱮ᱾ ᱚᱞ ᱟᱠᱟᱫ ᱟᱢ ᱛᱚ ᱠᱩᱠᱞᱤ ᱢᱟ᱾ ᱦᱳᱭ᱾ ᱟᱫᱚ ᱢᱟᱱᱮ ᱡᱷᱚᱛᱚ ᱦᱚᱲᱟᱜ ᱮᱠᱥᱯᱤᱨᱤᱭᱮᱱᱥ ᱫᱚ ᱵᱟᱝ ᱥᱚᱢᱟᱱᱟ ᱥᱮ᱾ ᱛᱚ ᱵᱟ, ᱠᱟᱹᱴᱤᱡ ᱵᱟᱲᱟᱭ ᱧᱚᱜ ᱠᱚ, ᱦᱮᱸ᱾ ᱡᱟᱦᱟᱸᱭ ᱠᱚ ᱠᱟᱹᱴᱤᱡ ᱫᱷᱚᱨᱢᱚ ᱪᱚᱨᱪᱟ ᱨᱮ ᱢᱮᱱᱟᱜ ᱠᱚᱣᱟ, ᱡᱟᱦᱟᱸᱭ ᱨᱚᱲ ᱫᱟᱲᱮᱭᱟᱜ᱾ ᱦᱮᱸ, ᱦᱮᱸ᱾ ᱟᱢᱟᱜ ᱠᱩᱠᱞᱤ ᱡᱟᱦᱟᱸ ᱠᱚᱢ ᱫᱚᱦᱚ ᱟᱠᱟᱫ, ᱱᱚᱣᱟ ᱨᱮᱱᱟᱜ ᱛᱮᱞᱟ ᱮᱢ ᱫᱟᱲᱮᱭᱟᱜᱼᱟ ᱠᱚ, ᱚᱱᱠᱟᱱ ᱦᱚᱲ ᱠᱚ ᱠᱩᱞᱤ ᱠᱚᱢ᱾ ᱦᱮᱸ᱾ ᱤᱧ ᱢᱮᱱᱫᱟ ᱡᱮ ᱥᱟᱹᱨᱤ ᱡᱚᱛᱚ ᱦᱚᱲ ᱫᱚ ᱨᱚᱲ ᱵᱟᱵᱚ ᱯᱩᱥᱴᱟᱹᱣ ᱧᱚᱜᱟ, ᱟᱨ ᱩᱱᱟᱹᱜ ᱨᱚᱲ ᱨᱮ ᱠᱚᱱᱯᱷᱤᱰᱮᱱᱥ ᱵᱟᱹᱱᱩᱜ ᱛᱟᱵᱚᱱᱟ, ᱦᱮᱸ ᱥᱮ? ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱤᱧ ᱡᱮ ᱱᱤᱱᱟᱹᱜ ᱜᱷᱟᱹᱲᱤᱡ ᱨᱚᱲ ᱫᱟᱲᱮᱭᱟᱜ ᱠᱟᱱᱟ, ᱡᱟᱦᱟᱱᱟᱜ ᱠᱩᱠᱞᱤ ᱨᱮᱱᱟᱜ ᱛᱮᱞᱟ ᱜᱮᱧ ᱮᱢ ᱫᱟᱲᱮᱭᱟᱜᱼᱟ, ᱥᱮ ᱚᱱᱟᱧ ᱵᱮᱠᱠᱷᱟ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ ᱢᱤᱧ, ᱦᱮᱸ ᱥᱮ? ᱱᱚᱜᱼᱚᱭ ᱱᱚᱣᱟ ᱡᱟᱦᱟᱸ ᱤᱧᱟᱹᱜ ᱠᱚᱱᱯᱷᱤᱰᱮᱱᱥ ᱠᱟᱱᱟ᱾ ᱱᱚᱣᱟ ᱫᱚ ᱦᱚᱭᱛᱳ ᱡᱚᱛᱚ ᱦᱚᱲᱟᱜ ᱵᱟᱹᱱᱩᱜ ᱛᱟᱵᱚᱱᱟ, ᱥᱟᱹᱨᱤ ᱠᱟᱛᱷᱟ ᱠᱟᱱᱟ᱾ ᱤᱧᱟᱹᱜ ᱦᱚᱸ ᱢᱤᱫ ᱫᱤᱱ ᱵᱟᱝ ᱛᱟᱦᱮᱸ ᱞᱮᱱᱟ᱾ ᱤᱧᱟᱹᱜ ᱦᱚᱸ ᱢᱤᱫ ᱫᱤᱱ ᱵᱟᱝ ᱛᱟᱦᱮᱸ ᱞᱮᱱᱟ᱾ ᱛᱮᱦᱮᱧ 2000 ᱥᱟᱞ ᱠᱷᱚᱱᱟᱜ 2024 ᱫᱷᱟᱹᱵᱤᱡ ᱱᱚᱰᱮ ᱦᱮᱡ ᱠᱟᱛᱮ ᱱᱚᱜᱼᱚᱭ ᱛᱤᱱᱟᱹᱜ ᱫᱤᱱᱤᱧ ᱨᱚᱲᱮᱫᱼᱟ ᱥᱳᱥᱟᱞ ᱢᱤᱰᱤᱭᱟ ᱨᱮ ᱦᱮᱡ ᱠᱟᱛᱮ? 2018 ᱠᱷᱚᱱᱟᱜ ᱛᱟᱭᱚᱢ ᱨᱮᱱᱟᱜ ᱠᱟᱛᱷᱟ ᱠᱟᱱᱟ᱾ ᱛᱟᱦᱞᱮ ᱦᱟᱱᱛᱮ 18 ᱵᱚᱪᱷᱚᱨ ᱢᱟ ᱵᱩᱡᱷᱟᱹᱣ ᱢᱮ, ᱱᱚᱣᱟ ᱵᱟᱲᱟᱭ, ᱱᱚᱣᱟ ᱤᱭᱟᱹ ᱨᱮ, ᱱᱚᱣᱟ ᱪᱟᱠᱟᱨ ᱨᱮ ᱦᱟᱸᱰᱮ ᱪᱟᱞᱟᱜ, ᱱᱚᱰᱮ ᱪᱟᱞᱟᱜ, ᱦᱟᱸᱰᱮ ᱟᱸᱜᱟᱜ, ᱱᱚᱰᱮ ᱟᱸᱜᱟᱜ᱾ ᱦᱮᱸ, ᱚᱱᱟ ᱠᱟᱹᱢᱤ ᱱᱚ ᱯᱷᱤᱞᱰ ᱨᱮ ᱠᱟᱹᱢᱤ ᱠᱟᱛᱮ ᱜᱮ ᱱᱚᱣᱟ ᱡᱟᱭᱜᱟ ᱨᱮ ᱛᱮᱦᱮᱧ ᱥᱮᱴᱮᱨ ᱠᱟᱛᱮ ᱜᱮ ᱨᱚᱲ ᱦᱩᱭᱩᱜ ᱠᱟᱱᱟ ᱥᱮ᱾ ᱥᱤᱠᱷᱟᱹ ᱦᱟᱛᱟᱣ ᱠᱟᱛᱮ ᱜᱮ᱾ ᱦᱳᱭ, ᱟᱹᱣᱲᱤ ᱫᱚ ᱵᱟᱢ ᱨᱚᱲ ᱫᱟᱲᱮᱭᱟᱜᱼᱟ, ᱩᱱ ᱢᱟᱨᱟᱝ ᱠᱟᱛᱷᱟ ᱫᱚ ᱵᱟᱢ ᱨᱚᱲ ᱫᱟᱲᱮᱭᱟᱜᱼᱟ᱾ ᱦᱮᱸ ᱛᱚ᱾ ᱵᱚᱸᱜᱟ ᱵᱟᱹᱱᱩᱜ ᱠᱚᱣᱟ, ᱵᱚᱸᱜᱟ ᱫᱟᱲᱮ ᱵᱟᱹᱱᱩᱜᱼᱟ, ᱟᱢ ᱫᱚ ᱪᱮᱫ ᱢᱚᱱᱮ, ᱫᱤᱥᱚᱢ ᱦᱚᱲ ᱫᱚ ᱯᱟᱜᱽᱞᱟ ᱜᱮᱭᱟ ᱠᱚ? ᱦᱮᱸ ᱛᱚ᱾ ᱤᱧ ᱡᱚᱠᱷᱚᱱ ᱱᱚᱣᱟ ᱠᱟᱛᱷᱟᱧ ᱨᱚᱲ ᱮᱫᱟ, ᱡᱟᱦᱟᱸ ᱨᱮ 99% ᱦᱚᱲ ᱠᱚ ᱢᱟᱱᱟᱣ ᱵᱟᱛᱟᱣ ᱮᱫᱟ, ᱚᱱᱟ ᱡᱟᱭᱜᱟ ᱨᱮ ᱚᱱᱟᱧ ᱨᱚᱲ ᱮᱫᱟ, ᱚᱱᱟ ᱵᱤᱨᱩᱫᱽ ᱨᱤᱧ ᱨᱚᱲ ᱮᱫᱟ᱾ ᱛᱚ ᱮᱥᱮ ᱮᱥᱮ ᱫᱚ ᱵᱟᱹᱧ ᱨᱚᱲᱟ ᱥᱮ᱾ ᱰᱤᱵᱮᱴ ᱨᱮᱫᱚ ᱵᱟᱨᱭᱟ ᱡᱤᱱᱤᱥ ᱦᱩᱭᱩᱜᱼᱟ ᱭᱟ᱾ ᱢᱤᱫᱴᱮᱱ ᱫᱚ ᱦᱩᱭᱩᱜ ᱠᱟᱱᱟ ᱯᱩᱨᱟᱹ ᱵᱷᱟᱭᱨᱟᱞ ᱩᱛᱟᱹᱨᱚᱜ ᱟᱢ, ᱢᱚᱡᱽ ᱠᱚ ᱢᱮᱛᱟᱢᱟ, ᱵᱟᱝᱠᱷᱟᱱ ᱵᱟᱹᱲᱤᱡ ᱠᱚ ᱢᱮᱛᱟᱢᱟ᱾ ᱦᱮᱸ᱾ ᱡᱩᱫᱤ ᱠᱟᱛᱷᱟ ᱨᱮ ᱡᱩᱠᱛᱤ ᱨᱮ ᱟᱢ ᱦᱟᱨᱟᱣ ᱮᱱᱟ, ᱛᱟᱦᱞᱮ ᱦᱚᱲ ᱠᱚ ᱪᱷᱤ ᱛᱷᱩ ᱟᱢᱟ᱾ ᱦᱮᱸ᱾ ᱦᱳᱭ, ᱛᱟᱯᱚᱨᱮ ᱡᱚᱛᱚ ᱥᱚᱵ ᱥᱚᱢᱚᱭ ᱠᱚ ᱤᱭᱟᱹ ᱢᱮᱭᱟ, ᱱᱤᱥᱲᱟᱹ ᱢᱮᱭᱟ ᱠᱚ, ᱪᱤᱠᱟᱹᱭᱮᱱᱟ ᱢᱮᱭᱟ, ᱵᱚᱸᱜᱟᱢ ᱩᱫᱩᱜ ᱮᱢ ᱪᱟᱞᱟᱣ ᱞᱮᱱᱟ, ᱨᱚᱵᱤᱱ ᱦᱮᱢᱵᱨᱚᱢ ᱚᱠᱚᱨᱮᱢ ᱩᱫᱩᱜ ᱫᱟᱲᱮᱭᱟᱫᱮᱭᱟ? ᱛᱚ ᱱᱤᱥᱲᱟᱹ ᱢᱮᱭᱟ ᱠᱚ᱾ ᱦᱮᱸ᱾ ᱟᱨ ᱡᱩᱫᱤ ᱟᱢᱮᱢ ᱫᱟᱲᱮᱭᱟᱫᱟ, ᱛᱟᱦᱞᱮ ᱫᱚ ᱡᱤᱛᱠᱟᱹᱨ ᱮᱱᱟᱢ, ᱵᱟᱝᱭᱟ, ᱠᱚᱲᱟ ᱠᱟᱱᱟᱢ ᱭᱟ, ᱥᱟᱹᱨᱤ ᱢᱟᱱᱟᱜ ᱦᱩᱭᱩᱜᱼᱟ᱾ ᱱᱚᱜᱼᱚᱭ ᱱᱚᱣᱟ ᱠᱚ ᱡᱤᱱᱤᱥ ᱦᱩᱭᱩᱜ ᱠᱟᱱᱟ᱾ ᱦᱮᱸ, ᱚᱱᱟ ᱫᱚ ᱴᱷᱤᱠ ᱜᱮ᱾ ᱛᱚ ᱴᱷᱤᱠ ᱜᱮᱭᱟ, ᱚᱱᱠᱟᱱ ᱠᱚᱞᱤᱧ ᱧᱮᱞ ᱠᱚᱣᱟ, ᱡᱟᱦᱟᱸᱭ ᱡᱩᱫᱤ ᱠᱚ ᱧᱟᱢ ᱠᱚ ᱠᱷᱟᱱ ᱞᱤᱧ ᱠᱩᱞᱤ ᱠᱚᱣᱟᱞᱤᱧ ᱚᱱᱟ ᱠᱚᱥᱪᱮᱱ ᱟᱨᱚ᱾ ᱮᱠᱵᱟᱨᱮ, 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 ᱚᱱᱠᱟᱱ ᱠᱚ ᱧᱟᱢ ᱠᱚ ᱛᱟᱵᱚᱱ ᱢᱮ ᱟᱨ ᱠᱩᱞᱤ ᱠᱚ ᱛᱟᱵᱚᱱ ᱢᱮ᱾ ᱦᱮᱸ ᱛᱚ᱾ ᱛᱚᱵᱮ ᱛᱚ ᱫᱤᱥᱚᱢ ᱦᱚᱲ ᱠᱚ ᱵᱩᱡᱽ ᱫᱟᱲᱮᱭᱟᱜᱼᱟ ᱚᱠᱟᱴᱟᱜ ᱦᱚᱨ ᱛᱮ ᱛᱟᱲᱟᱢ ᱞᱮᱠᱷᱟᱱ ᱴᱷᱤᱠ ᱴᱷᱟᱠ ᱵᱚᱱ ᱪᱟᱞᱟᱣ ᱫᱟᱲᱮᱭᱟᱜᱼᱟ᱾ ᱪᱮᱫᱟᱜ ᱥᱮ ᱟᱵᱚ ᱫᱚ ᱟᱢᱟᱜ ᱵᱷᱤᱰᱤᱭᱳ, ᱚᱱᱟᱴᱟᱜ ᱵᱷᱤᱰᱤᱭᱳ ᱡᱟᱦᱟᱸᱢ ᱟᱲᱟᱜ ᱟᱠᱟᱫ ᱛᱟᱞᱟᱝ ᱛᱟᱦᱮᱸᱫ, ᱦᱮᱸ ᱥᱮ? ᱦᱮᱸ, ᱦᱮᱸ᱾ ᱧᱮᱞ ᱢᱮ, ᱚᱱᱟᱨᱮ ᱵᱷᱟᱞᱤ ᱠᱚ ᱠᱚᱢᱮᱱᱴ ᱟᱠᱟᱫᱟ᱾ ᱦᱮᱸ᱾ ᱟᱹᱰᱤ ᱵᱮᱥ ᱵᱮᱥ ᱦᱚᱲ ᱠᱚ ᱠᱚᱢᱮᱱᱴ ᱟᱠᱟᱫᱟ᱾ ᱟᱨ ᱵᱟᱹᱲᱤᱡ ᱠᱚᱢᱮᱱᱴ ᱫᱚ ᱛᱟᱦᱮᱱ ᱜᱮᱭᱟ, ᱱᱚᱣᱟ ᱫᱚ, ᱚᱱᱟ ᱫᱚ ᱟᱞᱚᱢ ᱥᱟᱵᱟ᱾ ᱦᱮᱸ ᱛᱚ᱾ ᱚᱱᱟ ᱫᱚ ᱛᱟᱦᱮᱱ ᱜᱮᱭᱟ᱾ ᱟᱫᱚ ᱫᱤᱥᱚᱢ ᱨᱮ ᱟᱹᱰᱤ ᱨᱚᱠᱚᱢ ᱦᱚᱲ ᱠᱚ ᱛᱟᱦᱮᱱ ᱜᱮᱭᱟ ᱛᱚ᱾ ᱦᱳᱭ, ᱦᱳᱭ᱾ ᱟᱫᱚ ᱵᱟᱹᱲᱤᱡ ᱫᱚ ᱵᱟᱝ ᱠᱚ ᱠᱚᱢᱮᱱᱴ ᱠᱟᱜ ᱜᱮᱭᱟ ᱠᱚᱢᱮᱱᱴ ᱫᱚ᱾ ᱦᱳᱭ, ᱦᱳᱭ᱾ ᱡᱚᱛᱚ ᱦᱚᱲᱟᱜ ᱩᱭᱦᱟᱹᱨ ᱫᱚ ᱵᱟᱝ ᱥᱚᱢᱟᱱ ᱛᱟᱵᱚᱱᱟ᱾ ᱦᱳᱭ, ᱦᱳᱭ᱾ ᱚᱱᱟ ᱫᱚ ᱦᱚᱲᱟᱜ ᱩᱭᱦᱟᱹᱨ ᱵᱟᱝ ᱥᱚᱢᱟᱱ᱾ ᱦᱮᱸ᱾ ᱚᱛᱚᱭᱮᱵ ᱚᱱᱟ ᱫᱚ ᱥᱟᱵ ᱠᱟᱛᱮ ᱠᱳᱱᱳ ᱞᱟᱵᱷ ᱦᱚᱸ᱾ ᱟᱨ ᱩᱱᱠᱩᱣᱟᱜ ᱵᱟᱹᱲᱤᱡ ᱠᱚᱢᱮᱱᱴ ᱛᱮᱫᱚ ᱟᱵᱚᱣᱟᱜ ᱫᱚ ᱵᱟᱝ ᱪᱤᱠᱟᱹᱜᱼᱟ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱚᱢᱠᱮ᱾ ᱡᱟᱠ, ᱤᱧ ᱦᱚᱸ ᱟᱹᱰᱤ ᱟᱹᱰᱤ, ᱟᱹᱰᱤ ᱟᱹᱰᱤᱧ ᱥᱟᱨᱦᱟᱣ ᱢᱮᱭᱟ ᱡᱮ ᱱᱚᱜᱼᱚᱭ ᱱᱚᱣᱟ ᱫᱤᱥᱟᱹ ᱫᱚᱦᱚ ᱠᱟᱛᱮ ᱱᱚᱜᱼᱚᱭ ᱡᱮ ᱯᱷᱳᱱ ᱠᱟᱛᱮᱢ ᱨᱚᱯᱚᱲᱮᱢ ᱨᱤᱠᱟᱹ ᱠᱮᱫᱟ, ᱱᱚᱣᱟ ᱫᱚ ᱟᱹᱰᱤ ᱱᱟᱯᱟᱭ ᱤᱧ ᱵᱩᱡᱷᱟᱹᱣᱮᱫᱼᱟ, ᱟᱹᱰᱤ ᱟᱯᱱᱟᱨ ᱦᱚᱸ ᱟᱹᱰᱤ ᱵᱮᱥ ᱵᱩᱡᱷᱟᱹᱜ ᱠᱟᱱᱟ᱾ ᱟᱹᱞᱤᱧ ᱫᱚ ᱟᱹᱰᱤ ᱟᱹᱰᱤ ᱫᱤᱱ ᱠᱷᱚᱱᱟᱜ ᱞᱤᱧ ᱩᱭᱦᱟᱹᱨ ᱠᱟᱫ ᱛᱟᱦᱮᱸᱫ, ᱟᱹᱰᱤ ᱫᱤᱱ ᱠᱷᱚᱱᱟᱜ ᱡᱚᱠᱷᱚᱱ ᱵᱷᱤᱰᱤᱭᱳ ᱞᱤᱧ ᱧᱮᱞ ᱵᱟᱲᱟᱭᱮᱫ ᱛᱟᱦᱮᱸ ᱛᱚᱠᱷᱚᱱ ᱠᱷᱚᱱᱟᱜ ᱜᱮᱞᱤᱧ ᱩᱭᱦᱟᱹᱨ ᱠᱟᱫ ᱛᱟᱦᱮᱸᱫ ᱡᱮ ᱜᱟᱞᱢᱟᱨᱟᱣ ᱟᱹᱞᱤᱧ ᱟᱵᱮᱱ ᱥᱟᱞᱟᱜ᱾ ᱟᱹᱰᱤ ᱠᱤᱪᱷᱩ ᱠᱚᱥᱪᱮᱱ ᱞᱤᱧ ᱩᱭᱦᱟᱹᱨ ᱟᱪᱪᱷᱟ, ᱟᱹᱰᱤ ᱜᱟᱱ ᱦᱚᱲ ᱠᱚ ᱞᱟᱹᱭᱟ, ᱠᱳᱱᱳ ᱵᱚᱭᱦᱟ, ᱡᱮ ᱨᱚᱵᱤᱱ ᱦᱮᱢᱵᱨᱚᱢ ᱥᱟᱶᱛᱮ ᱨᱚᱯᱚᱲ ᱵᱟᱝ ᱜᱟᱱᱚᱜᱼᱟ, ᱵᱟᱭ ᱨᱚᱲ ᱦᱚᱪᱚᱣᱟᱢᱟ᱾ ᱟᱪᱪᱷᱟ, ᱟᱢᱟᱜ ᱮᱠᱥᱯᱤᱨᱤᱭᱮᱱᱥ ᱪᱮᱫ ᱞᱟᱹᱭᱟ ᱤᱧ ᱥᱟᱶᱛᱮ ᱨᱚᱯᱚᱲ ᱠᱟᱛᱮ ᱱᱤᱱᱟᱹᱜ ᱜᱷᱟᱹᱲᱤᱡ? ᱵᱷᱟᱜᱮ ᱜᱮ, ᱴᱷᱤᱠ ᱜᱮᱵᱮᱱ ᱞᱟᱹᱭᱫᱟ, ᱟᱵᱮᱱᱟᱜ ᱯᱚᱠᱠᱷᱮ ᱛᱮᱦᱚᱸ ᱡᱚᱛᱚ ᱠᱤᱪᱷᱩ ᱴᱷᱤᱠ ᱜᱮᱭᱟ᱾ ᱡᱟᱦᱟᱸᱭ ᱧᱮᱞ ᱵᱮᱱ ᱠᱤᱥᱢᱟᱛ ᱨᱮᱠᱚ ᱯᱟᱹᱛᱭᱟᱹᱣ ᱠᱚᱜᱼᱟ, ᱚᱲᱟᱜ ᱨᱮᱠᱚ ᱜᱤᱛᱤᱡ ᱠᱚᱜᱼᱟ, ᱪᱮᱫ ᱦᱚᱸ ᱵᱟᱝ ᱠᱚ ᱠᱟᱹᱢᱤᱭᱟ, ᱠᱤᱥᱢᱟᱛ ᱦᱤᱡᱩᱜ ᱛᱤᱧ ᱢᱟ ᱡᱚᱛᱚ ᱠᱤᱪᱷᱩ᱾ ᱚᱱᱠᱟ ᱠᱟᱛᱮ ᱠᱤ ᱦᱤᱡᱩᱜᱼᱟ ᱠᱤ? ᱡᱟᱦᱟᱱᱟᱜ ᱧᱮᱞ ᱢᱮ, ᱥᱮᱬᱟᱭ ᱢᱮ, ᱠᱟᱹᱢᱤ ᱢᱮ, ᱢᱮᱦᱱᱚᱛ ᱢᱮ, ᱥᱴᱨᱟᱜᱮᱞ ᱢᱮ, ᱞᱟᱦᱟ ᱥᱮᱫ ᱞᱟᱦᱟᱜ ᱢᱮ᱾ ᱚᱸᱰᱮ ᱧᱮᱞ ᱢᱮ, ᱚᱱᱟᱴᱟᱜ ᱵᱷᱤᱰᱤᱭᱳ ᱨᱮ ᱧᱮᱞ ᱢᱮ, ᱵᱟᱱᱟ ᱦᱚᱲ ᱠᱚ ᱮᱜᱮᱨ ᱠᱟᱜ ᱞᱮᱱᱟ᱾ ᱱᱩᱠᱤᱱ ᱵᱟᱱᱟ ᱦᱚᱲ ᱴᱟᱜ ᱚᱠᱚᱭ, ᱟᱢ ᱧᱮᱞ ᱢᱮ, ᱤᱧ ᱦᱚᱸ ᱪᱤᱞᱤ ᱠᱚ ᱞᱟᱹᱭ ᱠᱟᱫᱤᱧᱟ, ᱤᱥᱟᱹᱭ ᱨᱮᱱ ᱪᱤᱞᱤ ᱠᱟᱱᱟᱭ, ᱟᱢ ᱦᱚᱸᱠᱚ ᱤᱥᱟᱹᱭ ᱠᱟᱜ ᱢᱮᱭᱟ, ᱵᱟᱠᱷᱟᱡ ᱥᱟᱨᱱᱟ ᱨᱮᱱ ᱫᱟᱞᱟᱞ, ᱱᱚᱣᱟ ᱠᱚᱠᱚ ᱞᱟᱹᱭ ᱠᱟᱜᱼᱟ᱾ ᱢᱟᱱᱮ ᱵᱟᱱᱟ ᱦᱚᱲ ᱠᱚ ᱴᱷᱩᱠᱟᱹᱣ ᱠᱟᱜ ᱞᱟᱝᱟ, ᱟᱞᱟᱝ ᱡᱟᱦᱟᱸ ᱞᱟᱝ ᱜᱟᱞᱢᱟᱨᱟᱣ ᱠᱟᱱ ᱛᱟᱦᱮᱸᱱᱟ᱾ ᱠᱤᱪᱷᱩ ᱠᱚᱢᱮᱱᱴ ᱤᱧ ᱧᱮᱞ ᱞᱮᱜᱼᱟ ᱚᱱᱠᱟ, ᱡᱮ ᱟᱵᱮᱱ ᱪᱮᱫ ᱵᱮᱱ ᱜᱟᱞᱢᱟᱨᱟᱜᱼᱟ, ᱟᱵᱮᱱ ᱫᱚ ᱥᱟᱱᱛᱟᱲ ᱵᱟᱝ ᱠᱟᱱᱟ ᱵᱮᱱ᱾ ᱟᱵᱮᱱ ᱡᱟᱦᱟᱸᱭ ᱠᱚ ᱱᱚᱣᱟ ᱠᱚ ᱞᱟᱹᱭᱟ ᱥᱟᱱᱛᱟᱲ, ᱟᱢ ᱠᱩᱠᱞᱤ ᱦᱩᱭᱩᱜ ᱫᱚᱨᱠᱟᱨ ᱠᱟᱱᱟ, ᱟᱢ ᱪᱤᱠᱟᱹᱢ ᱵᱩᱡᱷᱟᱹᱣ ᱠᱮᱫᱟ ᱥᱟᱱᱛᱟᱲ ᱵᱟᱝ ᱠᱟᱱᱟ? ᱠᱩᱠᱞᱤᱧ ᱫᱚᱦᱚᱭᱮᱫ ᱠᱷᱟᱹᱛᱤᱨ ᱛᱮ ᱥᱟᱱᱛᱟᱲ ᱵᱟᱝ ᱠᱟᱹᱱᱟᱹᱧ? ᱡᱷᱚᱛᱚ ᱦᱚᱲ ᱴᱷᱮᱱ ᱡᱷᱚᱛᱚ ᱮᱠᱥᱯᱤᱨᱤᱭᱮᱱᱥ ᱫᱚ ᱵᱟᱝ ᱛᱟᱦᱮᱱᱟ ᱛᱚ, ᱫᱤᱥᱚᱢ ᱨᱮᱱᱟᱜ ᱡᱷᱚᱛᱚ ᱠᱤᱪᱷᱩ ᱜᱮ ᱵᱟᱲᱟᱭ ᱠᱟᱜ ᱜᱮ ᱢᱤᱫᱴᱮᱱ ᱦᱚᱲ? ᱵᱟ᱾ ᱛᱟᱦᱚᱞᱮ ᱡᱷᱚᱛᱚ ᱦᱚᱲ ᱴᱷᱮᱱ ᱥᱮᱬᱟ ᱠᱟᱛᱮᱫ, ᱡᱚᱲᱟᱣ ᱠᱟᱛᱮᱫ ᱧᱮᱞ ᱦᱩᱭᱩᱜᱼᱟ ᱚᱠᱟᱴᱟᱜ ᱱᱚᱣᱟ ᱦᱚᱸ ᱟᱢ, ᱱᱚᱣᱟ ᱦᱚᱸ ᱮᱰᱤᱴ ᱟᱢ ᱛᱚᱢ, ᱱᱚᱣᱟ ᱦᱚᱸ ᱰᱟᱞᱟᱣ ᱢᱮ᱾ ᱛᱚ ᱱᱚᱣᱟ ᱨᱮᱦᱚᱸ ᱧᱮᱞ ᱢᱮ ᱛᱤᱱᱟᱹᱜ ᱜᱟᱱ ᱦᱚᱲ ᱪᱮᱫ ᱞᱮᱠᱟ ᱠᱚ ᱞᱟᱹᱭ᱾ ᱦᱮᱸ ᱛᱚ᱾ ᱟᱫᱚ ᱱᱤᱡᱮ ᱛᱚ ᱥᱮᱬᱟᱭ ᱦᱩᱭᱩᱜ ᱠᱟᱱᱟ, ᱟᱫᱚ ᱩᱱᱟᱹᱜ ᱠᱤᱪᱷᱩ ᱵᱟᱲᱟᱭ ᱦᱩᱭ ᱠᱟᱱᱟ ᱠᱤ? ᱛᱟᱦᱚᱞᱮ ᱛᱚ ᱪᱮᱫ ᱱᱟᱦᱟᱜ ᱴᱮᱱᱥᱮᱱ ᱛᱟᱦᱮᱸ ᱠᱟᱱᱟ᱾ ᱦᱳᱭ᱾ ᱥᱮᱬᱟᱭ ᱦᱩᱭᱩᱜ ᱠᱟᱱᱟ ᱚᱱᱟᱜᱮ᱾ ᱟᱢ ᱫᱚ ᱯᱩᱨᱩᱞᱤᱭᱟᱹ ᱛᱚ? ᱯᱩᱨᱩᱞᱤᱭᱟᱹ ᱫᱚ ᱵᱟᱝ, ᱱᱚᱣᱟ ᱵᱟᱸᱠᱩᱲᱟ᱾ ᱵᱟᱸᱠᱩᱲᱟ, ᱟᱪᱪᱷᱟ, ᱵᱟᱸᱠᱩᱲᱟ ᱤᱭᱟᱹ, ᱚᱠᱟ ᱥᱮᱫ? ᱠᱷᱟᱛᱲᱟ᱾ ᱠᱷᱟᱛᱲᱟ, ᱟᱪᱪᱷᱟ, ᱟᱪᱪᱷᱟ, ᱟᱪᱪᱷᱟ᱾ ᱠᱷᱟᱛᱲᱟ ᱨᱟᱱᱤᱵᱟᱸᱫᱷ᱾ ᱠᱷᱟᱛᱲᱟ ᱨᱟᱱᱤᱵᱟᱸᱫᱷ ᱥᱮᱫ᱾ ᱛᱚ ᱴᱷᱤᱠ ᱜᱮᱭᱟ ᱛᱟᱦᱚᱞᱮ, ᱟᱹᱰᱤ ᱟᱹᱰᱤ ᱥᱟᱨᱦᱟᱣ ᱜᱚᱢᱠᱮ᱾ ᱯᱷᱳᱱ ᱟᱹᱞᱤᱧ ᱛᱚᱠᱷᱚᱱ ᱟᱨ ᱡᱩᱫᱤ ᱠᱚᱥᱪᱮᱱ ᱠᱚᱞᱤᱧ ᱧᱟᱢᱟ ᱦᱟᱸᱜ᱾ ᱦᱳᱭ, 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 ᱦᱳᱭ᱾ ᱮᱠᱟᱞ, ᱮᱠᱟᱞ᱾ ᱠᱚᱢᱮᱱᱴ ᱠᱷᱟᱱ ᱠᱚ ᱚᱱᱠᱟ ᱞᱮᱠᱟ, ᱛᱚᱠᱷᱚᱱ ᱞᱤᱧ ᱠᱩᱞᱤ ᱵᱤᱱᱟ ᱟᱨᱚ ᱛᱚᱠᱷᱚᱱ ᱦᱟᱸᱜ ᱯᱷᱳᱱ ᱟᱹᱞᱤᱧ ᱛᱚᱠᱷᱚᱱ᱾ ᱦᱮᱸ ᱛᱚ, ᱟᱹᱰᱤ ᱟᱹᱰᱤ ᱥᱟᱨᱦᱟᱣ, ᱩᱱ ᱜᱷᱟᱹᱲᱤᱡ ᱴᱟᱭᱤᱢ ᱵᱮᱱ ᱮᱢ ᱠᱮᱫᱟ᱾ ᱵᱟ, ᱴᱷᱤᱠ ᱜᱮᱭᱟ, ᱴᱷᱤᱠ ᱜᱮᱭᱟ᱾ ᱮᱠᱟᱞ ᱤᱧ ᱦᱚᱸ ᱟᱹᱰᱤ ᱵᱮᱥᱤᱧ ᱵᱩᱡᱷᱟᱹᱣ ᱠᱮᱜᱼᱟ, 1 ᱜᱷᱚᱱᱴᱟ ᱪᱮᱛᱟᱱ ᱨᱚᱯᱚᱲ ᱦᱩᱭᱱᱟ᱾ ᱦᱮᱸ? ᱟᱵᱮᱱ ᱦᱚᱸ ᱢᱟᱱᱮ ᱫᱤᱥᱚᱢ ᱞᱟᱹᱜᱤᱫ ᱫᱚ ᱵᱷᱟᱞᱮ ᱠᱤᱪᱷᱩ ᱜᱮ ᱩᱭᱦᱟᱹᱨ ᱨᱮᱱᱟᱜ ᱪᱤᱱᱛᱟᱹ ᱵᱷᱟᱵᱽᱱᱟ ᱫᱚ ᱢᱮᱱᱟᱜ ᱛᱟᱵᱮᱱᱟ ᱢᱮᱱᱟᱜ ᱫᱚ, ᱠᱤᱱᱛᱩ ᱟᱫᱚ ᱚᱠᱚᱭ ᱪᱮᱫᱠᱟᱭ ᱢᱚᱱᱮᱭᱟ ᱚᱱᱟ ᱛᱚ ᱟᱫᱚ ᱦᱳᱭ, ᱦᱳᱭ᱾ ᱮᱠᱞᱟ ᱛᱮᱫᱚ ᱵᱟᱝ ᱦᱩᱭᱩᱜᱼᱟ ᱛᱚ, ᱟᱨᱦᱚᱸ ᱱᱚᱝᱠᱟ ᱜᱚᱲᱚ ᱦᱚᱲ ᱵᱚ ᱛᱟᱦᱮᱱᱟ ᱛᱚᱵᱮ ᱥᱮ᱾ ᱦᱮᱸ ᱛᱚ, ᱠᱷᱟᱹᱯᱟᱹᱨᱤ ᱛᱟᱯᱟᱢ ᱠᱟᱛᱮ ᱫᱚ ᱞᱟᱵᱷ ᱫᱚ ᱵᱟᱹᱱᱩᱜᱼᱟ ᱛᱚ, ᱡᱟᱦᱟᱸ ᱞᱮᱠᱟᱛᱮ ᱢᱤᱢᱟᱝᱥᱟᱜᱼᱟ ᱚᱱᱟ ᱜᱮᱵᱚᱱ ᱪᱮᱥᱴᱟᱭᱟ ᱥᱮ ᱪᱮᱫ? ᱟᱯᱱᱟᱨ ᱫᱚ ᱧᱮᱞ ᱢᱮ, ᱠᱳᱱᱳ ᱵᱚᱭᱦᱟ ᱪᱮᱫ ᱪᱤᱠᱟᱹᱣ ᱠᱟᱱᱟ, ᱟᱯᱱᱟᱨ ᱫᱚ ᱵᱟᱝ ᱯᱷᱳᱠᱟᱥ ᱦᱩᱭ ᱠᱟᱱᱟ ᱢᱤᱫ ᱡᱟᱭᱜᱟ ᱨᱮ, ᱡᱮ ᱟᱵᱚᱣᱟᱜ ᱮᱴᱠᱮᱴᱚᱬᱮ ᱚᱠᱟᱨᱮ ᱢᱮᱱᱟᱜᱼᱟ᱾ ᱟᱵᱚᱨᱮᱱ ᱦᱚᱲᱟᱜ ᱪᱮᱫ ᱡᱷᱟᱢᱮᱞᱟ ᱨᱮ ᱢᱮᱱᱟᱜ ᱠᱚᱣᱟ, ᱪᱮᱫ ᱯᱨᱚᱵᱞᱮᱢ ᱨᱮᱠᱚ ᱯᱷᱟᱸᱥᱟᱣ ᱠᱟᱱᱟ, ᱚᱱᱟ ᱵᱚ ᱨᱤᱥᱟᱨᱪ ᱮᱭᱟ ᱟᱵᱚ᱾ ᱛᱤᱦᱤᱧ ᱡᱟᱦᱟᱸ ᱠᱟᱛᱷᱟᱧ ᱞᱟᱹᱭ ᱠᱮᱜᱼᱟ ᱡᱮ ᱟᱵᱚ ᱨᱮᱸᱜᱮᱡ ᱦᱚᱲ ᱥᱮᱛᱟᱜ ᱠᱷᱚᱱ ᱟᱹᱭᱩᱵ ᱫᱷᱟᱹᱨᱤᱡ ᱠᱟᱹᱢᱤ ᱠᱟᱱᱟ, ᱡᱚᱢᱟᱜ ᱵᱟᱭ ᱧᱟᱢᱟ᱾ ᱱᱚᱣᱟ ᱠᱚᱫᱚ ᱪᱮᱫ ᱠᱟᱱᱟ? ᱱᱚᱣᱟ ᱫᱚ ᱨᱤᱭᱮᱞᱤᱴᱤ ᱠᱟᱱᱟ ᱥᱮ? ᱱᱚᱣᱟ ᱢᱟ ᱟᱭᱟᱜ ᱢᱚᱞᱚᱝ ᱨᱮᱱᱟᱜ ᱞᱤᱠᱷᱚᱱ ᱢᱟ ᱵᱟᱝ ᱠᱟᱱᱟ᱾ ᱚᱱᱟ ᱛᱚ ᱴᱷᱤᱠ ᱜᱮᱭᱟ, ᱠᱤᱱᱛᱩ ᱟᱵᱚᱨᱮᱱ ᱡᱟᱦᱟᱸᱭ ᱫᱷᱟᱨᱢᱤᱠ ᱦᱚᱲ ᱚᱱᱠᱟ ᱞᱮᱠᱟᱱ ᱡᱟᱦᱟᱸᱭ ᱢᱮᱱᱟᱜ ᱠᱚᱣᱟ, ᱵᱷᱟᱞᱮ ᱢᱟᱱᱮ ᱡᱟᱦᱟᱸᱭ ᱠᱚ ᱵᱚᱸᱜᱟ ᱵᱩᱨᱩ ᱥᱟᱞᱟᱜ ᱠᱚ ᱚᱱᱠᱟ ᱧᱮᱯᱮᱞ ᱨᱚᱯᱚᱲ ᱦᱚᱲ, ᱚᱱᱠᱟᱱ ᱦᱚᱲ ᱥᱟᱞᱟᱜ ᱟᱵᱮᱱ ᱵᱮᱱ ᱤᱭᱟᱹ ᱞᱮᱠᱷᱟᱱ ᱫᱚ ᱴᱷᱤᱠ ᱴᱷᱟᱠ ᱡᱚᱛᱚ ᱠᱤᱪᱷᱩ ᱠᱚ ᱵᱩᱡᱽ ᱫᱟᱲᱮᱭᱟᱜᱼᱟ ᱡᱚᱛᱚ ᱦᱚᱲ᱾ ᱦᱳᱭ, ᱦᱳᱭ, ᱦᱳᱭ᱾ ᱟᱫᱚ ᱩᱱᱠᱩ ᱵᱟᱠᱚ ᱦᱤᱡᱩᱜ ᱠᱟᱱᱟ ᱛᱚ᱾ ᱛᱚ ᱴᱷᱤᱠ ᱜᱮᱭᱟ ᱛᱟᱦᱚᱞᱮ᱾ ᱦᱳᱭ, ᱴᱷᱤᱠ ᱜᱮᱭᱟ ᱢᱟ, ᱟᱨ ᱱᱚᱝᱠᱟ ᱜᱮ ᱠᱩᱠᱞᱤ ᱠᱚ ᱡᱚᱜᱟᱲ ᱛᱟᱞᱟᱝ ᱢᱮ᱾ ᱟᱨ ᱞᱟᱹᱠᱛᱤ ᱨᱮ ᱟᱢᱟᱜ ᱨᱮ ᱚᱸᱰᱮ ᱥᱴᱨᱤᱢ ᱜᱟᱱᱚᱜ ᱠᱷᱟᱱ ᱟᱢᱟᱜ ᱨᱮᱦᱚᱸ ᱥᱴᱨᱤᱢ ᱟᱹᱜᱩᱭ ᱛᱟᱵᱚᱱ ᱢᱮ ᱥᱮ᱾ ᱚᱱᱠᱟ ᱡᱟᱦᱟᱸᱭ ᱫᱷᱟᱨᱢᱤᱠ ᱦᱚᱲ, ᱦᱮᱸ, ᱚᱱᱠᱟ ᱟᱹᱜᱩᱭᱮᱢ, ᱤᱧ ᱦᱚᱦᱚᱣᱟᱹᱧ ᱢᱮ, ᱦᱮᱸ, ᱪᱮᱱᱮᱞ ᱨᱮᱵᱚ ᱨᱚᱯᱚᱲᱟ, ᱟᱢᱟᱜ ᱪᱮᱱᱮᱞ ᱨᱮᱜᱮ ᱵᱚ ᱨᱚᱯᱚᱲᱟ᱾ ᱦᱮᱸ ᱛᱚ᱾ ᱮᱴᱠᱮᱴᱚᱬᱮ ᱵᱟᱹᱱᱩᱜᱼᱟ, ᱩᱱᱤ ᱢᱮᱛᱟᱭ ᱢᱮ ᱡᱮ ᱵᱟᱵᱟ ᱦᱟᱸᱜ ᱞᱤᱧ ᱧᱮᱞᱮ ᱠᱟᱱᱟ, ᱵᱟᱵᱟ ᱡᱩᱫᱤ ᱦᱟᱸᱜ ᱜᱟᱞᱢᱟᱨᱟᱣ ᱠᱷᱟᱱ ᱫᱚ ᱵᱟᱵᱟ ᱦᱚᱸ ᱚᱱᱟ ᱠᱚ ᱱᱤᱭᱮ ᱪᱟᱨᱪᱟ ᱵᱟᱲᱟᱭ ᱜᱮᱭᱟ ᱛᱚ, ᱜᱚᱴᱟ ᱯᱟᱨᱜᱟᱱᱟ ᱠᱚ ᱟᱹᱪᱩᱨ ᱵᱟᱲᱟᱭᱟ ᱦᱟᱱᱛᱮ ᱱᱟᱛᱮ᱾ ᱨᱚᱲ ᱦᱚᱪᱚᱭ ᱢᱮ, ᱠᱳᱱᱳ ᱚᱥᱩᱵᱤᱫᱷᱟ ᱵᱟᱹᱱᱩᱜᱼᱟ, ᱵᱟᱵᱟ ᱥᱟᱶᱛᱮ ᱦᱚᱸ ᱨᱚᱲ ᱦᱩᱭᱩᱜᱼᱟ, ᱮᱴᱠᱮᱴᱚᱬᱮ ᱵᱟᱹᱱᱩᱜᱼᱟ᱾ ᱟᱡ ᱠᱩᱞᱤᱧᱟ, ᱤᱧ ᱞᱟᱹᱭᱟ᱾ ᱦᱮᱸ ᱛᱚ᱾ ᱥᱮ ᱤᱧ ᱠᱩᱞᱤᱭᱟ, ᱚᱱᱟᱭ ᱞᱟᱹᱭᱟᱭ ᱟᱡ᱾ ᱦᱮᱸ᱾ ᱵᱟᱥ᱾ ᱯᱩᱨᱟᱹ ᱢᱟᱹᱱ ᱥᱟᱞᱟᱜ, ᱥᱚᱢᱢᱟᱱ ᱥᱟᱞᱟᱜ ᱜᱟᱞᱢᱟᱨᱟᱣ ᱦᱩᱭᱩᱜᱼᱟ, ᱮᱴᱠᱮᱴᱚᱬᱮ ᱵᱟᱹᱱᱩᱜᱼᱟ᱾ ᱦᱮᱸ ᱛᱚ᱾ ᱦᱳᱭ᱾